ᱡᱚᱦᱟᱨ᱾ ᱛᱮᱦᱮᱧᱟᱜ ᱜᱟᱞᱢᱟᱨᱟᱣ ᱟᱠᱷᱲᱟ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱢᱤᱫ ᱱᱟᱣᱟ ᱥᱟᱛᱟᱢ ᱵᱟᱵᱚᱛ ᱵᱚᱱ ᱜᱟᱞᱢᱟᱨᱟᱣᱟ᱾ ᱡᱟᱦᱟᱸ ᱛᱤᱱᱟᱹᱜ ᱟᱵᱚ ᱩᱛᱱᱟᱹᱣ ᱰᱟᱦᱟᱨ ᱛᱮᱵᱚᱱ ᱰᱟᱨᱦᱟᱣ ᱠᱟᱱᱟ, ᱩᱱᱟᱹᱜ ᱜᱮ ᱱᱟᱣᱟ ᱱᱟᱣᱟ ᱴᱮᱠᱱᱳᱞᱚᱡᱤ ᱨᱮᱱᱟᱜ ᱵᱮᱣᱦᱟᱨ ᱟᱵᱚ ᱠᱚ ᱛᱟᱞᱟᱨᱮ ᱵᱟᱹᱲᱛᱤ ᱠᱟᱱᱟ᱾ ᱚᱱᱠᱟᱱᱟᱜ ᱜᱮ ᱢᱤᱫ ᱱᱟᱣᱟ ᱴᱮᱠᱱᱳᱞᱚᱡᱤ, ᱚᱱᱟ ᱫᱚ ᱦᱩᱭᱩᱜ ᱠᱟᱱᱟ ᱱᱚᱣᱟ ᱢᱳᱵᱟᱭᱤᱞ ᱯᱷᱳᱱ᱾ ᱛᱚ ᱱᱚᱣᱟ ᱢᱳᱵᱟᱭᱤᱞ ᱯᱷᱳᱱ ᱨᱮᱱᱟᱜ ᱵᱟᱹᱲᱤᱡ ᱚᱨᱥᱚᱝ ᱟᱵᱚ ᱠᱚᱴᱷᱮᱱ ᱛᱤᱱᱟᱹᱜ ᱜᱟᱱ ᱯᱟᱲᱟᱣ ᱫᱟᱲᱮᱭᱟᱜᱼᱟ ᱥᱮ ᱯᱟᱲᱟᱜ ᱠᱟᱱᱟ, ᱚᱱᱟ ᱵᱟᱵᱚᱛ ᱛᱮᱜᱮ ᱛᱮᱦᱮᱧ ᱵᱚᱱ ᱜᱟᱞᱢᱟᱨᱟᱣᱟ᱾ ᱟᱨ ᱛᱮᱦᱮᱧᱟᱜ ᱜᱟᱞᱢᱟᱨᱟᱣ ᱨᱮ ᱜᱟᱞᱚᱪᱤᱭᱟᱹ ᱞᱮᱠᱟᱛᱮ ᱥᱮᱴᱮᱨ ᱢᱮᱱᱟᱜ ᱟᱠᱟᱫᱮᱭᱟ ᱰᱚᱠᱴᱚᱨ ᱞᱚᱠᱷᱤᱱᱫᱚᱨ ᱢᱩᱨᱢᱩ᱾ ᱩᱱᱤ ᱫᱚ ᱮᱥᱤᱥᱴᱮᱱᱴ ᱯᱨᱚᱯᱷᱮᱥᱚᱨ ᱞᱮᱠᱟᱛᱮ ᱢᱮᱱᱟᱜ ᱟᱠᱟᱫᱮᱭᱟ Department of Electronics and Communication Engineering, Doctor Syama Prasad Mukherjee International Institute of Information Technology, Naya Raipur, Chhattisgarh, ᱚᱸᱰᱮ ᱢᱮᱱᱟᱜ ᱟᱠᱟᱫᱮᱭᱟ᱾ ᱛᱚ ᱛᱮᱦᱮᱧᱟᱜ ᱡᱟᱦᱟᱸ ᱥᱟᱛᱟᱢ ᱵᱟᱪᱷᱟᱣ ᱦᱩᱭ ᱠᱟᱱᱟ ᱜᱟᱞᱢᱟᱨᱟᱣ ᱞᱟᱹᱜᱤᱫ, ᱡᱮ ᱢᱳᱵᱟᱭᱤᱞ ᱯᱷᱳᱱ ᱨᱮᱱᱟᱜ ᱚᱨᱥᱚᱝ ᱢᱟᱹᱱᱢᱤ ᱠᱚ ᱛᱟᱞᱟᱨᱮ ᱥᱮ ᱡᱤᱵᱽ ᱡᱤᱭᱟᱹᱞᱤ ᱠᱚ ᱛᱟᱞᱟᱨᱮ ᱛᱤᱱᱟᱹᱜ ᱜᱟᱱ ᱯᱟᱲᱟᱜ ᱠᱟᱱᱟ, ᱱᱚᱣᱟ ᱵᱟᱵᱚᱛ ᱛᱮ ᱜᱟᱞᱢᱟᱨᱟᱣ ᱮ ᱫᱚᱦᱚᱭ ᱛᱟᱵᱚᱱᱟ᱾ ᱜᱚᱢᱠᱮ, ᱟᱞᱮ ᱮᱥᱳᱥᱤᱭᱮᱥᱚᱱ ᱯᱟᱦᱴᱟ ᱠᱷᱚᱱ ᱡᱚᱦᱟᱨ, ᱟᱨ ᱢᱟ ᱛᱮᱦᱮᱧ ᱱᱚᱣᱟ ᱟᱢᱟᱜ ᱡᱟᱦᱟᱸ ᱥᱟᱛᱟᱢ ᱜᱟᱞᱢᱟᱨᱟᱣ ᱨᱮᱱᱟᱜ, ᱚᱱᱟ ᱮᱦᱚᱵ ᱛᱟᱵᱚᱱ ᱢᱮ᱾ ᱡᱚᱦᱟᱨ ᱜᱮ᱾ ᱟᱹᱰᱤ ᱟᱹᱰᱤ ᱥᱟᱨᱦᱟᱣ, ᱥᱨᱤᱯᱚᱛᱤ ᱵᱟᱹᱵᱩ᱾ ᱚᱠᱛᱚ ᱵᱟᱝ ᱵᱤᱞᱚᱢ ᱠᱟᱛᱮ ᱫᱮᱞᱟ ᱵᱚᱱ ᱧᱮᱞ ᱥᱟᱸᱜᱮ ᱞᱮᱜᱮ ᱛᱮᱦᱮᱧᱟᱜ ᱡᱟᱦᱟᱸ ᱜᱟᱞᱢᱟᱨᱟᱣ ᱨᱮᱱᱟᱜ ᱵᱤᱥᱚᱭ ᱛᱟᱵᱚᱱ᱾ ᱡᱚᱛᱚ ᱦᱚᱲ ᱠᱚᱜᱮ, ᱥᱟᱱᱟᱢ ᱠᱚᱜᱮ ᱡᱚᱦᱟᱨ᱾ ᱟᱨ ᱡᱚᱛᱚ ᱦᱚᱲ ᱥᱟᱢᱟᱝ ᱨᱮ ᱩᱯᱨᱩᱢ ᱠᱟᱹᱧ ᱠᱷᱟᱹᱛᱤᱨ ᱛᱮ ᱟᱨᱦᱚᱸ ᱟᱭᱢᱟ ᱥᱟᱨᱦᱟᱣ ᱥᱨᱤᱯᱚᱛᱤ ᱵᱟᱹᱵᱩ᱾ ᱛᱮᱦᱮᱧᱟᱜ ᱱᱚᱣᱟ ᱜᱟᱞᱢᱟᱨᱟᱣ ᱨᱮᱱᱟᱜ ᱡᱟᱦᱟᱸ ᱴᱚᱯᱤᱠ ᱛᱟᱵᱚᱱ, ᱱᱚᱣᱟ ᱫᱚ ᱦᱩᱭᱩᱜ ᱠᱟᱱᱟ Effects of Mobile Phones on Humans᱾ ᱟᱫᱚ ᱦᱟᱸᱜ ᱜᱟᱞᱢᱟᱨᱟᱣ ᱢᱟᱲᱟᱝ ᱨᱮ ᱢᱤᱫᱴᱤᱡ ᱞᱟᱹᱞᱟᱹᱭ ᱛᱮᱱᱟᱜ ᱫᱚ, ᱟᱹᱰᱤ ᱫᱤᱱ ᱦᱟᱸᱜ ᱥᱟᱱᱛᱟᱲ ᱛᱮᱫᱚ ᱞᱮᱠᱪᱟᱨ ᱠᱚ ᱦᱟᱛᱟᱣ ᱵᱟᱲᱟ ᱦᱚᱸ ᱵᱟᱝ ᱦᱩᱭ ᱠᱟᱱᱟ, ᱟᱨ ᱯᱟᱲᱦᱟᱣ ᱢᱟᱛᱚ ᱵᱟᱝᱜᱮ, ᱡᱚᱛᱚ ᱦᱚᱲ ᱜᱮᱵᱚᱱ ᱵᱟᱲᱟᱭ ᱜᱮᱭᱟ ᱡᱮ ᱤᱧᱡᱤᱱᱤᱭᱟᱨᱤᱝ ᱯᱷᱤᱞᱰ ᱨᱮᱫᱚ ᱠᱟᱹᱴᱤᱡ ᱥᱟᱱᱛᱟᱲ ᱛᱮ ᱱᱤᱛ ᱦᱚᱸ ᱟᱹᱣᱨᱤ ᱵᱚᱱ ᱯᱟᱲᱦᱟᱣ ᱫᱟᱲᱮᱭᱟᱜᱼᱟ᱾ ᱟᱫᱚ ᱚᱱᱟ ᱠᱷᱟᱹᱛᱤᱨ ᱤᱠᱟᱹᱧ ᱠᱷᱚᱡᱚᱜ ᱠᱟᱱᱟ, ᱠᱤᱪᱷᱩ ᱠᱤᱪᱷᱩ ᱴᱟᱨᱢ ᱦᱚᱭᱛᱳ ᱦᱟᱸᱜ ᱥᱟᱱᱛᱟᱲ ᱴᱟᱨᱢ ᱫᱚ ᱵᱟᱹᱧ ᱵᱟᱲᱟᱭ ᱛᱟᱵᱚᱱᱟ᱾ ᱟᱫᱚ ᱡᱟᱠ ᱜᱮ ᱠᱟᱹᱴᱤᱡ ᱡᱟᱦᱟᱸ ᱠᱚᱨᱮ ᱡᱩᱫᱤ ᱵᱷᱩᱞ ᱠᱚ ᱦᱩᱭᱩᱜ ᱠᱷᱟᱡ ᱫᱚ ᱟᱸᱡᱚᱢ ᱤᱭᱟᱹ ᱠᱟᱜᱼᱟ ᱵᱚᱱ ᱵᱟᱲᱮ᱾ ᱛᱤᱦᱤᱧ ᱢᱚᱴᱟᱢᱩᱴᱤ ᱱᱚᱣᱟ ᱠᱚ ᱪᱮᱛᱟᱱ ᱨᱮᱵᱚᱱ ᱜᱟᱞᱢᱟᱨᱟᱣᱟ, ᱡᱮ ᱢᱟᱭᱠᱨᱳᱣᱮᱵᱷ ᱦᱤᱴᱤᱝ ᱯᱨᱤᱱᱥᱤᱯᱞ, ᱚᱱᱟ ᱯᱚᱨᱮ ᱫᱚ ᱥᱮᱞ ᱯᱷᱳᱱ, ᱵᱤᱥᱮᱥ ᱠᱟᱭᱛᱮ ᱥᱮᱞ ᱯᱷᱳᱱ ᱨᱮᱱᱟᱜ ᱢᱤᱫᱴᱤᱡ ᱯᱨᱚᱯᱟᱨᱴᱤ ᱠᱟᱱᱟ, ᱚᱱᱟ ᱫᱚᱠᱚ ᱢᱮᱛᱟᱜ ᱠᱟᱱᱟ ᱥᱯᱮᱥᱤᱯᱷᱤᱠ ᱮᱵᱡᱚᱨᱯᱥᱚᱱ ᱨᱮᱴ᱾ ᱥᱳ ᱛᱟᱭᱚᱢ ᱛᱮ ᱦᱟᱸᱜ ᱵᱚᱱ ᱧᱮᱞᱟᱵᱚᱱ ᱡᱮ ᱪᱮᱫ ᱡᱤᱱᱤᱥ ᱠᱟᱱᱟ ᱟᱨ ᱢᱳᱵᱟᱭᱤᱞ ᱪᱮᱛᱟᱱ ᱨᱮ ᱚᱱᱟ ᱨᱮᱱᱟᱜ ᱪᱮᱫ ᱯᱨᱚᱵᱷᱟᱵᱽ ᱦᱮᱱᱟᱜ ᱟᱠᱟᱫᱼᱟ᱾ ᱚᱱᱟ ᱯᱚᱨᱮ radiation pattern of cell tower antenna, ᱛᱟᱨᱯᱚᱨᱮ ᱵᱚᱱ ᱧᱮᱞ ᱧᱟᱢᱟ ᱦᱟᱸᱜ ᱤᱱᱴᱟᱨᱱᱮᱥᱱᱟᱞ ᱨᱮᱰᱤᱭᱮᱥᱚᱱ ᱱᱚᱨᱢᱥ᱾ ᱜᱚᱴᱟ ᱱᱚᱣᱟ ᱟᱵᱚ ᱫᱷᱟᱹᱨᱛᱤ ᱨᱮ ᱡᱚᱛᱚ ᱤᱱᱴᱟᱨᱱᱮᱥᱱᱟᱞᱤ ᱢᱤᱫᱴᱤᱡ ᱨᱩᱞ ᱮᱱᱰ ᱨᱮᱜᱩᱞᱮᱥᱚᱱ ᱞᱮᱠᱟ ᱠᱚ ᱢᱮᱱᱟ ᱱᱚᱣᱟ ᱫᱚ᱾ ᱟᱫᱚ ᱪᱮᱫ ᱪᱮᱫ ᱚᱠᱟ ᱫᱤᱥᱚᱢ ᱨᱮ ᱚᱠᱟ ᱞᱮᱠᱟᱱᱟᱜ ᱱᱚᱨᱢ ᱦᱮᱱᱟᱜᱼᱟ, ᱟᱵᱚ ᱫᱤᱥᱚᱢ ᱨᱮ ᱚᱠᱟ ᱞᱮᱠᱟᱱᱟᱜ, ᱮᱴᱟᱜ ᱫᱤᱥᱚᱢ ᱨᱮ ᱚᱠᱟ ᱞᱮᱠᱟᱱᱟᱜ, ᱚᱱᱟ ᱠᱚᱵᱚᱱ ᱧᱮᱞ ᱥᱟᱸᱜᱮᱭᱟ ᱦᱟᱸᱜ᱾ ᱟᱨ ᱛᱟᱨᱯᱚᱨᱮ ᱵᱟᱭᱳᱞᱚᱡᱤᱠᱮᱞ ᱤᱯᱷᱮᱠᱴᱥ ᱢᱮᱱᱛᱮ ᱫᱚ ᱚᱠᱟ ᱞᱮᱠᱟᱱ ᱢᱟᱱᱮ ᱤᱯᱷᱮᱠᱴ ᱦᱤᱡᱩᱜ ᱠᱟᱱᱟ ᱟᱵᱚ ᱦᱚᱲ ᱪᱮᱛᱟᱱ ᱨᱮ ᱥᱮ ᱡᱤᱵᱽᱼᱡᱤᱭᱟᱹᱞᱤ ᱠᱚ ᱪᱮᱛᱟᱱ ᱨᱮ, ᱚᱱᱟ ᱠᱚ ᱤᱭᱟᱹ ᱠᱟᱛᱮᱫ ᱟᱫᱚ ᱦᱟᱸᱜ ᱵᱚᱱ ᱢᱩᱪᱟᱹᱫᱟ ᱱᱚᱣᱟ ᱜᱟᱞᱢᱟᱨᱟᱣ ᱫᱚ᱾ ᱯᱳᱭᱞᱳ ᱨᱮ ᱡᱩᱫᱤ ᱟᱵᱚ ᱱᱚᱣᱟ ᱵᱷᱟᱨᱚᱛ ᱫᱤᱥᱚᱢ ᱨᱮᱱᱟᱜ, ᱪᱮᱫ ᱠᱚ ᱞᱟᱹᱭᱟ ᱠᱚ, ᱢᱟᱱᱪᱤᱛᱨᱚ ᱥᱮ ᱪᱤᱛᱟᱹᱨ ᱡᱩᱫᱤ ᱵᱚᱱ ᱧᱮᱞᱟ, ᱱᱚᱣᱟ ᱠᱷᱚᱡ, ᱛᱤᱦᱤᱧ ᱠᱷᱚᱡ ᱢᱚᱴᱟᱢᱩᱴᱤ 10 ᱵᱚᱪᱷᱚᱨ ᱜᱟᱱ ᱛᱟᱭᱚᱢ ᱥᱮᱫ ᱡᱩᱫᱤ ᱵᱚᱱ ᱥᱮᱱᱚᱜᱼᱟ, ᱛᱚ 2011 ᱡᱩᱫᱤ ᱵᱚᱱ ᱥᱟᱵᱟ, 2011 ᱨᱮᱱᱟᱜ ᱨᱤᱯᱳᱨᱴ ᱮ ᱞᱟᱹᱭ ᱦᱚᱪᱚᱭᱮᱫ ᱛᱟᱦᱮᱱᱟᱭ, ᱥᱮ ᱱᱤᱛ ᱦᱟᱹᱵᱤᱡ ᱛᱮ ᱡᱩᱫᱤ ᱵᱚᱱ ᱧᱮᱞᱟ, ᱤᱱᱰᱤᱭᱟ ᱨᱮᱱᱟᱜ ᱯᱚᱯᱩᱞᱮᱥᱚᱱ ᱥᱮ ᱛᱤᱱᱟᱹᱜ ᱦᱚᱲ ᱦᱮᱱᱟᱜ ᱟᱠᱟᱫ ᱵᱚᱱᱟ, ᱱᱚᱣᱟ ᱫᱚ ᱢᱤᱫᱥᱟᱭ, ᱛᱤᱱᱟᱹᱜ ᱠᱚ ᱞᱟᱹᱭᱟ ᱠᱚ, 130 ᱠᱳᱴᱤ, 130 ᱡᱟᱹᱱᱤᱡ ᱠᱷᱟᱡ ᱵᱟᱝ, 130 ᱠᱨᱳᱲ ᱦᱟᱸᱜ᱾ ᱟᱫᱚ ᱩᱱ ᱥᱚᱢᱚᱭ ᱨᱮ ᱢᱳᱵᱟᱭᱤᱞ ᱴᱟᱣᱟᱨ ᱨᱮᱱᱟᱜ ᱥᱚᱝᱠᱷᱟ ᱡᱩᱫᱤ ᱵᱚᱱ ᱧᱮᱞ ᱧᱟᱢᱟ, ᱩᱱ ᱥᱚᱢᱚᱭ ᱫᱚ ᱛᱟᱦᱮᱸ ᱠᱟᱱᱟ 4.5 ᱞᱟᱠᱷ ᱯᱩᱨᱟᱹ ᱵᱷᱟᱨᱚᱛ ᱫᱤᱥᱚᱢ ᱨᱮ᱾ ᱟᱨ ᱱᱤᱛ ᱱᱚᱣᱟ ᱡᱤᱭᱳ ᱯᱷᱳᱱ ᱥᱮ ᱟᱨᱦᱚᱸ ᱟᱭᱢᱟ 3G, 4G, 5G ᱮᱢᱟᱱ ᱵᱚᱱ ᱦᱟᱸᱜ ᱵᱚᱱ ᱵᱮᱵᱚᱦᱟᱨ ᱮᱫᱟ, ᱱᱚᱣᱟ ᱠᱚ ᱠᱷᱟᱹᱛᱤᱨ ᱛᱮ ᱟᱵᱚ ᱫᱤᱱ ᱫᱤᱱ ᱵᱚᱱ ᱧᱮᱞ ᱤᱫᱤᱭᱟ ᱢᱳᱵᱟᱭᱤᱞ ᱴᱟᱣᱟᱨ ᱨᱮᱱᱟᱜ ᱡᱟᱦᱟᱸ ᱱᱟᱢᱵᱟᱨ ᱥᱮ ᱥᱚᱝᱠᱷᱟ, ᱚᱱᱟ ᱫᱚ ᱟᱨᱚ ᱡᱟᱹᱥᱛᱤ ᱤᱫᱤᱜ ᱠᱟᱱ ᱜᱮᱭᱟ ᱥᱮ ᱵᱟᱝ ᱠᱚᱢᱚᱜ ᱠᱟᱱᱟ᱾ ᱩᱱ ᱥᱚᱢᱚᱭ ᱨᱮ ᱢᱤᱫᱴᱤᱡ ᱥᱟᱨᱵᱷᱮ ᱞᱟᱜᱼᱟ ᱠᱚ, ᱯᱨᱚᱯᱷᱮᱥᱚᱨ ᱜᱤᱨᱤᱥ ᱠᱩᱢᱟᱨ, ᱩᱱᱤ ᱫᱚ IIT Bombay ᱨᱤᱱᱤᱡ ᱯᱨᱚᱯᱷᱮᱥᱚᱨ ᱠᱟᱱᱟ, ᱟᱹᱰᱤ ᱢᱟᱨᱮᱭᱟᱱ ᱯᱨᱚᱯᱷᱮᱥᱚᱨ᱾ ᱯᱳᱭᱞᱳ ᱫᱚ IIT Kanpur ᱠᱷᱚᱱ PhD ᱞᱟᱜᱼᱟᱭ, ᱚᱱᱟ ᱛᱟᱭᱚᱢ ᱛᱮᱫᱚ ᱯᱷᱚᱨᱮᱱ ᱨᱮ ᱥᱮᱱ ᱞᱮᱱᱟᱭ᱾ ᱯᱷᱚᱨᱮᱱ ᱨᱮ ᱢᱟᱱᱮ 5 ᱠᱷᱚᱱ 10 ᱵᱚᱪᱷᱚᱨ ᱢᱚᱴᱟᱢᱩᱴᱤ ᱪᱟᱹᱠᱨᱤ ᱯᱚᱨᱮ ᱟᱭ ᱩᱢᱟᱹᱱ ᱠᱮᱜᱼᱟᱭ ᱡᱮ ᱚᱸᱰᱮ ᱫᱚ ᱵᱷᱟᱹᱜᱤ ᱵᱟᱝ ᱵᱩᱡᱷᱟᱹᱜ ᱠᱟᱱᱟ, ᱱᱤᱭᱟᱹ ᱠᱷᱟᱹᱛᱤᱨ ᱛᱮᱜᱮ ᱢᱟᱱᱮ ᱡᱟ ᱠᱤᱪᱷᱩᱭ ᱥᱮᱬᱟ ᱠᱟᱜᱼᱟᱭ ᱚᱱᱟ ᱵᱷᱟᱨᱚᱛ ᱨᱮᱱ ᱦᱚᱲ ᱠᱚ ᱴᱷᱮᱱ ᱯᱟᱥᱱᱟᱣ ᱞᱟᱹᱜᱤᱫ ᱴᱷᱤᱠ ᱴᱷᱟᱠ ᱯᱞᱟᱴᱯᱷᱚᱨᱢ ᱥᱮ ᱢᱚᱧᱪᱚ ᱵᱟᱭ ᱧᱟᱢᱮᱫ ᱛᱟᱦᱮᱱᱟᱭ᱾ ᱚᱱᱟ ᱠᱷᱟᱹᱛᱤᱨ ᱵᱷᱟᱨᱚᱛ ᱨᱮ ᱦᱮᱡ ᱠᱟᱛᱮ IIT Bombay ᱨᱮ ᱡᱚᱭᱮᱱ ᱟᱠᱟᱫᱼᱟᱭ, ᱱᱤᱛ ᱦᱚᱸ ᱚᱸᱰᱮ ᱜᱮ ᱦᱮᱱᱟᱜ ᱟᱠᱟᱫᱮᱭᱟ ᱦᱟᱸᱜ᱾ ᱟᱫᱚ ᱩᱱᱤᱭᱟᱜ ᱢᱤᱫᱴᱤᱡ ᱜᱮ ᱫᱤᱥ ᱦᱩᱫᱤᱥ ᱛᱟᱦᱮᱸ ᱠᱟᱱᱟ ᱡᱮ ᱱᱚᱜᱼᱚᱭ ᱥᱮᱞᱯᱷᱳᱱ ᱥᱮ ᱢᱳᱵᱟᱭᱤᱞ ᱵᱚᱱ ᱵᱮᱵᱚᱦᱟᱨᱮᱫ ᱫᱚ, ᱱᱚᱣᱟ ᱨᱮᱱᱟᱜ ᱡᱟᱦᱟᱸ ᱵᱮᱰ ᱤᱯᱷᱮᱠᱴ, ᱮᱴᱟᱜ ᱮᱴᱟᱜ ᱫᱤᱥᱚᱢ ᱨᱮᱱ ᱦᱚᱲ ᱫᱚ ᱟᱹᱰᱤ ᱠᱚ ᱪᱟᱹᱴᱤᱭᱟᱹᱞ ᱫᱚ ᱴᱷᱤᱠ ᱵᱟᱝ ᱞᱟᱹᱭ ᱜᱟᱱᱚᱜᱼᱟ, ᱡᱮ ᱟᱹᱰᱤ ᱢᱟᱱᱮ ᱟᱠᱚ ᱫᱚᱠᱚ ᱵᱟᱲᱟᱭ ᱥᱟᱹᱛ ᱠᱟᱜᱼᱟ ᱠᱚ ᱡᱮ ᱪᱮᱫ ᱞᱮᱠᱟᱱ ᱡᱤᱱᱤᱥ ᱠᱟᱱᱟ, ᱪᱮᱫ ᱞᱮᱠᱟ ᱵᱮᱵᱚᱦᱟᱨ ᱞᱮᱠᱷᱟᱡ ᱵᱷᱟᱹᱜᱤ ᱜᱟᱱᱚᱜᱼᱟ᱾ ᱠᱤᱱᱛᱩ ᱟᱵᱚ ᱡᱩᱫᱤ ᱟᱵᱚ ᱫᱤᱥᱚᱢ ᱨᱮᱱᱟᱜ ᱵᱚᱱ ᱧᱮᱞᱟ ᱥᱮ ᱟᱹᱛᱩ ᱫᱤᱥᱚᱢ ᱠᱚᱨᱮ ᱦᱚᱸ ᱡᱩᱫᱤ ᱴᱷᱤᱠ ᱴᱷᱟᱠ ᱵᱚᱱ ᱧᱮᱞᱟ, ᱟᱵᱚ ᱟᱵᱚᱛᱮ ᱡᱩᱫᱤ ᱵᱚᱱ ᱠᱩᱯᱞᱤᱜᱼᱟ, ᱥᱟᱹᱨᱤᱜᱮ ᱠᱤ ᱟᱵᱚ ᱢᱳᱵᱟᱭᱤᱞ ᱯᱷᱳᱱ ᱨᱮᱱᱟᱜ ᱵᱮᱵᱚᱦᱟᱨ ᱴᱷᱤᱠ ᱴᱷᱟᱠ ᱵᱚᱱ ᱵᱟᱲᱟᱭᱟ? ᱡᱟᱹᱱᱤᱡ ᱠᱷᱟᱡ ᱫᱚ 100% ᱫᱚ ᱵᱟᱝ ᱦᱩᱭᱩᱜ ᱜᱮᱭᱟ ᱦᱟᱸᱜ, ᱠᱤᱪᱷᱩ ᱫᱚ ᱯᱟᱨᱥᱮᱱᱴᱮᱡᱽ ᱚᱸᱰᱮ ᱜᱮ ᱛᱟᱦᱮᱱ ᱜᱮᱭᱟ, ᱢᱟᱱᱮ ᱪᱮᱛᱟᱱ ᱞᱟᱛᱟᱨ ᱟᱨᱠᱤ, ᱡᱟᱠ ᱜᱮ᱾ ᱛᱚ ᱱᱚᱣᱟ ᱥᱟᱨᱵᱷᱮ ᱨᱮ ᱧᱟᱢ ᱟᱠᱟᱱᱟ ᱟᱹᱰᱤ ᱟᱭᱢᱟ ᱡᱟᱦᱟᱸ ᱨᱮᱰᱤᱭᱮᱥᱚᱱ ᱦᱩᱭᱩᱜ ᱠᱟᱱᱟ, ᱱᱚᱣᱟ ᱫᱚ ᱴᱟᱣᱟᱨ ᱠᱷᱟᱹᱛᱤᱨ ᱦᱚᱸ ᱵᱚᱱ ᱞᱟᱹᱭ ᱫᱟᱲᱮᱭᱟᱜᱼᱟ ᱟᱨ ᱢᱳᱵᱟᱭᱤᱞ ᱠᱷᱟᱹᱛᱤᱨ ᱦᱚᱸ᱾ ᱟᱫᱚ ᱱᱚᱣᱟ ᱨᱮᱰᱤᱭᱮᱥᱚᱱ ᱵᱩᱡᱷᱟᱹᱣ ᱢᱟᱲᱟᱝ ᱨᱮ ᱟᱵᱚ ᱠᱟᱹᱴᱤᱡ ᱵᱩᱡᱽ ᱞᱟᱜᱟᱣ ᱵᱚᱱᱟ ᱡᱮ ᱪᱮᱫ ᱞᱮᱠᱟᱱᱟᱜ ᱨᱮᱰᱤᱭᱮᱥᱚᱱ ᱫᱚ ᱦᱚᱲᱢᱚ ᱯᱚᱠᱠᱷᱮ ᱵᱷᱟᱹᱜᱤᱭᱟ ᱥᱮ ᱵᱟᱹᱲᱤᱡᱼᱟ᱾ ᱟᱫᱚ ᱡᱩᱫᱤ ᱯᱳᱭᱞᱳ ᱚᱱᱟ ᱨᱮᱱᱟᱜ ᱟᱞᱳᱪᱚᱱᱟᱭᱟᱵᱚᱱ, ᱛᱟᱦᱚᱞᱮ ᱠᱷᱟᱡ ᱢᱟᱭᱠᱨᱳᱣᱮᱵᱷ ᱨᱮᱰᱤᱭᱮᱥᱚᱱ ᱢᱮᱱᱛᱮ ᱢᱤᱫᱴᱤᱡ ᱠᱚᱱᱥᱮᱯᱴ ᱦᱮᱱᱟᱜ ᱟᱠᱟᱫᱼᱟ, ᱚᱱᱟ ᱟᱞᱳᱪᱚᱱᱟ ᱟᱹᱰᱤ ᱞᱟᱹᱠᱛᱤᱭᱟ᱾ ᱪᱮᱫᱟᱜ ᱥᱮ ᱚᱱᱟᱨᱮ ᱡᱩᱫᱤ ᱵᱚᱱ ᱧᱮᱞᱟ ᱡᱮ ᱪᱮᱫ ᱞᱮᱠᱟᱱᱟᱜ ᱨᱮᱰᱤᱭᱮᱥᱚᱱ ᱦᱩᱭᱩᱜᱼᱟ, ᱛᱚ ᱨᱮᱰᱤᱭᱮᱥᱚᱱ ᱫᱚ ᱢᱮᱱᱞᱤ ᱵᱟᱨ ᱵᱷᱟᱜᱽ ᱛᱮᱵᱚᱱ ᱵᱷᱟᱜᱽ ᱫᱟᱲᱮᱭᱟᱜᱼᱟ, ᱢᱤᱫᱴᱤᱡ ᱫᱚ ᱦᱩᱭᱩᱜ ᱠᱟᱱᱟ ᱛᱷᱟᱨᱢᱟᱞ, ᱢᱤᱫᱴᱤᱡ ᱫᱚ ᱱᱚᱱ ᱛᱷᱟᱨᱢᱟᱞ᱾ ᱟᱫᱚ ᱡᱚᱠᱷᱚᱱ ᱜᱮ ᱛᱷᱟᱨᱢᱟᱞ ᱱᱚᱜᱼᱚ ᱱᱟ ᱴᱟᱨᱢ ᱦᱤᱡᱩᱜᱼᱟ, ᱛᱟᱦᱚᱞᱮ ᱠᱷᱟᱡ ᱜᱮᱵᱚᱱ ᱵᱩᱡᱷᱟᱹᱣ ᱧᱟᱢᱟ ᱡᱮ ᱪᱮᱫ ᱞᱮᱠᱟᱱᱟᱜ ᱞᱚᱞᱚ ᱡᱤᱱᱤᱥᱴᱟ, ᱡᱮ ᱞᱳᱦᱟ ᱥᱮ ᱡᱟᱦᱟᱸ ᱪᱮᱫ ᱠᱚᱵᱚᱱ ᱞᱟᱹᱭᱟ ᱦᱟᱸᱜ, ᱚᱲᱟᱜ ᱠᱚᱨᱮ ᱵᱚᱱ ᱤᱥᱤᱱ ᱵᱟᱲᱟᱭ ᱜᱮᱫᱚ, ᱦᱮᱸ ᱵᱟᱝ, ᱮᱞᱟᱝ ᱞᱮᱠᱟ ᱵᱚᱱ ᱵᱩᱡᱷᱟᱹᱣᱟ, ᱡᱮ ᱚᱱᱮ ᱚᱱᱠᱟᱱᱟᱜ ᱢᱤᱫ ᱫᱷᱚᱨᱚᱱᱟᱜ ᱚᱱᱟ ᱫᱚ ᱛᱷᱟᱨᱢᱟᱞ ᱦᱤᱴᱤᱝ, ᱛᱷᱟᱨᱢᱟᱞ ᱤᱯᱷᱮᱠᱴ ᱠᱚ ᱞᱟᱹᱭᱟ ᱠᱚ ᱱᱚᱨᱢᱟᱞ ᱴᱟᱨᱢ ᱨᱮᱫᱚ᱾ ᱟᱨ ᱠᱤᱪᱷᱩ ᱠᱤᱪᱷᱩ ᱛᱷᱟᱨᱢᱟᱞ ᱤᱯᱷᱮᱠᱴ ᱛᱟᱦᱮᱱᱟ, ᱚᱱᱟ ᱫᱚ ᱦᱟᱸᱜ ᱢᱟᱱᱮ ᱞᱚᱜᱚᱱ ᱛᱮᱫᱚ ᱵᱟᱝ ᱵᱩᱡᱷᱟᱹᱣ ᱧᱟᱢᱚᱜᱼᱟ, ᱚᱱᱠᱟᱱᱟᱜ ᱫᱚ ᱱᱚᱱ ᱛᱷᱟᱨᱢᱟᱞ ᱤᱯᱷᱮᱠᱴ ᱠᱚ ᱞᱟᱹᱭᱟ ᱠᱚ᱾ ᱥᱚᱡᱷᱮ ᱠᱟᱛᱷᱟ ᱛᱮᱫᱚ ᱱᱚᱜᱼᱚ ᱱᱟ ᱡᱤᱱᱤᱥ ᱠᱟᱱᱟ ᱵᱟᱨᱭᱟ᱾ ᱟᱫᱚ ᱦᱟᱸᱜ ᱱᱚᱜᱼᱚ ᱱᱟ ᱡᱟᱦᱟᱸ ᱵᱟᱝ ᱵᱚᱱ ᱵᱩᱡᱷᱟᱹᱣ ᱧᱟᱢᱮᱫ ᱫᱚ ᱚᱠᱟ ᱞᱮᱠᱟᱱᱟᱜ ᱞᱚᱞᱚ ᱠᱟᱱᱟ, ᱱᱚᱜᱼᱚ ᱱᱟ ᱞᱚᱞᱚ ᱜᱮ ᱦᱩᱭᱩᱜ ᱠᱟᱱᱟ ᱡᱚᱛᱚ ᱠᱷᱚᱡ ᱰᱮᱧᱡᱟᱨᱟᱥ ᱱᱤᱛ ᱨᱮᱱᱟᱜ ᱡᱩᱜᱽ ᱨᱮ᱾ ᱪᱮᱫᱟᱜ ᱥᱮ ᱟᱵᱚ ᱢᱳᱵᱟᱭᱤᱞ ᱵᱚᱱ ᱵᱮᱵᱚᱦᱟᱨᱟ, ᱢᱳᱵᱟᱭᱤᱞ ᱵᱮᱵᱚᱦᱟᱨ ᱵᱮᱵᱚᱦᱟᱨ ᱛᱮ ᱴᱷᱤᱠ ᱴᱷᱟᱠ ᱦᱚᱭᱛᱳ ᱵᱟᱝᱵᱚᱱ ᱫᱤᱥᱟᱹᱭᱟ, ᱚᱱᱟ ᱫᱚ ᱥᱩᱭᱤᱪ ᱚᱯᱷ ᱦᱩᱭᱩᱜᱼᱟ ᱥᱮ ᱪᱮᱫ ᱞᱮᱠᱟ ᱵᱮᱵᱚᱦᱟᱨ ᱦᱩᱭᱩᱜᱼᱟ᱾ ᱟᱫᱚ ᱚᱱᱟ ᱠᱷᱟᱹᱛᱤᱨ ᱛᱮ ᱱᱚᱱ ᱛᱷᱟᱨᱢᱟᱞ ᱤᱯᱷᱮᱠᱴ, ᱛᱷᱟᱨᱢᱟᱞ ᱤᱯᱷᱮᱠᱴ ᱢᱟᱛᱚ ᱛᱟᱦᱮᱱ ᱜᱮ, ᱱᱚᱱ ᱛᱷᱟᱨᱢᱟᱞ ᱤᱯᱷᱮᱠᱴ ᱦᱚᱸ ᱟᱹᱰᱤ ᱟᱭᱢᱟ ᱦᱩᱭᱩᱜ ᱠᱟᱱᱟ᱾ ᱧᱮᱞ ᱧᱟᱢᱚᱜ ᱠᱟᱱᱟ, ᱡᱩᱫᱤ ᱵᱚᱱ ᱢᱟᱭᱠᱨᱳᱣᱮᱵᱷ ᱳᱵᱷᱮᱱ ᱦᱚᱸ ᱟᱫᱚᱢ ᱟᱫᱚᱢ ᱚᱲᱟᱜ ᱨᱮᱫᱚ ᱦᱮᱱᱟᱜ ᱛᱟᱵᱚᱱ ᱜᱮᱭᱟ ᱯᱟᱪᱮᱫ᱾ ᱟᱫᱚ ᱢᱟᱭᱠᱨᱳᱣᱮᱵᱷ ᱳᱵᱷᱮᱱ ᱨᱮᱱᱟᱜ ᱡᱟᱦᱟᱸ ᱦᱤᱴᱤᱝ ᱠᱚᱱᱥᱮᱯᱴ ᱠᱟᱱᱟ, ᱥᱮ ᱪᱮᱫ ᱞᱮᱠᱟ ᱠᱟᱛᱮ ᱡᱤᱱᱤᱥ ᱠᱚ ᱞᱚᱞᱚᱜᱼᱟ, ᱡᱚᱢ ᱡᱤᱱᱤᱥ ᱠᱚᱵᱚᱱ ᱞᱚᱞᱚᱭ ᱜᱮᱭᱟ ᱢᱟᱭᱠᱨᱳᱣᱮᱵᱷ ᱳᱵᱷᱮᱱ ᱛᱮ᱾ ᱟᱫᱚ ᱚᱱᱟ ᱨᱮᱱᱟᱜ ᱢᱤᱫᱴᱤᱡ ᱩᱫᱟᱦᱚᱨᱚᱱ ᱞᱮᱠᱟᱛᱮ ᱱᱚᱰᱮ ᱮᱢ ᱦᱩᱭ ᱠᱟᱱᱟ᱾ ᱱᱚᱰᱮ ᱞᱟᱹᱭ ᱦᱚᱪᱚᱭᱮᱫᱟᱭ 2.4 ᱠᱤᱞᱳ ᱣᱟᱴ, ᱚᱱᱟ ᱫᱚ ᱣᱟᱴ ᱨᱮ ᱠᱚᱱᱵᱷᱟᱨᱴ ᱞᱮᱠᱷᱟᱡ ᱫᱚ 4200 ᱣᱟᱴ ᱦᱩᱭᱩᱜᱼᱟ, of microwave power raises temperature of 1 liter of water by 1 degree centigrade in 1 second. ᱢᱮᱱᱛᱮᱱᱟᱜ ᱫᱚ 1 ᱥᱮᱠᱮᱱᱰ ᱡᱩᱫᱤ 1 ᱞᱤᱴᱟᱨ ᱫᱟᱜ ᱵᱚᱱ ᱫᱚᱦᱚᱭᱟ ᱢᱟᱭᱠᱨᱳᱣᱮᱵᱷ ᱳᱵᱷᱮᱱ ᱵᱷᱤᱛᱤᱨ ᱨᱮ, ᱛᱟᱦᱚᱞᱮ ᱚᱱᱟ 1 ᱰᱤᱜᱽᱨᱤ ᱥᱮᱱᱴᱤᱜᱨᱮᱰ ᱮ ᱪᱮᱧᱡᱟᱭ ᱴᱮᱢᱯᱟᱨᱮᱪᱟᱨ ᱥᱮ ᱞᱚᱞᱚ, ᱩᱱᱟᱹᱜ ᱤᱭᱟᱹ ᱠᱟᱛᱮ ᱦᱟᱸᱜ ᱤᱭᱟᱹ᱾ ᱟᱫᱚ ᱦᱤᱥᱟᱹᱵ ᱢᱟᱵᱚᱱ 1 ᱥᱮᱠᱮᱱᱰ ᱨᱮ ᱡᱩᱫᱤ ᱩᱱᱟᱹᱜ ᱦᱩᱭᱩᱜᱼᱟ, ᱛᱟᱦᱚᱞᱮ ᱠᱤᱪᱷᱩ ᱜᱷᱟᱹᱲᱤᱡ ᱡᱩᱫᱤ ᱵᱚᱱ ᱚᱯᱮᱠᱷᱟᱭᱟ ᱥᱮ ᱠᱤᱪᱷᱩ ᱜᱷᱟᱹᱲᱤᱡ ᱦᱟᱸᱜ ᱵᱚᱱ ᱧᱮᱞᱟ ᱡᱮ ᱪᱮᱫ ᱛᱤᱱᱟᱹᱜ ᱜᱟᱡ ᱴᱮᱢᱯᱟᱨᱮᱪᱟᱨ ᱮ ᱪᱮᱧᱡᱽ ᱫᱟᱲᱮᱭᱟᱜᱼᱟ᱾ ᱱᱚᱰᱮ ᱯᱷᱚᱨ ᱮᱠᱡᱟᱢᱯᱚᱞ ᱮ ᱞᱟᱹᱭ ᱦᱚᱪᱚᱭᱟᱭ, in a microwave oven, temperature of 1 cup of water increases from 30 degree centigrade to 100 degree centigrade in approx 70 seconds with 500 watt of microwave power. ᱢᱟᱱᱮ 70 ᱥᱮᱠᱮᱱᱰ ᱦᱟᱹᱵᱤᱡ ᱡᱩᱫᱤ ᱦᱟᱸᱜ ᱵᱚᱱ ᱫᱚᱦᱚᱭᱟ 1 ᱠᱟᱯ ᱫᱟᱜ, ᱛᱟᱦᱚᱞᱮ ᱪᱤᱠᱟᱹᱭᱟ, 30 ᱰᱤᱜᱽᱨᱤ ᱥᱮᱱᱴᱤᱜᱨᱮᱰ ᱠᱷᱚᱡ 100 ᱰᱤᱜᱽᱨᱤ ᱥᱮᱱᱴᱤᱜᱨᱮᱰ ᱱᱤᱭᱟᱹ ᱴᱟᱭᱤᱢ ᱢᱩᱫᱽ ᱨᱮᱭ ᱞᱚᱞᱚ ᱩᱛᱟᱹᱨᱟᱭ᱾ ᱟᱨ ᱚᱱᱟ ᱡᱩᱫᱤ ᱚᱱᱟ ᱯᱟᱣᱟᱨ ᱡᱩᱫᱤ ᱵᱚᱱ ᱦᱤᱥᱟᱹᱵᱟ ᱢᱟᱭᱠᱨᱳᱣᱮᱵᱷ ᱳᱵᱷᱮᱱ ᱨᱮᱱᱟᱜ, ᱛᱟᱦᱚᱞᱮ ᱚᱱᱟ ᱫᱚ ᱦᱩᱭᱩᱜᱼᱟ ᱦᱟᱸᱜ 500 ᱣᱟᱴ᱾ ᱟᱫᱚ ᱪᱮᱫᱟᱜ ᱱᱚᱣᱟ 500 ᱣᱟᱴ ᱦᱟᱸᱜ ᱵᱚᱱ ᱱᱚᱰᱮ ᱵᱚᱱ ᱟᱞᱳᱪᱚᱱᱟ ᱞᱟᱹᱜᱤᱫᱚᱜ ᱠᱟᱱᱟ? ᱠᱟᱨᱚᱱ ᱦᱩᱭᱩᱜ ᱠᱟᱱᱟ, ᱟᱵᱚ ᱡᱚᱛᱚ ᱦᱚᱲᱟᱜ ᱜᱮ ᱢᱳᱵᱟᱭᱤᱞ ᱯᱷᱳᱱ ᱦᱮᱱᱟᱜ ᱟᱠᱟᱫ ᱛᱟᱵᱚᱱᱟ᱾ ᱱᱚᱣᱟ ᱢᱳᱵᱟᱭᱤᱞ ᱯᱷᱳᱱ ᱫᱚ ᱪᱮᱫ ᱞᱮᱠᱟ ᱠᱟᱛᱮ ᱠᱟᱹᱢᱤᱭᱟ, ᱥᱚᱨᱴ ᱛᱮᱵᱚᱱ ᱞᱟᱹᱭ ᱞᱮᱠᱷᱟᱡ, ᱯᱨᱚᱛᱤ ᱢᱤᱱᱤᱴ ᱡᱩᱫᱤ ᱵᱚᱱ ᱧᱮᱞᱟ, ᱯᱨᱚᱛᱮᱠ ᱢᱤᱱᱤᱴ ᱨᱮ 1 ᱣᱟᱴ ᱠᱟᱛᱮᱫ ᱮᱱᱟᱨᱡᱤ ᱥᱮ ᱥᱤᱜᱽᱱᱟᱞ ᱱᱚᱣᱟᱭ ᱵᱷᱮᱡᱟᱭᱟᱭ᱾ ᱚᱠᱟ ᱥᱮᱫ ᱮ ᱵᱷᱮᱡᱟᱭᱟ? ᱥᱩᱨ ᱥᱩᱯᱩᱨ ᱡᱟᱦᱟᱸ ᱛᱤᱱᱟᱹᱜ ᱜᱟᱱ BTS tower ᱥᱮ ᱩᱥᱩᱞ ᱩᱥᱩᱞ ᱡᱟᱦᱟᱸ ᱫᱚ ᱴᱟᱣᱟᱨ ᱠᱚ ᱛᱟᱦᱮᱱ ᱜᱮᱭᱟ᱾ ᱧᱮᱞ ᱠᱟᱫ ᱜᱮᱭᱟᱵᱚᱱ ᱯᱟᱞᱮᱱ, ᱟᱹᱰᱤ ᱨᱚᱠᱚᱢᱟᱜ ᱴᱟᱣᱟᱨ ᱛᱟᱦᱮᱱᱟ, ᱧᱮᱞᱟᱵᱚᱱ ᱦᱟᱸᱜ ᱢᱤᱫᱴᱤᱡ ᱵᱟᱨᱭᱟ ᱱᱚᱣᱟ ᱥᱞᱟᱭᱤᱰ ᱨᱮᱦᱚᱸ ᱮᱢ ᱦᱮᱱᱟᱜ ᱜᱮᱭᱟ ᱦᱟᱸᱜ᱾ ᱟᱫᱚ ᱚᱱᱠᱟ ᱠᱟᱛᱮᱫ ᱦᱤᱥᱟᱹᱵ ᱞᱮᱠᱷᱟᱡ ᱛᱤᱱ ᱜᱷᱟᱹᱲᱤᱡ ᱞᱟᱜᱟᱜᱼᱟ, ᱢᱟᱱᱮ ᱛᱤᱱᱟᱹᱜ ᱜᱷᱟᱹᱲᱤᱡ ᱢᱳᱵᱟᱭᱤᱞ ᱵᱚᱱ ᱚᱱ ᱫᱚᱦᱚ ᱠᱟᱜ ᱠᱟᱱᱟ ᱦᱟᱸᱜ, ᱚᱱᱟ ᱡᱩᱫᱤ ᱵᱚᱱ ᱦᱤᱥᱟᱹᱵᱟ, ᱛᱟᱦᱚᱞᱮ ᱠᱷᱟᱡ ᱜᱮᱵᱚᱱ ᱵᱩᱡᱷᱟᱹᱣ ᱧᱟᱢ ᱫᱟᱲᱮᱭᱟᱜᱼᱟ ᱡᱮ ᱛᱤᱱᱟᱹᱜ ᱜᱟᱡ ᱴᱮᱢᱯᱟᱨᱮᱪᱟᱨ ᱢᱚᱴᱟᱢᱩᱴᱤ ᱟᱵᱚᱣᱟᱜ ᱢᱳᱵᱟᱭᱤᱞ ᱯᱷᱳᱱᱮ ᱡᱮᱱᱟᱨᱮᱴ ᱫᱟᱲᱮᱭᱟᱜ ᱠᱟᱱᱟᱭ ᱥᱮ ᱱᱚᱣᱟ ᱦᱟᱸᱜ ᱮ ᱤᱭᱟᱹᱭᱟᱭ, ᱢᱟᱱᱮ ᱯᱟᱥᱱᱟᱣᱮᱫᱟᱭ᱾ ᱛᱚ ᱚᱱᱟ ᱠᱷᱟᱹᱛᱤᱨ ᱜᱮ ᱱᱚᱰᱮ ᱞᱟᱹᱭ ᱦᱚᱪᱚᱭᱟ, with 1 watt power, same as output power of cell phones, temperature will increase by 1 degree centigrade in 500 second. 500 second ᱛᱮ 1 ᱰᱤᱜᱽᱨᱤ ᱥᱮᱱᱴᱤᱜᱨᱮᱰ ᱮ ᱯᱟᱥᱱᱟᱣᱟᱭ, ᱩᱱᱟᱹᱜ ᱞᱚᱞᱚ᱾ ᱟᱫᱚ ᱦᱟᱸᱜ ᱚᱠᱚᱭ ᱚᱠᱟ ᱞᱮᱠᱟ ᱢᱳᱵᱟᱭᱤᱞ ᱯᱷᱳᱱ ᱵᱚᱱ ᱵᱮᱵᱚᱦᱟᱨᱮᱫᱼᱟ, ᱟᱫᱚ ᱦᱟᱸᱜ ᱟᱭ ᱩᱢᱟᱹᱱ ᱛᱟᱵᱚᱱ ᱯᱮ ᱛᱤᱱᱟᱹᱜ ᱜᱟᱡ ᱱᱚᱣᱟ ᱨᱮ ᱢᱟᱱᱮ ᱞᱚᱞᱚ ᱦᱟᱸᱜ ᱯᱟᱥᱱᱟᱜ ᱠᱟᱱᱟ᱾ ᱟᱫᱚ ᱵᱟᱨ ᱨᱚᱠᱚᱢᱟᱜ ᱞᱚᱞᱚ ᱚᱱᱮ ᱵᱚᱱ ᱞᱟᱹᱭ ᱠᱮᱫ ᱫᱚ, ᱢᱤᱫᱴᱤᱡ ᱫᱚ ᱛᱷᱟᱨᱢᱟᱞ, ᱢᱤᱫᱴᱤᱡ ᱫᱚ ᱱᱚᱱ ᱛᱷᱟᱨᱢᱟᱞ᱾ ᱛᱷᱟᱨᱢᱟᱞ ᱫᱚ ᱡᱟᱦᱟᱸ ᱵᱩᱡᱷᱟᱹᱣ ᱧᱟᱢᱟᱵᱚᱱ ᱥᱚᱸᱜᱮ ᱛᱮᱜᱮ, ᱟᱨ ᱡᱟᱦᱟᱸ ᱱᱚᱱ ᱛᱷᱟᱨᱢᱟᱞ ᱡᱟᱦᱟᱸ ᱫᱚ ᱵᱟᱝᱵᱚᱱ ᱵᱩᱡᱷᱟᱹᱣ ᱧᱟᱢᱟ᱾ ᱟᱫᱚ ᱤᱧᱡᱤᱱᱤᱭᱟᱨ ᱠᱚ ᱡᱟᱦᱟᱸᱭ ᱢᱳᱵᱟᱭᱤᱞ ᱯᱷᱳᱱ ᱪᱮᱛᱟᱱ ᱛᱮᱠᱚ ᱪᱚᱨᱪᱟᱭᱟ ᱥᱮ ᱨᱤᱥᱟᱨᱪ ᱮᱢᱟᱱ ᱛᱮᱱᱟᱜ ᱠᱚ ᱠᱚᱨᱟᱣ ᱟᱠᱚ, ᱡᱮᱢᱚᱱ ᱱᱚᱰᱮ ᱦᱚᱸ ᱟᱞᱮᱭᱟᱜ ᱨᱤᱥᱟᱨᱪ ᱤᱭᱟᱹ ᱨᱮᱱᱟᱜ ᱫᱚ ᱢᱟᱭᱠᱨᱳᱣᱮᱵᱷ ᱮᱱᱴᱮᱱᱟ ᱥᱮ ᱡᱟᱦᱟᱸ ᱢᱳᱵᱟᱭᱤᱞ ᱯᱷᱳᱱ ᱨᱮ ᱮᱱᱴᱮᱱᱟ ᱵᱚᱱ ᱧᱮᱞ ᱫᱚ ᱵᱟᱵᱚᱱ ᱧᱮᱞ ᱧᱟᱢ ᱜᱮᱭᱟ, ᱡᱟᱦᱟᱸ ᱦᱮᱱᱟᱜ ᱫᱚ, ᱚᱱᱟ ᱪᱮᱛᱟᱱ ᱨᱮ ᱨᱤᱥᱟᱨᱪ ᱦᱩᱭᱩᱜ ᱜᱮᱭᱟ᱾ ᱟᱫᱚ ᱚᱱᱟ ᱨᱤᱥᱟᱨᱪ ᱠᱷᱟᱹᱛᱤᱨ ᱛᱮ ᱟᱹᱰᱤ ᱨᱚᱠᱚᱢᱟᱜ ᱟᱭᱢᱟ ᱥᱚᱯᱷᱴᱣᱮᱭᱟᱨ ᱵᱚᱱ ᱵᱮᱵᱚᱦᱟᱨ ᱜᱮᱭᱟ᱾ ᱚᱱᱟ ᱠᱚ ᱢᱩᱫᱽᱨᱮ ᱡᱮᱢᱚᱱ ᱮᱱᱴᱮᱱᱟ ᱴᱮᱠᱱᱳᱞᱚᱡᱤ ᱪᱮᱛᱟᱱ ᱨᱮᱫᱚ ᱦᱮᱱᱟᱜ ᱟᱠᱟᱫ HFSS ᱠᱚ ᱞᱟᱹᱭᱟᱠᱚ ᱥᱚᱨᱴ ᱛᱮ, ᱟᱨᱦᱚᱸ CST ᱢᱮᱱᱛᱮ ᱢᱟᱭᱠᱨᱳᱣᱮᱵᱷ ᱥᱴᱩᱰᱤᱭᱳ ᱥᱩᱭᱤᱴ ᱨᱮᱱᱟᱜ ᱢᱤᱫᱴᱤᱡ ᱥᱚᱯᱷᱴᱣᱮᱭᱟᱨ ᱦᱮᱱᱟᱜ ᱟᱠᱟᱫᱼᱟ, ᱟᱨ IE3D ᱦᱚᱸ, ᱚᱱᱠᱟ ᱟᱭᱢᱟ ᱟᱭᱢᱟ ᱥᱚᱯᱷᱴᱣᱮᱭᱟᱨ ᱦᱮᱱᱟᱜ ᱟᱠᱟᱫᱼᱟ᱾ ᱚᱱᱟ ᱠᱚᱫᱚ ᱟᱹᱰᱤ ᱫᱟᱢᱟᱱ ᱫᱟᱢᱟᱱ ᱥᱚᱯᱷᱴᱣᱮᱭᱟᱨ᱾ ᱢᱤᱫ ᱢᱤᱫᱴᱤᱡ ᱥᱚᱯᱷᱴᱣᱮᱭᱟᱨ ᱟᱭ ᱩᱢᱟᱹᱱ ᱞᱮᱠᱷᱟᱡ ᱢᱚᱴᱟᱢᱩᱴᱤ 15 ᱠᱷᱚᱡ 20 ᱞᱟᱠᱷ, 30 ᱞᱟᱠᱷ, 40 ᱞᱟᱠᱷ ᱚᱱᱠᱟ ᱦᱚᱸ ᱦᱩᱭᱩᱜ ᱜᱮᱭᱟ᱾ ᱟᱫᱚ ᱦᱟᱸᱜ ᱱᱚᱜᱼᱚ ᱱᱚᱣᱟ ᱚᱱᱠᱟᱱᱟᱜ ᱥᱚᱯᱷᱴᱣᱮᱭᱟᱨ ᱨᱮᱜᱮ ᱡᱩᱫᱤ ᱨᱟᱱ ᱠᱟᱛᱮ ᱥᱮ ᱢᱟᱱᱮ ᱧᱮᱞᱟᱵᱚᱱ ᱡᱮ ᱡᱩᱫᱤ ᱢᱤᱫᱴᱤᱡ ᱢᱳᱵᱟᱭᱤᱞ ᱯᱷᱳᱱ ᱚᱱ ᱯᱚᱡᱤᱥᱚᱱ ᱨᱮ ᱛᱟᱦᱮᱱᱟ, ᱛᱟᱦᱚᱞᱮ ᱚᱠᱟ ᱚᱠᱟ ᱡᱟᱭᱜᱟ ᱨᱮ ᱡᱟᱹᱥᱛᱤ ᱞᱚᱞᱚ ᱵᱩᱡᱷᱟᱹᱜᱼᱟ ᱥᱮ ᱵᱩᱡᱷᱟᱹᱣ ᱫᱟᱲᱮᱭᱟᱜᱼᱟ᱾ ᱟᱫᱚ ᱱᱚᱜᱼᱚ ᱱᱟ ᱪᱤᱛᱟᱹᱨ ᱡᱩᱫᱤ ᱵᱚᱱ ᱧᱮᱞᱟ ᱴᱷᱤᱠ ᱴᱷᱟᱠ ᱠᱟᱛᱮᱫ, ᱟᱫᱚᱢ ᱡᱟᱭᱜᱟ ᱨᱮᱫᱚ ᱦᱮᱱᱟᱜ ᱠᱟᱜ ᱟᱨᱟᱜ ᱜᱮ ᱨᱚᱝ ᱛᱮᱫ, ᱦᱮᱸ ᱵᱟᱝ? ᱟᱫᱚᱢ ᱡᱟᱭᱜᱟ ᱨᱮᱫᱚ ᱠᱟᱹᱴᱤᱡ ᱥᱟᱥᱟᱝ ᱥᱟᱥᱟᱝ ᱵᱷᱟᱵᱽ, ᱟᱫᱚᱢ ᱡᱟᱭᱜᱟ ᱨᱮᱫᱚ ᱦᱟᱹᱨᱭᱟᱹᱲ ᱧᱚᱜ᱾ ᱟᱫᱚ ᱟᱨᱟᱜ ᱢᱟᱱᱮ ᱰᱮᱧᱡᱟᱨ ᱜᱮ, ᱥᱚᱵ ᱥᱚᱢᱚᱭ ᱱᱚᱣᱟ ᱫᱚᱵᱚᱱ ᱥᱟᱵ ᱢᱟ᱾ ᱟᱫᱚ ᱡᱟᱦᱟᱸ ᱠᱚ ᱡᱟᱭᱜᱟ ᱨᱮ ᱦᱟᱸᱜ ᱟᱨᱟᱜ ᱵᱚᱱ ᱧᱮᱞ ᱧᱟᱢᱮᱫᱼᱟ, ᱟᱭ ᱩᱢᱟᱹᱱ ᱛᱟᱵᱚᱱ ᱯᱮ, ᱚᱱᱮ ᱚᱱᱟ ᱠᱚ ᱡᱟᱭᱜᱟ ᱫᱚ ᱟᱹᱰᱤ ᱜᱟᱡ ᱜᱮ ᱰᱮᱧᱡᱟᱨ ᱜᱮᱭᱟ᱾ ᱟᱫᱚ ᱡᱚᱠᱷᱚᱱ ᱜᱮ ᱢᱳᱵᱟᱭᱤᱞ ᱯᱷᱳᱱ ᱛᱮᱵᱚᱱ ᱜᱟᱞᱢᱟᱨᱟᱣᱟ, ᱜᱟᱞᱢᱟᱨᱟᱣ ᱢᱟᱛᱚ ᱵᱤᱱᱟᱹ ᱞᱩᱛᱩᱨ ᱛᱮᱫᱚ ᱵᱟᱝᱵᱚᱱ ᱜᱟᱞᱢᱟᱨᱟᱣ ᱫᱟᱲᱮᱭᱟᱜᱼᱟ ᱯᱷᱳᱱ ᱥᱟᱞᱟᱜ ᱫᱚ᱾ ᱟᱫᱚ ᱯᱷᱳᱱ ᱫᱚ ᱦᱟᱸᱜ ᱥᱩᱨ ᱨᱮᱜᱮ ᱵᱚᱱ ᱫᱚᱦᱚᱭ ᱜᱮᱭᱟ᱾ ᱟᱫᱚ ᱚᱱᱟ ᱠᱷᱟᱹᱛᱤᱨ ᱡᱩᱫᱤ ᱵᱚᱱ ᱧᱮᱞᱟ ᱟᱹᱰᱤ ᱵᱮᱥ ᱴᱷᱤᱠ ᱠᱟᱛᱮ, ᱡᱮ ᱞᱩᱛᱩᱨ ᱥᱩᱨ ᱠᱚᱨᱮ ᱡᱟᱦᱟᱸ ᱛᱤᱱᱟᱹᱜ ᱮᱨᱤᱭᱟ ᱛᱟᱦᱮᱱᱟ, ᱚᱱᱟ ᱮᱨᱤᱭᱟ ᱫᱚ ᱟᱨᱟᱜ ᱛᱮᱜᱮᱭ ᱠᱚᱵᱷᱟᱨᱟᱭ᱾ ᱢᱮᱱᱛᱮ ᱫᱚ ᱚᱱᱟ ᱡᱟᱭᱜᱟ ᱨᱮᱫᱚ ᱨᱮᱰᱤᱭᱮᱥᱚᱱ ᱨᱮᱱᱟᱜ ᱯᱨᱚᱵᱷᱟᱵᱽ ᱟᱹᱰᱤ ᱟᱭᱢᱟ ᱜᱮ ᱦᱩᱭᱩᱜᱼᱟ᱾ ᱟᱨ ᱵᱟᱝᱠᱷᱟᱱ ᱢᱟ ᱟᱯᱟᱱ ᱟᱹᱯᱤᱱ ᱜᱮᱵᱚᱱ ᱠᱩᱞᱤᱜ ᱢᱟ᱾ ᱱᱚᱰᱮ ᱞᱟᱹᱭ ᱦᱚᱪᱚᱭᱟ, "Have you ever noticed warm sensation in ear after using mobile phone for a long time?" ᱟᱫᱚ ᱞᱚᱝ ᱴᱟᱭᱤᱢ ᱢᱮᱱᱛᱮ ᱫᱚ ᱪᱮᱫ ᱞᱮᱠᱟ ᱵᱚᱱ ᱥᱟᱵᱟᱵᱚᱱ? ᱟᱫᱚᱢ ᱠᱚᱫᱚ ᱡᱚᱠᱷᱚᱱ ᱯᱟᱲᱦᱟᱣ ᱵᱟᱲᱟᱜ ᱠᱟᱱ ᱛᱟᱦᱮᱱᱟᱵᱚᱱ, ᱵᱮᱪᱮᱞᱟᱨ ᱰᱤᱜᱽᱨᱤ ᱥᱮ ᱢᱟᱥᱴᱟᱨ ᱰᱤᱜᱽᱨᱤ ᱥᱮ PhD degree ᱠᱤᱝᱵᱟ HS ᱯᱚᱨᱮ ᱜᱮ ᱦᱟᱸᱜ, ᱟᱫᱚ ᱩᱱ ᱥᱚᱢᱚᱭ ᱨᱮᱫᱚ ᱯᱟᱞᱮᱱ ᱡᱟᱹᱥᱛᱤ ᱜᱮ ᱢᱳᱵᱟᱭᱤᱞ ᱯᱷᱳᱱ ᱵᱚᱱ ᱵᱮᱵᱚᱦᱟᱨᱮᱫ ᱛᱟᱦᱮᱱᱟ᱾ ᱩᱭᱦᱟᱹᱨ ᱦᱤᱡᱩᱜᱼᱟ, ᱵᱤᱴᱮᱠ ᱡᱚᱠᱷᱚᱱ ᱟᱞᱮ ᱞᱮ ᱠᱚᱨᱟᱣᱮᱫ ᱛᱟᱦᱮᱱᱟ, ᱩᱱ ᱥᱚᱢᱚᱭ ᱜᱤᱫᱽᱨᱟᱹ ᱠᱚ ᱯᱳᱭᱞᱳ ᱴᱟᱴᱟ ᱰᱳᱠᱳᱢᱳ ᱨᱮᱱᱟᱜ ᱢᱳᱵᱟᱭᱤᱞ ᱠᱚ ᱦᱟᱛᱟᱣᱮᱫ ᱛᱟᱦᱮᱱᱟ, ᱥᱤᱢ ᱵᱷᱤᱛᱤᱨ ᱨᱮᱜᱮ ᱛᱟᱦᱮᱱ ᱠᱟᱱ ᱛᱟᱦᱮᱱᱟ᱾ ᱟᱫᱚ ᱚᱱᱟ ᱨᱮᱫᱚ ᱪᱮᱫ ᱞᱮᱠᱟ ᱤᱭᱟᱹ ᱛᱟᱦᱮᱱ ᱠᱟᱱ ᱛᱟᱦᱮᱱᱟ, ᱚᱯᱷᱟᱨ ᱛᱟᱦᱮᱱ ᱠᱟᱱ ᱛᱟᱦᱮᱱᱟ, ᱱᱤᱱᱟᱹᱜ ᱥᱮᱠᱮᱱᱰ ᱥᱮ ᱱᱤᱱᱟᱹᱜ ᱜᱷᱚᱱᱴᱟ ᱨᱮᱱᱟᱜ ᱯᱷᱨᱤ᱾ ᱟᱫᱚᱢ ᱠᱚ ᱢᱟᱛᱚ ᱢᱟᱥ ᱢᱟᱥ ᱯᱷᱨᱤ ᱜᱮ ᱛᱟᱦᱮᱱ ᱠᱟᱱ ᱛᱟᱦᱮᱱᱟ᱾ ᱟᱫᱚ ᱯᱷᱨᱤ ᱫᱚ ᱟᱫᱚᱢ ᱜᱤᱫᱽᱨᱟᱹ ᱠᱚ ᱨᱚᱯᱚᱲᱚᱜ ᱠᱟᱱ ᱛᱟᱦᱮᱱᱟᱠᱚ ᱯᱷᱳᱱ ᱛᱮ, ᱡᱟ ᱧᱤᱫᱟᱹ ᱜᱮ ᱢᱚᱴᱟᱢᱩᱴᱤ ᱞᱟᱹᱭ ᱞᱮᱠᱷᱟᱡ ᱫᱚ 3 ᱜᱷᱚᱱᱴᱟ, 4 ᱜᱷᱚᱱᱴᱟ᱾ ᱟᱫᱚ ᱥᱮᱛᱟᱜ ᱯᱟᱭᱟᱨ ᱨᱮᱫᱚ ᱦᱟᱸᱜ ᱪᱟ ᱧᱩ ᱥᱚᱢᱚᱭ ᱜᱟᱞᱢᱟᱨᱟᱣ ᱦᱩᱭᱩᱜ ᱠᱟᱱ ᱛᱟᱦᱮᱱᱟ, "ᱪᱮᱞᱮ ᱟᱢ ᱛᱤᱱ ᱜᱷᱟᱹᱲᱤᱡ ᱮᱢ ᱜᱟᱞᱢᱟᱨᱟᱣ ᱞᱟᱜᱼᱟ?" ᱟᱫᱚᱢ ᱜᱤᱫᱽᱨᱟᱹ ᱫᱚᱠᱚ ᱞᱟᱹᱭᱮᱫ ᱛᱟᱦᱮᱱ, "ᱤᱧ ᱢᱟᱛᱚ 1 ᱜᱷᱚᱱᱴᱟ ᱦᱟᱹᱵᱤᱡ ᱤᱧ ᱜᱟᱞᱢᱟᱨᱟᱣ ᱠᱟᱜᱼᱟ, ᱵᱟᱲᱟᱭᱟᱢ?" ᱟᱫᱚᱢ ᱠᱚᱫᱚ ᱠᱚ ᱞᱟᱹᱭ ᱠᱟᱜᱼᱟ, "ᱟᱢ ᱢᱟᱛᱚ 1 ᱜᱷᱚᱱᱴᱟ, ᱤᱧ ᱢᱟᱛᱚ 5 ᱜᱷᱚᱱᱴᱟᱧ ᱜᱟᱞᱢᱟᱨᱟᱣ ᱠᱟᱜᱼᱟ᱾" ᱢᱟᱱᱮ ᱚᱱᱟ ᱨᱮᱱᱟᱜ ᱪᱮᱫ ᱦᱩᱭᱩᱜ ᱠᱟᱱ ᱛᱟᱦᱮᱱᱟ, ᱢᱤᱫᱴᱤᱡ ᱪᱮᱫ ᱠᱚ ᱞᱟᱹᱭᱟ ᱠᱚ, ᱠᱚᱢᱯᱤᱴᱤᱥᱚᱱ, ᱚᱠᱚᱭ ᱛᱤᱱᱟᱹᱜ ᱵᱚᱱ ᱨᱚᱲ ᱫᱟᱲᱮᱭᱟᱜᱼᱟ᱾ ᱦᱮᱸ ᱵᱟᱝ? ᱟᱫᱚ ᱚᱱᱟ ᱡᱩᱫᱤ ᱵᱚᱱ ᱥᱟᱵᱟ, ᱚᱱᱟ ᱥᱤᱱᱟᱨᱤᱭᱳ, ᱛᱟᱦᱞᱮ ᱪᱮᱫ ᱡᱤᱱᱤᱥ ᱦᱩᱭ ᱫᱟᱲᱮᱭᱟᱜᱼᱟ? ᱵᱷᱚᱵᱤᱥᱥᱚᱛ ᱨᱮᱱᱟᱜ ᱢᱟᱛᱚ ᱦᱤᱲᱤᱧ ᱥᱟᱹᱨᱤ ᱢᱟᱵᱚᱱ, ᱱᱤᱛ ᱯᱚᱡᱤᱥᱚᱱ ᱨᱮ ᱪᱮᱫ ᱞᱮᱠᱟ ᱵᱚᱱ ᱵᱮᱵᱚᱦᱟᱨᱮᱫᱼᱟ, ᱚᱱᱟ ᱦᱤᱥᱟᱹᱵ ᱛᱮ ᱪᱮᱫ ᱦᱩᱭ ᱫᱟᱲᱮᱭᱟᱜᱼᱟ? ᱟᱫᱚ ᱞᱟᱹᱭᱟ, temperature of ear lobes increases by 1 degree centigrade when cell phone is used for approximately 20 minutes. 20 minute ᱡᱩᱫᱤ ᱵᱚᱱ ᱜᱟᱞᱢᱟᱨᱟᱣᱟ, ᱛᱟᱦᱞᱮ ᱞᱟᱹᱭᱟ 1 ᱰᱤᱜᱽᱨᱤ ᱥᱮᱱᱴᱤᱜᱨᱮᱰ ᱴᱮᱢᱯᱟᱨᱮᱪᱟᱨ ᱚᱸᱰᱮ ᱥᱤᱨᱡᱟᱹᱜᱼᱟ᱾ ᱪᱮᱫ ᱛᱮ? ᱢᱳᱵᱟᱭᱤᱞ ᱯᱷᱳᱱ ᱠᱷᱟᱹᱛᱤᱨ ᱛᱮ᱾ ᱛᱟᱦᱞᱮ ᱡᱩᱫᱤ ᱵᱚᱱ ᱧᱮᱞᱟᱵᱚᱱ, ᱣᱟᱨᱢ ᱥᱮᱱᱥᱮᱥᱚᱱ ᱥᱮ ᱠᱟᱹᱴᱤᱡ, ᱢᱟᱱᱮ ᱠᱟᱹᱴᱤᱡ ᱧᱚᱜ ᱞᱩᱛᱩᱨ ᱦᱟᱹᱥᱩ ᱦᱟᱹᱥᱩ ᱵᱚᱱ ᱵᱩᱡᱷᱟᱹᱣᱟ᱾ ᱦᱟᱹᱥᱩ ᱢᱟᱱᱮ ᱚᱱᱠᱟ ᱵᱤᱥᱯᱷᱳᱴ ᱞᱮᱠᱟ ᱴᱩᱭ ᱴᱩᱭ ᱦᱟᱹᱥᱩ ᱥᱮ ᱡᱟᱦᱟᱸ ᱵᱚᱱ ᱞᱟᱹᱭ ᱦᱚᱪᱚ ᱚᱱᱠᱟ ᱦᱟᱹᱥᱩ ᱫᱚ ᱵᱟᱝ, ᱚᱴᱳᱢᱮᱴᱤᱠᱮᱞᱤ ᱠᱤᱪᱷᱩ ᱦᱤᱫᱤᱡ ᱧᱚᱜ ᱦᱟᱸᱜ ᱵᱩᱡᱷᱟᱹᱜ ᱜᱮᱭᱟ᱾ ᱟᱨ ᱵᱚᱱ ᱡᱩᱫᱤ ᱵᱚᱱ ᱟᱭ ᱩᱢᱟᱹᱱ ᱵᱟᱲᱟ ᱟᱠᱟᱫ ᱠᱷᱟᱡ ᱫᱚ ᱦᱟᱸᱜ, ᱡᱩᱫᱤ ᱵᱚᱱ ᱧᱮᱞᱟ, ᱛᱟᱦᱚᱞᱮ ᱚᱱᱟ ᱯᱳᱭᱞᱳ ᱨᱮᱫᱚ ᱪᱮᱫ ᱮ ᱤᱭᱟᱹᱭᱟ, ᱣᱟᱨᱱᱤᱝ ᱞᱮᱠᱟᱭ ᱮᱢᱟᱭ, ᱣᱟᱨᱢ ᱥᱮᱱᱥᱮᱥᱚᱱ, ᱟᱨ ᱵᱟᱝᱠᱷᱟᱡ ᱟᱨᱚ ᱡᱟᱹᱥᱛᱤ ᱜᱷᱟᱹᱲᱤᱡ ᱜᱟᱞᱢᱟᱨᱟᱣ ᱞᱮᱠᱷᱟᱡ ᱫᱚ ᱞᱩᱛᱩᱨ ᱦᱟᱹᱥᱩ, ᱯᱮᱱ᱾ ᱚᱱᱟ ᱟᱨᱦᱚᱸ ᱡᱩᱫᱤ ᱵᱚᱱ ᱡᱟᱹᱥᱛᱤ ᱧᱚᱜᱟ, ᱱᱚᱣᱟ 20 ᱢᱤᱱᱤᱴ ᱠᱷᱚᱡ ᱟᱨᱦᱚᱸ ᱛᱤᱱᱟᱹᱜ ᱦᱟᱸᱜ ᱵᱚᱱ ᱤᱭᱟᱹᱭᱟ, ᱡᱟᱹᱥᱛᱤᱭᱟ, ᱟᱫᱚ ᱩᱱ ᱡᱚᱠᱷᱚᱡ ᱫᱚ ᱱᱚᱣᱟ ᱫᱚ ᱴᱤᱱᱤᱴᱟᱥ ᱠᱚᱱᱰᱤᱥᱚᱱ ᱨᱮ ᱥᱮᱱᱚᱜᱼᱟ᱾ ᱚᱱᱟ ᱯᱚᱨᱮ ᱫᱚ ᱤᱨᱨᱤᱵᱷᱟᱨᱥᱤᱵᱚᱞ ᱦᱤᱭᱟᱨᱤᱝ ᱞᱚᱥ, ᱢᱟᱱᱮ ᱟᱨᱦᱚᱸ ᱵᱚᱱ ᱡᱟᱹᱥᱛᱤ ᱤᱫᱤ ᱞᱮᱠᱷᱟᱡ, ᱨᱮᱜᱩᱞᱟᱨᱞᱤ ᱥᱮ ᱫᱚᱭᱱᱤᱠ ᱜᱮ ᱡᱩᱫᱤ ᱵᱚᱱ ᱡᱟᱹᱥᱛᱤ ᱤᱫᱤᱭᱟᱵᱚᱱ, ᱚᱠᱟ ᱥᱚᱢᱚᱭ ᱫᱚ ᱟᱫᱚᱢ ᱜᱮᱵᱚᱱ ᱧᱮᱞ ᱧᱟᱢᱟ, ᱧᱮᱞ ᱫᱟᱲᱮᱭᱟᱜᱼᱟ ᱵᱚᱱ ᱡᱮ ᱟᱪᱠᱟ ᱜᱮ ᱵᱟᱵᱚᱱ ᱟᱸᱡᱚᱢ ᱧᱟᱢᱮᱜᱼᱟ᱾ ᱟᱨ ᱚᱱᱟ ᱫᱚ ᱦᱩᱭ ᱫᱟᱲᱮᱭᱟᱜᱼᱟ ᱴᱮᱢᱯᱳᱨᱟᱨᱤ ᱠᱤᱪᱷᱩ ᱠᱤᱪᱷᱩ ᱠᱷᱮᱛᱨᱮ ᱨᱮᱫᱚ, ᱟᱨ ᱵᱤᱥᱮᱥ ᱠᱷᱮᱛᱨᱮ ᱫᱚ ᱦᱩᱭ ᱫᱟᱲᱮᱭᱟᱜᱼᱟ ᱯᱟᱨᱢᱟᱱᱮᱱᱴ ᱦᱚᱸ ᱦᱩᱭ ᱫᱟᱲᱮᱭᱟᱜᱼᱟ᱾ ᱟᱫᱚ ᱱᱚᱝᱠᱟ ᱡᱩᱫᱤ ᱡᱟᱹᱥᱛᱤ ᱵᱚᱱ ᱨᱚᱲ ᱤᱫᱤᱭᱟ, ᱥᱟᱭᱮᱱᱴᱤᱥᱴ ᱠᱚᱠᱚ ᱞᱟᱹᱭ ᱦᱚᱪᱚᱭᱮᱫᱟ ᱠᱚ, all these effects lead to ear tumor. ᱛᱤᱱ ᱜᱷᱟᱹᱲᱤᱡ ᱵᱚᱱ ᱜᱟᱞᱢᱟᱨᱟᱣᱟ ᱚᱱᱟ ᱪᱮᱛᱟᱱ ᱛᱮ ᱱᱚᱣᱟ ᱤᱵᱷᱮᱱ ᱤᱭᱟᱨ ᱴᱤᱭᱩᱢᱟᱨ ᱥᱮ ᱞᱩᱛᱩᱨ ᱨᱮᱱᱟᱜ ᱴᱤᱭᱩᱢᱟᱨ ᱦᱚᱸ ᱦᱩᱭ ᱫᱟᱲᱮᱭᱟᱜᱼᱟ᱾ ᱵᱩᱡᱷᱟᱹᱣ ᱧᱟᱢ ᱠᱮᱜᱼᱟ ᱵᱚᱱ? ᱟᱫᱚ ᱱᱤᱛ ᱫᱚ ᱵᱮᱯᱟᱨ ᱦᱩᱭᱩᱜ ᱠᱟᱱᱟ, ᱱᱚᱜᱼᱚᱭ ᱡᱮ ᱯᱷᱳᱱ ᱢᱟᱛᱚ ᱵᱚᱱ ᱜᱟᱞᱢᱟᱨᱟᱣᱮᱫ ᱜᱮᱭᱟ, ᱟᱫᱚ ᱛᱟᱦᱚᱞᱮ ᱠᱤ ᱯᱷᱳᱱ ᱵᱟᱝᱵᱚᱱ ᱜᱟᱞᱢᱟᱨᱟᱣᱟ? ᱜᱟᱞᱢᱟᱨᱟᱣ ᱜᱮᱭᱟ ᱵᱚᱱ᱾ ᱪᱮᱫ ᱞᱮᱠᱟ ᱠᱟᱛᱮ ᱵᱚᱱ ᱜᱟᱞᱢᱟᱨᱟᱣ ᱵᱚᱱ? ᱱᱚᱣᱟ ᱜᱟᱞᱢᱟᱨᱟᱣ ᱤᱭᱟᱹ ᱠᱷᱟᱹᱛᱤᱨ ᱛᱮ ᱠᱤᱪᱷᱩ ᱴᱟᱨᱢ ᱵᱩᱡᱷᱟᱹᱣ ᱞᱟᱜᱟᱣ ᱵᱚᱱᱟ᱾ ᱚᱱᱟ ᱴᱟᱨᱢ ᱫᱚ ᱢᱳᱵᱟᱭᱤᱞ ᱡᱚᱠᱷᱚᱱ ᱜᱮᱵᱚᱱ ᱦᱟᱛᱟᱣ ᱟᱵᱚᱱ, ᱢᱳᱵᱟᱭᱤᱞ ᱨᱮᱱᱟᱜ ᱢᱤᱫᱴᱤᱡ, ᱪᱮᱫ ᱠᱚ ᱞᱟᱹᱭᱟ ᱠᱚ, ᱠᱮᱴᱟᱞᱚᱜ ᱫᱚ ᱴᱷᱤᱠ ᱵᱟᱝ, ᱚᱱᱟ ᱨᱮᱱᱟᱜ ᱥᱯᱮᱥᱤᱯᱷᱤᱠᱮᱥᱚᱱ ᱠᱚ ᱛᱟᱦᱮᱱᱟ ᱚᱱᱟᱨᱮ, ᱢᱟᱱᱮ ᱪᱮᱫ ᱠᱳᱢᱯᱟᱱᱤ ᱨᱮᱱᱟᱜ ᱢᱳᱵᱟᱭᱤᱞ ᱠᱟᱱᱟ, ᱚᱱᱟ ᱨᱮᱱᱟᱜ ᱪᱮᱫ ᱪᱮᱫ ᱯᱷᱤᱪᱟᱨᱥ ᱦᱮᱱᱟᱜᱼᱟ, ᱛᱤᱱ ᱜᱷᱟᱹᱲᱤᱡ ᱵᱮᱴᱟᱨᱤ ᱛᱟᱦᱮᱱᱟ, ᱚᱱᱟ ᱠᱚ᱾ ᱟᱨ ᱛᱟᱨᱯᱚᱨᱮ ᱛᱮ ᱢᱤᱫᱴᱤᱡ ᱨᱮᱰᱤᱭᱮᱥᱚᱱ ᱨᱤᱞᱮᱴᱮᱰ ᱢᱤᱫ ᱯᱮᱡᱽ, ᱵᱟᱨ ᱯᱮᱡᱽ, ᱯᱮ ᱯᱮᱡᱽ, ᱚᱱᱟ ᱫᱚ mobile company to mobile company ᱚᱱᱟ ᱫᱚ ᱦᱟᱸᱜ ᱮ ᱵᱷᱮᱨᱤᱭᱟᱭ, ᱢᱟᱱᱮ ᱵᱷᱮᱜᱟᱨ ᱵᱷᱮᱜᱟᱨ ᱜᱮᱭᱟ, ᱟᱞᱟᱫᱟ ᱟᱞᱟᱫᱟ ᱜᱮᱭᱟ᱾ ᱟᱫᱚ ᱚᱱᱟ ᱫᱚ ᱪᱮᱫ ᱞᱟᱹᱭᱟᱜ ᱫᱚᱠᱚ, ᱥᱟᱨ, ᱥᱟᱨ, SAR᱾ S ᱫᱚ ᱦᱩᱭᱩᱜ ᱠᱟᱱᱟ ᱥᱯᱮᱥᱤᱯᱷᱤᱠ, A ᱛᱮᱫᱚ ᱦᱩᱭᱩᱜ ᱠᱟᱱᱟ ᱮᱵᱡᱚᱨᱯᱥᱚᱱ, R ᱛᱮᱫᱚ ᱦᱩᱭᱩᱜ ᱠᱟᱱᱟ ᱨᱮᱴ᱾ ᱛᱟᱨ ᱢᱟᱱᱮ ᱛᱤᱱᱟᱹᱜ ᱜᱟᱡ ᱨᱮᱰᱤᱭᱮᱥᱚᱱ ᱟᱵᱚ ᱦᱚᱲᱢᱚ ᱨᱮ, ᱦᱤᱭᱩᱢᱮᱱ ᱵᱚᱰᱤ ᱥᱮ ᱟᱵᱚ ᱦᱚᱲᱢᱚ ᱨᱮ ᱥᱟᱦᱟᱣ ᱫᱟᱲᱮᱭᱟᱜᱼᱟᱭ᱾ ᱟᱫᱚ ᱚᱱᱟ ᱨᱮᱱᱟᱜ ᱳᱡᱚᱱ ᱨᱮᱱᱟᱜ, ᱢᱟᱱᱮ ᱛᱩᱞᱟᱹᱡᱚᱠᱷᱟ ᱨᱮᱱᱟᱜ ᱦᱤᱥᱟᱹᱵ ᱫᱚ ᱦᱩᱭᱩᱜ ᱠᱟᱱᱟ, ᱯᱟᱨ ᱠᱮᱡᱤ ᱟᱵᱚ ᱡᱟᱦᱟᱸ ᱦᱚᱲᱢᱚ ᱦᱮᱱᱟᱜ ᱟᱠᱟᱫ ᱛᱟᱵᱚᱱᱟ, ᱯᱟᱨ ᱠᱮᱡᱤ ᱨᱮ ᱛᱤᱱᱟᱹᱜ ᱣᱟᱴ ᱮ ᱥᱟᱦᱟᱣ ᱫᱟᱲᱮᱭᱟᱜᱼᱟ᱾ ᱟᱫᱚ ᱚᱱᱮ ᱚᱱᱟ ᱣᱟᱴᱮᱡᱽ ᱜᱮ ᱦᱟᱸᱜ ᱟᱫᱚᱢ ᱟᱫᱚᱢ ᱠᱳᱢᱯᱟᱱᱤ ᱫᱚᱠᱚ ᱚᱞᱟ ᱠᱚ 1.6 ᱣᱟᱴ ᱯᱟᱨ ᱠᱮᱡᱤ, ᱟᱫᱚᱢ ᱠᱚᱫᱚ ᱟᱨᱦᱚᱸ ᱠᱚᱢ ᱧᱚᱜ ᱠᱚ ᱚᱞ ᱠᱟᱜᱼᱟ ᱠᱚ, ᱟᱫᱚᱢ ᱠᱚᱫᱚ ᱠᱟᱹᱴᱤᱡ ᱡᱟᱹᱥᱛᱤ ᱧᱚᱜ ᱜᱮᱭᱟ᱾ ᱟᱨ ᱯᱷᱚᱨᱮᱱ ᱨᱮᱱᱟᱜ ᱡᱟᱦᱟᱸ ᱛᱤᱱᱟᱹᱜ ᱫᱤᱥᱚᱢ ᱠᱚ ᱦᱮᱱᱟᱜ ᱟᱠᱟᱫ, ᱩᱱᱠᱩ ᱫᱚ ᱱᱚᱜᱼᱚ ᱱᱟ ᱱᱚᱨᱢ ᱫᱚ ᱟᱹᱰᱤ ᱥᱴᱨᱤᱠᱴᱞᱤ ᱠᱚ ᱯᱷᱚᱞᱳᱭᱟᱠᱚ᱾ ᱟᱫᱚ ᱦᱟᱸᱜ ᱠᱳᱢᱯᱟᱱᱤ ᱠᱚ ᱠᱤᱝᱵᱟ ᱟᱵᱚ ᱦᱟᱸᱜ ᱵᱚᱱ ᱯᱟᱲᱦᱟᱣ ᱧᱮᱞ ᱠᱟᱜᱼᱟ ᱠᱚ 1.6 ᱣᱟᱴ ᱯᱟᱨ ᱠᱮᱡᱤ, ᱛᱟᱨ ᱢᱟᱱᱮ 1 ᱠᱮᱡᱤ ᱦᱚᱲᱢᱚ ᱨᱮ 1.6 ᱣᱟᱴ ᱦᱟᱸᱜ ᱮ ᱥᱟᱦᱟᱣᱟᱭ᱾ ᱟᱫᱚ ᱟᱵᱚ ᱫᱚᱵᱚᱱ ᱪᱤᱠᱟᱹ, ᱚ, ᱱᱩᱱᱟᱹᱜ ᱜᱟᱱ ᱚᱞ ᱦᱮᱱᱟᱜ ᱠᱟᱜᱼᱟ, ᱛᱟᱦᱚᱞᱮ ᱱᱩᱱᱟᱹᱜ ᱢᱚᱛᱚᱭ ᱥᱟᱦᱟᱣ ᱫᱟᱲᱮᱭᱟᱜ ᱜᱮᱭᱟ, ᱛᱟᱦᱚᱞᱮ ᱚᱱᱟ ᱦᱤᱥᱟᱹᱵ ᱛᱮ ᱫᱮ ᱜᱟᱞᱢᱟᱨᱟᱣ ᱦᱩᱭ ᱞᱮᱱ ᱜᱮ᱾ ᱟᱫᱚ ᱚᱱᱟ ᱨᱮᱱᱟᱜ ᱟᱥᱚᱞ ᱤᱭᱟᱹ ᱦᱩᱭᱩᱜ ᱠᱟᱱᱟ, ᱨᱮᱥᱴᱨᱤᱠᱥᱚᱱ ᱛᱟᱦᱮᱱᱟ᱾ ᱡᱮᱢᱚᱱ ᱵᱟᱡᱟᱨ ᱠᱚᱨᱮ ᱪᱳᱛᱨᱚ ᱥᱮᱞ ᱠᱤᱝᱵᱟ ᱡᱟᱦᱟᱸ ᱥᱚᱢᱚᱭ ᱠᱚᱨᱮ ᱜᱮ ᱚᱯᱷᱟᱨ ᱠᱚ ᱛᱟᱦᱮᱱᱟ, 90% ᱰᱤᱥᱠᱟᱣᱩᱱᱴ, 50% ᱰᱤᱥᱠᱟᱣᱩᱱᱴ᱾ ᱟᱨ ᱚᱱᱟ ᱥᱩᱨ ᱥᱩᱯᱩᱨ ᱠᱚᱨᱮ ᱡᱟᱦᱟᱸ ᱠᱚᱨᱮ ᱜᱮ ᱦᱚᱯᱚᱱ ᱦᱚᱯᱚᱱ ᱚᱞ ᱛᱟᱦᱮᱱ ᱜᱮ ᱡᱟᱦᱟᱱᱟᱜ ᱠᱚᱱᱰᱤᱥᱚᱱ ᱮᱯᱞᱟᱭ ᱢᱮᱱᱛᱮ, ᱚᱱᱟ ᱫᱚ ᱟᱹᱰᱤ ᱦᱚᱲ ᱜᱮ ᱵᱟᱠᱚ ᱧᱮᱞ ᱡᱷᱟᱜᱟ ᱠᱚ᱾ ᱦᱚᱴᱟᱛ ᱠᱚᱨᱮ ᱠᱚ ᱧᱮᱞ ᱠᱮᱫ ᱜᱮ ᱦᱟᱱᱟ ᱫᱚᱠᱟᱱ ᱨᱮ 90% ᱰᱤᱥᱠᱟᱣᱩᱱᱴ, ᱱᱚᱣᱟ ᱫᱚᱠᱟᱱ ᱨᱮ 50%, ᱪᱚᱞᱚ ᱵᱚᱱ ᱦᱟᱸᱰᱮ, ᱡᱟᱹᱥᱛᱤ ᱰᱤᱥᱠᱟᱣᱩᱱᱴ ᱧᱟᱢᱚᱜ ᱠᱟᱱᱟ᱾ ᱟᱨ ᱚᱱᱟ ᱡᱟᱦᱟᱸ ᱨᱮᱥᱴᱨᱤᱠᱥᱚᱱ, ᱚᱱᱟ ᱫᱚ ᱦᱟᱸᱜ ᱵᱟᱵᱚᱱ ᱧᱮᱞ ᱧᱟᱢᱟ᱾ ᱚᱱᱮ ᱚᱱᱠᱟ ᱜᱮ ᱢᱳᱵᱟᱭᱤᱞ ᱠᱳᱢᱯᱟᱱᱤ ᱠᱚᱣᱟᱜ ᱠᱮᱴᱟᱞᱚᱜ ᱥᱮ ᱚᱱᱟ ᱤᱭᱟᱹ ᱨᱮᱦᱚᱸ ᱱᱚᱣᱟ ᱠᱤᱪᱷᱩ ᱡᱤᱱᱤᱥ ᱚᱞ ᱛᱟᱦᱮᱱᱟ, ᱟᱨ ᱟᱹᱰᱤ ᱦᱚᱯᱚᱱ ᱦᱚᱯᱚᱱ, ᱢᱟᱱᱮ ᱦᱩᱰᱤᱧ ᱦᱩᱰᱤᱧ ᱦᱚᱨᱚᱯ ᱛᱮ ᱚᱞ ᱛᱟᱦᱮᱱᱟ᱾ ᱚᱱᱟ ᱡᱩᱫᱤ ᱴᱷᱤᱠ ᱴᱷᱟᱠ ᱵᱟᱝᱵᱚᱱ ᱧᱮᱞ ᱧᱟᱢᱟ, ᱛᱟᱦᱚᱞᱮ ᱱᱚᱜᱼᱚ ᱱᱟ ᱪᱮᱛᱟᱱ ᱨᱮᱱᱟᱜ ᱡᱟᱦᱟᱸ ᱚᱞ ᱦᱮᱱᱟᱜ ᱟᱠᱟᱫ, ᱱᱚᱣᱟ ᱱᱟ ᱜᱮᱵᱚᱱ ᱵᱩᱡᱷᱟᱹᱣ ᱧᱟᱢᱟ᱾ ᱟᱫᱚ ᱟᱫᱚᱢ ᱟᱫᱚᱢ ᱠᱟᱱᱴᱨᱤ, ᱡᱮᱢᱚᱱ ᱤᱭᱩᱱᱟᱭᱴᱮᱰ ᱥᱴᱮᱴᱥ ᱚᱯᱷ ᱟᱢᱮᱨᱤᱠᱟ ᱥᱮ USA ᱡᱟᱦᱟᱸ ᱵᱚᱱ ᱞᱟᱹᱭᱮᱜᱼᱟ, ᱚᱸᱰᱮ ᱫᱚ ᱱᱚᱣᱟ ᱡᱩᱫᱤ ᱱᱚᱣᱟ ᱨᱮᱯᱷᱟᱨᱮᱱᱥ ᱦᱤᱥᱟᱹᱵ ᱛᱮᱵᱚᱱ ᱥᱟᱵᱟ, ᱱᱚᱣᱟ ᱫᱚ ᱞᱟᱹᱭ ᱦᱚᱪᱚᱭᱮᱫᱟ, SAR limit for cell phones is 1.6 watt per kg, which is for 6 minutes, ᱢᱟᱱᱮ 6 ᱢᱤᱱᱤᱴ ᱞᱟᱹᱜᱤᱫ ᱜᱮ ᱱᱚᱣᱟ ᱠᱚᱱᱰᱤᱥᱚᱱ ᱫᱚ ᱮᱯᱞᱤᱠᱮᱵᱚᱞᱚᱜᱼᱟ᱾ ᱱᱚᱣᱟ ᱠᱷᱚᱡ ᱡᱟᱹᱥᱛᱤ ᱡᱩᱫᱤ ᱵᱚᱱ ᱨᱚᱲᱟ, ᱛᱟᱦᱚᱞᱮ ᱱᱚᱣᱟ ᱠᱚᱱᱰᱤᱥᱚᱱ ᱫᱚ ᱵᱟᱝ ᱮᱯᱞᱤᱠᱮᱵᱚᱞᱚᱜᱼᱟ᱾ ᱟᱫᱚ it has a safety margin of 3 to 4, so a person should not use cell phone for more than 18 to 24 minutes per day᱾ ᱞᱟᱹᱭ ᱦᱚᱪᱚᱭᱟ ᱡᱩᱫᱤ ᱡᱟᱹᱥᱛᱤ ᱜᱮᱵᱚᱱ ᱨᱚᱲ ᱠᱷᱟᱡ, 6 ᱢᱤᱱᱤᱴ, 6 ᱢᱤᱱᱤᱴ ᱠᱷᱚᱡ ᱟᱨᱦᱚᱸ ᱡᱟᱹᱥᱛᱤ, ᱡᱩᱫᱤ ᱯᱮ ᱜᱩᱱ ᱥᱮ ᱯᱩᱱ ᱜᱩᱱ ᱟᱨᱦᱚᱸ ᱡᱟᱹᱥᱛᱤ ᱵᱚᱱ ᱨᱚᱲ ᱤᱫᱤᱭᱟ, ᱛᱟᱦᱚᱞᱮ ᱢᱚᱴᱟᱢᱩᱴᱤ ᱵᱚᱱ ᱥᱟᱵ ᱫᱟᱲᱮᱭᱟᱜᱼᱟ 18 ᱢᱤᱱᱤᱴ ᱠᱷᱚᱡ 24 ᱢᱤᱱᱤᱴ ᱢᱤᱫ ᱞᱤᱛᱟᱹᱲ ᱛᱮ ᱱᱤᱱᱟᱹᱜ ᱦᱟᱹᱵᱤᱡ ᱨᱚᱲ ᱞᱮᱠᱷᱟᱡ ᱢᱚᱴᱟᱢᱩᱴᱤ ᱴᱷᱤᱠ ᱴᱷᱟᱠ ᱛᱟᱦᱮᱱᱟ, ᱱᱚᱣᱟ ᱫᱚ ᱵᱟᱵᱚᱱ ᱞᱟᱹᱭ ᱫᱟᱲᱮᱭᱟᱜᱼᱟ, ᱠᱤᱱᱛᱩ ᱱᱤᱱᱟᱹᱜ ᱜᱩᱱ ᱡᱟᱹᱥᱛᱤ ᱵᱚᱱ ᱨᱚᱲᱮᱭᱟ, ᱱᱚᱣᱟ ᱫᱚᱵᱚᱱ ᱞᱟᱹᱭ ᱫᱟᱲᱮᱭᱟᱜᱼᱟ᱾ ᱦᱮᱸ ᱵᱟᱝ? ᱛᱟᱦᱚᱞᱮ ᱥᱴᱮᱱᱰᱟᱨᱰ ᱦᱤᱥᱟᱹᱵ ᱛᱮ ᱡᱩᱫᱤ ᱵᱚᱱ ᱥᱟᱵᱟ, ᱛᱟᱦᱚᱞᱮ 6 ᱢᱤᱱᱤᱴ ᱯᱨᱚᱛᱤᱫᱤᱱ ᱡᱩᱫᱤ ᱴᱷᱤᱠ ᱴᱷᱟᱠ ᱵᱚᱱ ᱤᱭᱩᱥᱮᱡᱽ ᱫᱟᱲᱮᱭᱟᱜᱼᱟ ᱥᱮ ᱵᱮᱵᱚᱦᱟᱨ ᱫᱟᱲᱮᱭᱟᱜᱼᱟ ᱵᱚᱱ, ᱛᱟᱦᱚᱞᱮ ᱱᱚᱣᱟ ᱫᱚ ᱨᱤᱥᱠ ᱯᱷᱨᱤ ᱢᱚᱛᱚ ᱵᱟᱝ ᱠᱟᱱ ᱜᱮ, ᱠᱤᱱᱛᱩ ᱪᱤᱠᱟᱹᱭᱟᱵᱚᱱ, ᱡᱮᱦᱮᱛᱩ ᱢᱳᱵᱟᱭᱤᱞ ᱯᱷᱳᱱ ᱟᱵᱚ ᱫᱩᱱᱤᱭᱟᱹ ᱨᱮ ᱦᱮᱡ ᱠᱟᱱᱟ, ᱵᱮᱵᱚᱦᱟᱨ ᱢᱚᱛᱚ ᱞᱟᱜᱟᱣ ᱵᱚᱱ ᱜᱮ᱾ ᱠᱤᱱᱛᱩ ᱟᱵᱚ ᱤᱱᱰᱤᱭᱟ ᱨᱮ ᱞᱟᱹᱜᱤᱫ ᱫᱚ, ᱢᱟᱱᱮ ᱯᱷᱚᱨᱮᱱ ᱨᱮ ᱡᱟᱦᱟᱸ ᱞᱮᱠᱟ ᱠᱚ ᱵᱮᱵᱚᱦᱟᱨ ᱮᱫᱟ, ᱚᱱᱟ ᱠᱷᱚᱡ ᱯᱮ ᱜᱩᱱ ᱯᱩᱱ ᱜᱩᱱ ᱦᱚᱸ ᱡᱩᱫᱤ ᱵᱚᱱ ᱥᱟᱵᱟ, ᱱᱚᱣᱟ ᱤᱱᱯᱷᱚᱨᱢᱮᱥᱚᱱ ᱫᱚ ᱤᱱᱰᱤᱭᱟ ᱨᱮᱱ ᱦᱚᱲ ᱥᱮ ᱟᱵᱚ ᱠᱚᱫᱚ ᱵᱟᱵᱚᱱ ᱧᱟᱢᱟ ᱴᱷᱤᱠ ᱴᱷᱟᱠ ᱠᱟᱛᱮ, ᱡᱮ ᱪᱮᱫ ᱞᱮᱠᱟ ᱠᱟᱛᱮ ᱵᱮᱵᱚᱦᱟᱨ ᱞᱟᱜᱟᱣ ᱵᱚᱱᱟ, ᱵᱟᱝ ᱵᱮᱵᱚᱦᱟᱨ ᱞᱟᱜᱟᱣ ᱵᱚᱱᱟ᱾ ᱩᱫᱟᱦᱚᱨᱚᱱ ᱦᱤᱥᱟᱹᱵ ᱛᱮ ᱱᱚᱰᱮ ᱢᱤᱫᱴᱤᱡ ᱣᱟᱨᱱᱤᱝ ᱯᱷᱨᱚᱢ ᱵᱞᱮᱠᱵᱮᱨᱤ, ᱢᱟᱱᱮ ᱵᱞᱮᱠᱵᱮᱨᱤ ᱢᱳᱵᱟᱭᱤᱞ ᱯᱷᱳᱱ ᱦᱚᱸ ᱟᱫᱚᱢ ᱠᱚᱴᱷᱮᱡ ᱡᱩᱫᱤ ᱦᱮᱱᱟᱜ ᱛᱟᱵᱚᱱ ᱠᱷᱟᱡ, ᱵᱞᱮᱠᱵᱮᱨᱤ ᱨᱮᱱᱟᱜ ᱥᱟᱭᱤᱴ ᱨᱮ ᱮᱠᱫᱚᱢ ᱱᱚᱣᱟ ᱡᱟᱦᱟᱸ ᱚᱞ ᱦᱮᱱᱟᱜ ᱠᱟᱜᱼᱟ, ᱱᱚᱣᱟ ᱠᱚ ᱚᱞ ᱮᱠᱫᱚᱢ ᱥᱮᱢ ᱴᱩ ᱥᱮᱢ ᱵᱚᱱ ᱧᱮᱞ ᱧᱟᱢᱟ᱾ ᱟᱨ ᱵᱟᱝᱠᱷᱟᱱ ᱱᱚᱰᱮ ᱢᱤᱫᱴᱤᱡ ᱠᱞᱩ ᱦᱚᱸ ᱮᱢ ᱦᱮᱱᱟᱜ ᱠᱟᱜᱼᱟ, ᱱᱚᱣᱟ ᱥᱟᱭᱤᱴ ᱨᱮ ᱡᱩᱫᱤ ᱵᱚᱱ ᱞᱚᱜᱤᱱᱟ ᱥᱮ ᱱᱚᱣᱟ ᱥᱟᱭᱤᱴ ᱨᱮ ᱡᱩᱫᱤ ᱵᱚᱱ ᱵᱚᱞᱚᱱᱟ, ᱛᱟᱦᱚᱞᱮ ᱵᱚᱱ ᱧᱮᱞ ᱧᱟᱢᱟ ᱡᱮ ᱵᱞᱮᱠᱵᱮᱨᱤ ᱞᱟᱹᱭ ᱦᱚᱪᱚᱭᱮᱫᱼᱟ, ᱡᱩᱫᱤ ᱢᱤᱫᱴᱤᱡ ᱢᱳᱵᱟᱭᱤᱞ ᱯᱷᱳᱱ ᱟᱵᱚ ᱵᱚᱱ ᱵᱮᱵᱚᱦᱟᱨᱟ, ᱚᱱᱟ ᱢᱳᱵᱟᱭᱤᱞ ᱯᱷᱳᱱ ᱵᱮᱵᱚᱦᱟᱨ ᱡᱚᱠᱷᱚᱡ ᱫᱚ ᱠᱚᱢ ᱥᱮ ᱠᱚᱢ ᱟᱵᱚᱣᱟᱜ ᱞᱩᱛᱩᱨ ᱠᱷᱚᱡ ᱢᱳᱵᱟᱭᱤᱞ ᱯᱷᱳᱱ, ᱱᱚᱣᱟ ᱠᱤᱱ ᱵᱟᱱᱟᱨ ᱢᱩᱫᱽ ᱨᱮ 25 ᱢᱤᱞᱤᱢᱤᱴᱟᱨ, ᱥᱟᱱᱛᱟᱲ ᱛᱮᱫᱚ ᱛᱤᱱᱟᱹᱜ ᱦᱟᱸᱜ ᱴᱷᱤᱠ ᱴᱷᱟᱠ ᱵᱟᱹᱧ ᱩᱭᱦᱟᱹᱨᱮᱜᱼᱟ᱾ ᱥᱳ 25 mm ᱰᱤᱥᱴᱮᱱᱥ ᱱᱤᱱᱟᱹᱜ ᱜᱟᱡ ᱞᱟᱜᱟᱜᱼᱟ ᱢᱤᱱᱤᱢᱟᱢ᱾ ᱟᱫᱚ ᱱᱚᱜᱼᱚᱭ ᱢᱳᱵᱟᱭᱤᱞ ᱯᱷᱳᱱ ᱡᱩᱫᱤ ᱱᱤᱝᱠᱟᱹ ᱠᱟᱛᱮ ᱢᱚᱛᱚ ᱥᱚᱵ ᱥᱚᱢᱚᱭ ᱢᱚᱛᱚ ᱵᱟᱵᱚᱱ ᱨᱚᱲ ᱫᱟᱲᱮᱭᱟᱜ ᱜᱮᱭᱟ᱾ ᱟᱫᱚ ᱦᱟᱸᱜ ᱵᱚᱱ ᱪᱤᱠᱟᱹᱭᱟ, ᱟᱫᱚᱢ ᱠᱚᱫᱚ ᱱᱮᱜᱼᱮ ᱱᱤᱝᱠᱟᱹ ᱠᱟᱛᱮ ᱵᱚᱱ ᱨᱚᱲ ᱟᱵᱚᱱ᱾ ᱟᱪᱪᱷᱟ, ᱟᱫᱚᱢ ᱠᱚ ᱦᱚᱭᱛᱳ ᱥᱟᱭᱠᱮᱞ ᱵᱚᱱ ᱪᱟᱞᱟᱣᱟ ᱥᱮ ᱜᱟᱹᱰᱤ ᱵᱚᱱ ᱪᱟᱞᱟᱣᱟ, ᱩᱱ ᱡᱚᱠᱷᱚᱱ ᱢᱟᱛᱚ ᱟᱨᱦᱚᱸ ᱱᱤᱝᱠᱟᱹ ᱠᱟᱛᱮ, ᱢᱟᱱᱮ ᱟᱨᱦᱚᱸ ᱵᱚᱱ ᱥᱩᱨ ᱧᱚᱜᱟ ᱵᱚᱱ᱾ ᱢᱟᱱᱮ ᱵᱩᱡᱷᱟᱹᱣ ᱫᱟᱲᱮᱭᱟᱜ ᱵᱚᱱ, ᱨᱮᱰᱤᱭᱮᱥᱚᱱ ᱮᱢᱱᱤ ᱛᱮᱜᱮ ᱱᱤᱱᱟᱹᱜ, ᱱᱚᱜᱼᱚ ᱱᱟ ᱫᱚ ᱯᱟᱨᱢᱤᱥᱮᱵᱚᱞ ᱨᱮᱧᱡᱽ ᱠᱟᱱᱟ ᱱᱤᱱᱟᱹᱜ ᱴᱟ᱾ ᱚᱱᱟ ᱵᱚᱫᱚᱞ ᱛᱮ ᱟᱨᱦᱚᱸ ᱱᱤᱝᱠᱟᱹ ᱵᱚᱱ ᱥᱟᱵ ᱠᱟᱜ ᱜᱮ᱾ ᱟᱨᱦᱚᱸ ᱦᱟᱱᱛᱮ ᱨᱮ ᱦᱚᱭᱛᱳ ᱵᱞᱩᱴᱩᱛᱷ ᱠᱤᱝᱵᱟ ᱡᱟᱦᱟᱱᱟᱜ ᱞᱮᱯᱴᱚᱯ ᱠᱚ ᱪᱟᱞᱟᱜ ᱠᱟᱱᱟ, ᱚᱱᱛᱮ ᱦᱚᱸ ᱚᱱᱛᱮᱱᱟᱜ ᱵᱚᱱ ᱠᱟᱹᱢᱤᱭᱮᱫ ᱜᱮᱭᱟ᱾ ᱛᱟᱦᱚᱞᱮ ᱱᱚᱣᱟ ᱠᱷᱟᱹᱛᱤᱨ ᱛᱮ ᱨᱮᱰᱤᱭᱮᱥᱚᱱ ᱱᱚᱨᱢ ᱨᱮ ᱡᱟᱦᱟᱸ ᱚᱞ ᱛᱟᱦᱮᱱᱟ, ᱚᱱᱟ ᱨᱮᱰᱤᱭᱮᱥᱚᱱ ᱱᱚᱨᱢ ᱦᱚᱭᱛᱳ ᱴᱷᱤᱠ ᱴᱷᱟᱠ ᱵᱟᱵᱚᱱ ᱯᱷᱚᱞᱳ ᱤᱫᱤᱭᱮᱫᱟ᱾ ᱥᱮ ᱵᱟᱵᱚᱱ ᱤᱭᱟᱹ ᱫᱟᱲᱮᱭᱟᱫᱟ ᱡᱮ ᱱᱤᱝᱠᱟᱹ ᱵᱮᱵᱚᱦᱟᱨ ᱞᱟᱜᱟᱜᱼᱟ ᱢᱮᱱᱛᱮ᱾ ᱟᱫᱚ ᱱᱚᱜᱼᱚ ᱱᱟ ᱨᱮᱰᱤᱭᱮᱥᱚᱱ ᱛᱤᱱᱟᱹᱜ ᱜᱟᱭ ᱵᱟᱹᱲᱤᱡᱼᱟ ᱥᱮ ᱵᱷᱟᱹᱜᱤᱭᱟ, ᱱᱚᱣᱟ ᱪᱮᱛᱟᱱ ᱨᱮ 2011 ᱥᱮᱫ ᱜᱮ ᱤᱱᱴᱟᱨᱯᱷᱳᱱ, WHO, world health organisation ᱨᱮᱱᱟᱜ ᱤᱱᱴᱟᱨᱯᱷᱳᱱ ᱢᱤᱫᱴᱤᱡ ᱤᱭᱟᱹ ᱠᱚ ᱵᱮᱱᱟᱣ ᱞᱟᱜᱼᱟ ᱠᱚ᱾ ᱟᱫᱚ ᱱᱩᱠᱩ ᱫᱚ 13ᱴᱤ ᱠᱟᱱᱴᱨᱤ ᱨᱮ, ᱢᱚᱴᱟᱢᱩᱴᱤ 13ᱴᱤ ᱫᱤᱥᱚᱢ ᱨᱮ 10 ᱵᱚᱪᱷᱚᱨ ᱫᱷᱚᱨᱮ ᱨᱤᱥᱟᱨᱪ ᱠᱚ ᱪᱟᱞᱟᱣ ᱞᱟᱜᱼᱟ᱾ ᱱᱚᱣᱟ ᱫᱚ ᱦᱩᱭᱩᱜ ᱠᱟᱱᱟ ᱡᱚᱛᱚ ᱠᱷᱚᱡ ᱞᱟᱹᱴᱩ ᱨᱤᱥᱟᱨᱪ, ᱡᱟᱦᱟᱸ ᱪᱮᱛᱟᱱ ᱨᱮ ᱢᱚᱴᱟᱢᱩᱴᱤ ᱩᱱ ᱡᱚᱠᱷᱚᱡ ᱠᱚ ᱨᱤᱯᱳᱨᱴ ᱞᱟᱜᱼᱟ ᱠᱚ 5117 ᱵᱨᱮᱱ ᱴᱤᱭᱩᱢᱟᱨ ᱠᱮᱥ᱾ ᱚᱱᱟ ᱞᱟᱹᱜᱤᱫ ᱵᱷᱟᱜᱤ ᱜᱮ ᱟᱭᱢᱟ ᱯᱚᱭᱥᱟ ᱢᱟᱛᱚ ᱠᱷᱚᱨᱚᱪ ᱞᱮᱱ ᱛᱟᱠᱚ, ᱢᱚᱴᱟᱢᱩᱴᱤ ᱱᱤᱱᱟᱹᱜ ᱜᱟᱱ, 25 ᱢᱤᱞᱤᱭᱚᱱ ᱰᱚᱞᱟᱨ ᱞᱮᱠᱟ᱾ ᱟᱫᱚ ᱡᱟᱠ ᱜᱮ, ᱚᱱᱟ ᱨᱮᱱᱟᱜ ᱢᱮᱱ ᱡᱟᱦᱟᱸ ᱡᱤᱱᱤᱥ ᱠᱚᱠᱚ ᱥᱟᱞᱟ ᱛᱩᱫ ᱞᱟᱜᱼᱟ, ᱚᱱᱟ ᱨᱮᱫᱚ ᱠᱚ ᱞᱟᱹᱭ ᱦᱚᱪᱚᱭᱮᱫ ᱟᱠᱚ, for every 100 hours of use, ᱢᱟᱱᱮ 100 ᱜᱷᱚᱱᱴᱟ ᱡᱩᱫᱤ ᱵᱚᱱ ᱵᱮᱵᱚᱦᱟᱨᱟᱵᱚᱱ, ᱛᱟᱦᱚᱞᱮ ᱪᱮᱫ ᱪᱮᱫ ᱨᱤᱥᱠ ᱦᱩᱭ ᱫᱟᱲᱮᱭᱟᱜᱼᱟ? ᱚᱱᱟ ᱨᱮᱠᱚ ᱞᱟᱹᱭ ᱦᱚᱪᱚᱭᱟ 26% ᱨᱤᱥᱠ ᱦᱩᱭᱩᱜᱼᱟ ᱢᱮᱱᱤᱱᱜᱟᱭᱳᱢᱟ, ᱚᱱᱟ ᱯᱚᱨᱮ ᱞᱟᱹᱭ ᱦᱚᱪᱚᱭᱟ initial 24% risk of glioma at to, ᱚᱱᱟ ᱦᱩᱭ ᱫᱟᱲᱮᱭᱟᱜᱼᱟ 24% ᱠᱷᱚᱡ 55% ᱨᱮᱜᱩᱞᱟᱨ ᱤᱭᱩᱡᱟᱨ ᱠᱚ ᱠᱷᱟᱹᱛᱤᱨ, ᱟᱨ taken as people who use it for 2 hours per month. ᱢᱟᱱᱮ ᱡᱟᱦᱟᱸᱭ ᱢᱤᱫ ᱢᱟᱥ ᱨᱮ 2 ᱜᱷᱚᱱᱴᱟ ᱜᱮ ᱨᱚᱲ ᱠᱟᱱᱟᱭ, ᱩᱱᱤᱭᱟᱜ ᱜᱮ ᱱᱤᱱᱟᱹᱜ ᱜᱟᱡ ᱨᱤᱥᱠ ᱦᱮᱱᱟᱜ ᱟᱠᱟᱫᱟ᱾ ᱟᱨ ᱚᱱᱟ ᱡᱩᱫᱤ ᱠᱤᱪᱷᱩ ᱠᱚᱢ ᱦᱩᱭᱩᱜᱼᱟ, ᱫᱤᱱ ᱦᱤᱥᱟᱹᱵ ᱛᱮ ᱡᱩᱫᱤ ᱵᱚᱱ ᱧᱮᱞᱟᱵᱚᱱ, ᱦᱟᱯ ᱟᱣᱟᱨ ᱢᱟᱱᱮ 30 ᱢᱤᱱᱤᱴ ᱜᱟᱡ ᱫᱤᱱ ᱨᱮ, ᱛᱟᱦᱚᱞᱮ double quadruple brain tumor risk for heavy users, ᱢᱟᱱᱮ ᱡᱟᱦᱟᱸᱭ ᱡᱟᱹᱥᱛᱤ ᱢᱳᱵᱟᱭᱤᱞ ᱯᱷᱳᱱ ᱠᱚᱠᱚ ᱵᱮᱵᱚᱦᱟᱨᱮᱫ ᱟᱠᱚ, ᱱᱚᱜᱼᱚ ᱱᱟ ᱡᱟᱦᱟᱸ ᱨᱮᱴ ᱮ ᱩᱫᱩᱜ ᱮᱫ ᱛᱟᱦᱮᱱᱟᱭ, ᱚᱱᱟ ᱫᱚ ᱦᱩᱭ ᱫᱟᱲᱮᱭᱟᱜᱼᱟ ᱰᱚᱵᱚᱞ ᱦᱩᱭ ᱫᱟᱲᱮᱭᱟᱜᱼᱟ, ᱢᱟᱱᱮ ᱵᱟᱨ ᱜᱩᱱ ᱦᱩᱭ ᱫᱟᱲᱮᱭᱟᱜᱼᱟ, ᱟᱵᱟᱨ ᱯᱩᱱ ᱜᱩᱱ ᱦᱚᱸ ᱡᱟᱹᱥᱛᱤ ᱫᱟᱲᱮᱭᱟᱜᱼᱟ᱾ ᱟᱫᱚ ᱱᱚᱜᱼᱚᱭ ᱡᱮ ᱤᱱᱴᱟᱨᱯᱷᱳᱱ ᱥᱴᱟᱰᱤ ᱨᱮᱱᱟᱜ ᱡᱟᱦᱟᱸ ᱨᱤᱯᱳᱨᱴ ᱠᱚ ᱞᱟᱹᱭ ᱦᱚᱪᱚᱭᱮᱫ ᱛᱟᱦᱮᱱᱟᱠᱚ, ᱱᱚᱣᱟ ᱥᱴᱟᱰᱤ ᱞᱮᱠᱟᱛᱮ ᱡᱩᱫᱤ ᱵᱚᱱ ᱧᱮᱞᱟᱵᱚᱱ, ᱞᱟᱹᱴᱩ ᱦᱚᱲ ᱢᱚᱛᱚ ᱩᱱᱟᱹᱜ ᱮᱠᱴᱟ ᱵᱟᱝᱠᱚ ᱤᱭᱟᱹ ᱦᱚᱪᱚᱜᱼᱟ, ᱢᱟᱱᱮ ᱢᱤᱫ ᱜᱷᱟᱹᱲᱤᱡ᱾ ᱩᱱᱟᱹᱜ ᱮᱠᱴᱟ ᱵᱟᱭ ᱤᱯᱷᱮᱠᱴ ᱨᱮᱦᱚᱸ, ᱵᱟᱭ ᱤᱯᱷᱮᱠᱴ ᱢᱚᱛᱚ ᱤᱯᱷᱮᱠᱴ ᱨᱮ, ᱟᱫᱚ ᱮᱱᱛᱮ ᱨᱮᱦᱚᱸ ᱡᱩᱫᱤ ᱠᱟᱹᱴᱤᱡ ᱠᱟᱹᱴᱤᱡ ᱜᱤᱫᱟᱹᱨ ᱯᱤᱫᱟᱹᱨ ᱠᱚ ᱥᱮ ᱤᱭᱚᱝ ᱮᱰᱟᱞᱴᱥ, ᱛᱚ ᱩᱱᱠᱩᱣᱟᱜ ᱤᱭᱟᱹ ᱨᱮ ᱡᱩᱫᱤ ᱵᱚᱱ ᱥᱟᱨᱪ ᱠᱷᱟᱡ ᱫᱚ, ᱱᱚᱣᱟ ᱢᱳᱵᱤ ᱠᱤᱰᱥ ᱢᱮᱱᱛᱮ ᱤᱭᱟᱹ ᱜᱩᱜᱩᱞ ᱨᱮ ᱡᱩᱫᱤ ᱥᱟᱨᱪ ᱠᱟᱛᱮᱫ ᱵᱚᱱ ᱧᱮᱞᱟ, ᱟᱨ ᱵᱟᱝᱠᱷᱟᱡ ᱫᱚ ᱧᱮᱞ ᱫᱟᱲᱮᱭᱟᱜᱼᱟ ᱵᱚᱱ ᱣᱟᱭᱯᱷᱟᱭ ᱤᱱ ᱥᱠᱩᱞᱥ᱾ ᱥᱩᱫᱷᱩ ᱜᱩᱜᱩᱞ ᱨᱮᱵᱚᱱ ᱥᱟᱨᱪ ᱢᱟ ᱣᱟᱭᱯᱷᱟᱭ ᱤᱱ ᱥᱠᱩᱞᱥ᱾ ᱡᱩᱫᱤ ᱚᱱᱟ ᱵᱚᱱ ᱥᱟᱨᱪᱟ, ᱛᱟᱦᱚᱞᱮ ᱚᱸᱰᱮ ᱵᱚᱱ ᱧᱮᱞ ᱧᱟᱢᱟ ᱚᱠᱚᱭ ᱚᱠᱟ ᱞᱮᱠᱟᱱᱟᱜ ᱥᱴᱟᱰᱤ ᱠᱚ ᱠᱚᱨᱟᱣ ᱟᱠᱟᱫᱼᱟ, ᱟᱨ ᱚᱱᱟ ᱥᱴᱟᱰᱤ ᱨᱮ ᱨᱤᱭᱮᱞ ᱯᱷᱮᱠᱴ, ᱢᱟᱱᱮ ᱮᱠᱫᱚᱢ ᱯᱨᱚᱠᱤᱛᱚ ᱯᱚᱠᱠᱷᱮ ᱜᱤᱫᱽᱨᱟᱹ ᱠᱚ ᱚᱠᱟ ᱞᱮᱠᱟ ᱯᱨᱚᱵᱞᱮᱢ ᱥᱮ ᱚᱠᱟ ᱞᱮᱠᱟ ᱥᱚᱢᱚᱥᱥᱟ ᱨᱮᱠᱚ ᱯᱟᱲᱟᱜ ᱠᱟᱱᱟ ᱠᱚ ᱱᱤᱛ ᱦᱚᱸ, ᱚᱱᱟ ᱠᱚᱨᱮᱱᱟᱜ ᱢᱤᱫᱴᱤᱡ ᱰᱤᱴᱮᱞᱥ ᱥᱴᱟᱰᱤ ᱟᱞᱟᱫᱟ ᱟᱞᱟᱫᱟ ᱤᱭᱩᱱᱤᱵᱷᱟᱨᱥᱤᱴᱤ, ᱟᱞᱟᱫᱟ ᱟᱞᱟᱫᱟ ᱯᱨᱚᱯᱷᱮᱥᱚᱨ, ᱟᱞᱟᱫᱟ ᱟᱞᱟᱫᱟ ᱥᱟᱭᱮᱱᱴᱤᱥᱴ ᱠᱚᱠᱚ ᱮᱢ ᱟᱠᱟᱫ ᱠᱚ, ᱚᱸᱰᱮ ᱠᱷᱚᱡ ᱵᱚᱱ ᱧᱮᱞ ᱧᱟᱢ ᱫᱟᱲᱮᱭᱟᱜᱼᱟ᱾ ᱚᱱᱟ ᱠᱚ ᱢᱩᱫᱽᱨᱮ ᱡᱩᱫᱤ ᱣᱟᱭᱯᱷᱟᱭ ᱤᱱ ᱥᱠᱩᱞᱥ ᱢᱮᱱᱛᱮ ᱜᱩᱜᱩᱞ ᱨᱮᱵᱚᱱ ᱥᱟᱨᱪᱟ, ᱛᱟᱦᱚᱞᱮ ᱱᱚᱜᱼᱚ ᱱᱚᱣᱟᱴᱟᱜ ᱯᱮᱡᱽ ᱦᱟᱸᱜ ᱱᱤᱝᱠᱟᱹ ᱵᱚᱱ ᱧᱮᱞ ᱧᱟᱢᱟ᱾ ᱱᱚᱣᱟ ᱫᱚ ᱠᱚᱨᱟᱣ ᱦᱩᱭ ᱞᱮᱱᱟ 31 ᱢᱮ 2011 ᱨᱮ᱾ ᱚᱠᱚᱭ ᱠᱚᱨᱟᱣ ᱞᱮᱫᱟ? IARC, ᱦᱩᱭᱩᱜ ᱠᱟᱱᱟ International Agency for Research on Cancer᱾ ᱱᱩᱠᱩ ᱫᱚ ᱠᱮᱱᱥᱟᱨ ᱪᱮᱛᱟᱱ ᱨᱮᱜᱮ ᱡᱟᱹᱥᱛᱤ ᱨᱤᱥᱟᱨᱪ ᱠᱚ ᱠᱚᱨᱟᱣ ᱠᱚ᱾ ᱱᱚᱣᱟ ᱫᱚ ᱢᱤᱫᱴᱤᱡ ᱣᱟᱨᱞᱰ ᱦᱮᱞᱛᱷ ᱚᱨᱜᱟᱱᱟᱭᱡᱮᱥᱚᱱ ᱨᱮᱱᱟᱜ ᱜᱮ ᱢᱤᱫᱴᱤᱡ ᱯᱟᱨᱴ ᱠᱟᱱᱟ᱾ ᱟᱫᱚ ᱩᱱᱠᱩ ᱠᱚ ᱞᱟᱹᱭ ᱦᱚᱪᱚᱭᱮᱫ ᱛᱟᱦᱮᱱᱟ, ᱩᱱ ᱥᱚᱢᱚᱭ ᱠᱚ ᱞᱟᱹᱭ ᱦᱚᱪᱚᱭᱮᱫ ᱛᱟᱦᱮᱱᱟ ᱠᱚ ᱡᱮ ᱱᱚᱜᱼᱚ ᱱᱚᱣᱟ ᱡᱟᱦᱟᱸ ᱥᱮᱞ ᱯᱷᱳᱱ ᱨᱮᱱᱟᱜ ᱨᱮᱰᱤᱭᱮᱥᱚᱱ ᱠᱟᱱᱟ, ᱱᱚᱣᱟ ᱫᱚ ᱠᱮᱱᱥᱟᱨ ᱨᱮᱱᱟᱜ ᱚᱠᱟ ᱥᱴᱮᱡᱽ ᱨᱮ ᱫᱚᱦᱚ ᱞᱮᱠᱷᱟᱡ ᱵᱷᱟᱹᱜᱤᱜᱼᱟ᱾ ᱟᱫᱚ ᱩᱱ ᱥᱚᱢᱚᱭ ᱠᱚ ᱞᱟᱹᱭ ᱦᱚᱪᱚᱭᱮᱫ ᱛᱟᱦᱮᱱᱟ ᱠᱚ, ᱱᱚᱣᱟ ᱫᱚ ᱯᱚᱥᱤᱵᱚᱞ ᱦᱤᱭᱩᱢᱮᱱ ᱠᱟᱨᱥᱤᱱᱳᱡᱮᱱ ᱠᱞᱟᱥ 2B ᱨᱮ ᱫᱚᱦᱚ ᱜᱟᱱᱚᱜᱼᱟ᱾ ᱱᱚᱣᱟ ᱞᱮᱵᱮᱞ ᱨᱮᱠᱚ ᱫᱚᱦᱚ ᱞᱮᱫᱟ ᱠᱚ᱾ ᱟᱨ ᱱᱚᱜᱼᱚ ᱱᱚᱣᱟ ᱠᱚ ᱞᱮᱵᱮᱞ ᱫᱚ ᱦᱩᱭᱩᱜ ᱠᱟᱱᱟ ᱟᱹᱰᱤ ᱰᱮᱧᱡᱟᱨᱟᱥ ᱞᱮᱵᱮᱞ ᱠᱮᱱᱥᱟᱨ ᱨᱮᱱᱟᱜ᱾ ᱤᱵᱷᱮᱱ ᱱᱟᱦᱟᱜ ᱤᱭᱟᱹ ᱨᱮᱫᱚ ᱧᱮᱞ ᱧᱟᱢᱚᱜ ᱠᱟᱱᱟ, ᱠᱞᱟᱥ 2B ᱠᱷᱚᱡ ᱠᱚ ᱞᱟᱹᱭ ᱦᱚᱪᱚᱭᱮᱫᱼᱟ ᱠᱚ, ᱱᱚᱣᱟ ᱫᱚ ᱠᱞᱟᱥ 2B ᱵᱟᱝ ᱠᱟᱛᱮᱫ ᱵᱚᱨᱚᱝᱪᱚ ᱠᱞᱟᱥ 2A ᱦᱩᱭᱩᱜ ᱞᱟᱹᱠᱛᱤᱜ ᱠᱟᱱᱟ᱾ ᱟᱫᱚ ᱡᱩᱫᱤ ᱚᱱᱟ ᱵᱚᱱ ᱟᱭ ᱩᱢᱟᱹᱱᱟ, ᱛᱟᱦᱚᱞᱮ ᱠᱷᱟᱡ ᱜᱮᱵᱚᱱ ᱵᱩᱡᱷᱟᱹᱣ ᱫᱟᱲᱮᱭᱟᱜᱼᱟ ᱡᱮ ᱥᱮᱞ ᱯᱷᱳᱱ ᱨᱮᱱᱟᱜ ᱨᱮᱰᱤᱭᱮᱥᱚᱱ ᱛᱤᱱᱟᱹᱜ ᱜᱟᱡ ᱦᱩᱭᱩᱜ ᱠᱟᱱᱟ᱾ ᱟᱫᱚ ᱦᱟᱸᱜ ᱨᱮᱰᱤᱭᱮᱥᱚᱱ ᱡᱩᱫᱤ ᱵᱚᱱ ᱤᱭᱟᱹ ᱞᱟᱹᱜᱤᱫᱚᱜ ᱠᱷᱟᱡ, ᱟᱫᱚ ᱥᱩᱫᱷᱩ ᱥᱮᱞ ᱯᱷᱳᱱ ᱛᱮᱫᱚ ᱵᱟᱝᱜᱮ, ᱥᱮ ᱢᱳᱵᱟᱭᱤᱞ ᱯᱷᱳᱱ ᱛᱮᱫᱚ ᱵᱟᱝᱜᱮ, ᱚᱱᱟ ᱢᱟᱱᱮ ᱟᱲᱟᱜ ᱠᱟᱛᱮ ᱨᱮᱦᱚᱸ ᱥᱮᱞ ᱴᱟᱣᱟᱨ ᱨᱮᱰᱤᱭᱮᱥᱚᱱ ᱢᱮᱱᱛᱮ ᱟᱨᱦᱚᱸ ᱢᱤᱫᱴᱤᱡ ᱟᱹᱰᱤ ᱵᱚᱛᱚᱨᱟᱱ ᱠᱚᱱᱥᱮᱯᱴ᱾ ᱡᱩᱫᱤ ᱵᱚᱱ ᱞᱟᱹᱭᱟᱵᱚᱱ, ᱵᱚᱛᱚᱨᱟᱱ ᱨᱮᱱᱟᱜ ᱫᱚ ᱪᱮᱫ ᱦᱚᱸ ᱵᱟᱝ᱾ ᱟᱫᱚ ᱵᱚᱛᱚᱨᱟᱱ ᱨᱮᱱᱟᱜ ᱫᱚ ᱱᱤᱭᱟᱹ ᱠᱷᱟᱹᱛᱤᱨ ᱜᱮ ᱡᱮ ᱢᱳᱵᱟᱭᱤᱞ ᱯᱷᱳᱱ ᱨᱮ ᱛᱤᱱᱟᱹᱜ ᱨᱮᱰᱤᱭᱮᱥᱚᱱ ᱵᱟᱝ ᱦᱩᱭᱩᱜ ᱠᱟᱱᱟ, ᱛᱟᱦᱚᱞᱮ ᱡᱩᱫᱤ ᱥᱮᱞ ᱴᱟᱣᱟᱨ ᱦᱩᱭᱩᱜᱼᱟ, ᱴᱟᱣᱟᱨ ᱨᱮ ᱢᱟᱛᱚ ᱟᱹᱰᱤ ᱜᱟᱱ ᱱᱚᱜᱼᱚ ᱱᱚᱝᱠᱟ ᱡᱷᱟᱹᱞ ᱡᱷᱟᱹᱞ ᱤᱭᱟᱹ ᱞᱮᱠᱟ ᱟᱨᱠᱤ, ᱴᱷᱮᱸᱜᱟ ᱞᱮᱠᱟ ᱛᱟᱦᱮᱱᱟ ᱟᱫᱚᱢᱟᱜ ᱠᱚᱫᱚ, ᱟᱫᱚᱢᱟᱜ ᱠᱚᱫᱚ ᱜᱳᱞ ᱜᱳᱞ ᱤᱭᱟᱹ ᱞᱮᱠᱟ ᱛᱟᱦᱮᱱᱟ, ᱪᱷᱟᱛᱟ ᱞᱮᱠᱟ᱾ ᱟᱫᱚ ᱠᱤᱪᱷᱩ ᱠᱚᱫᱚ ᱱᱚᱜᱼᱚ ᱱᱟ ᱡᱟᱦᱟᱸ ᱡᱷᱟᱹᱞ ᱡᱷᱟᱹᱞ ᱞᱮᱠᱟ ᱛᱟᱦᱮᱱᱟ, ᱟᱫᱚ ᱱᱚᱜᱼᱚ ᱱᱟ ᱨᱮᱱᱟᱜ ᱤᱭᱟᱹ ᱫᱚ ᱡᱟᱹᱥᱛᱤ ᱛᱟᱦᱮᱱᱟ, ᱚᱱᱟ ᱜᱳᱞ ᱟᱹᱪᱩᱨ ᱜᱮ ᱛᱟᱦᱮᱱᱟ᱾ ᱟᱫᱚ ᱵᱤᱵᱷᱤᱱᱱᱚ ᱵᱤᱵᱷᱤᱱᱱᱚ ᱠᱳᱢᱯᱟᱱᱤ ᱵᱤᱵᱷᱤᱱᱱᱚ ᱨᱚᱠᱚᱢ ᱠᱚ ᱤᱭᱟᱹᱭᱟᱠᱚ, ᱢᱳᱵᱟᱭᱤᱞ ᱴᱟᱣᱟᱨ ᱨᱮᱠᱚ ᱫᱚᱦᱚ ᱠᱟᱜᱼᱟ ᱠᱚ᱾ ᱟᱫᱚᱢ ᱠᱚᱫᱚ ᱮᱢᱚᱱ ᱵᱷᱟᱵ ᱛᱮᱠᱚ ᱥᱟᱡᱟᱣ ᱠᱟᱜᱼᱟ ᱠᱚ ᱡᱟᱛᱮ ᱜᱚᱴᱟ ᱟᱹᱪᱩᱨ ᱞᱮᱱᱠᱷᱟᱱ ᱡᱚᱛᱚ ᱫᱷᱟᱨᱮᱱᱟᱜ ᱜᱮ ᱨᱮᱰᱤᱭᱮᱥᱚᱱᱮ ᱧᱟᱢ ᱢᱟᱭ᱾ ᱱᱚᱣᱟ ᱫᱚ ᱪᱤᱠᱟᱹᱭᱟᱭ? ᱨᱮᱰᱤᱭᱮᱥᱚᱱ ᱢᱟᱱᱮ ᱤᱞᱮᱠᱴᱨᱳᱢᱮᱜᱱᱮᱴᱤᱠ ᱡᱟᱦᱟᱸ ᱥᱤᱜᱽᱱᱟᱞ, ᱚᱱᱟ ᱦᱚᱸᱭ ᱵᱷᱮᱡᱟᱭᱟᱭ᱾ ᱟᱨ ᱟᱵᱚ ᱡᱟᱦᱟᱸ ᱢᱳᱵᱟᱭᱤᱞ ᱛᱮᱵᱚᱱ ᱨᱚᱲᱮᱜᱼᱟ, ᱚᱱᱟ ᱢᱟᱱᱮ ᱥᱤᱜᱽᱱᱟᱞ ᱦᱚᱸ ᱢᱟᱱᱮ ᱚᱸᱰᱮ ᱠᱷᱚᱡ ᱥᱟᱵ ᱠᱟᱛᱮᱫ ᱴᱟᱣᱟᱨ ᱨᱮᱭ ᱟᱹᱜᱩᱭᱟ᱾ ᱛᱟᱦᱚᱞᱮ ᱱᱚᱣᱟ ᱫᱚ ᱪᱤᱠᱟᱹᱜ ᱠᱟᱱᱟ? ᱵᱟᱨ ᱨᱚᱠᱚᱢ ᱨᱮᱱᱟᱜ, ᱵᱟᱨ ᱨᱚᱠᱚᱢ ᱵᱷᱟᱵᱛᱮ ᱤᱭᱟᱹ, ᱪᱮᱫ ᱠᱚ ᱞᱟᱹᱭᱟ ᱠᱚ, ᱨᱮᱰᱤᱭᱮᱥᱚᱱ ᱦᱩᱭᱩᱜ ᱠᱟᱱᱟ᱾ ᱢᱤᱫᱴᱤᱡ ᱫᱚ ᱡᱚᱠᱷᱚᱱᱮ ᱢᱟᱱᱮ ᱥᱟᱵ ᱟᱹᱜᱩᱭᱮᱫ ᱟᱭ ᱴᱟᱣᱟᱨ ᱛᱮ ᱩᱱ ᱥᱚᱢᱚᱭ, ᱟᱨ ᱢᱤᱫᱴᱤᱡ ᱫᱚ ᱡᱚᱠᱷᱚᱱ ᱴᱟᱣᱟᱨ ᱠᱷᱚᱡ ᱮ ᱵᱷᱮᱡᱟᱭᱮᱫᱟᱭ᱾ ᱡᱚᱠᱷᱚᱱ ᱢᱳᱵᱟᱭᱤᱞ ᱛᱮᱵᱚᱱ ᱨᱚᱲᱟ, ᱯᱳᱭᱞᱳ ᱫᱚ ᱪᱤᱠᱟᱹᱜᱼᱟ? ᱚᱱᱟ ᱢᱳᱵᱟᱭᱤᱞ ᱨᱮᱱᱟᱜ ᱡᱟᱦᱟᱸ ᱥᱤᱜᱽᱱᱟᱞ, ᱚᱱᱟ ᱫᱚ ᱴᱟᱣᱟᱨ ᱨᱮ ᱥᱮᱱᱚᱜᱼᱟ, ᱥᱮᱞ ᱴᱟᱣᱟᱨ ᱨᱮ ᱥᱮᱱᱚᱜᱼᱟ᱾ ᱚᱱᱟ ᱥᱮᱞ ᱴᱟᱣᱟᱨ ᱠᱷᱚᱡ ᱚᱱᱟ ᱢᱳᱵᱟᱭᱤᱞ ᱨᱮᱱᱟᱜ ᱠᱤᱪᱷᱩ ᱱᱟᱢᱵᱟᱨ ᱛᱟᱦᱮᱱᱟ, ᱚᱱᱟ ᱥᱮᱞ ᱴᱟᱣᱟᱨ ᱨᱮ ᱢᱟᱭᱠᱨᱳ ᱯᱨᱚᱥᱮᱥᱟᱨ, ᱟᱭᱢᱟ ᱮᱢᱟᱱ ᱰᱤᱵᱷᱟᱭᱤᱥ ᱥᱮ ᱠᱚᱢᱯᱳᱱᱮᱱᱴ ᱠᱚ ᱛᱟᱦᱮᱱᱟ᱾ ᱚᱱᱟ ᱫᱚ ᱮᱠᱫᱚᱢ ᱯᱷᱨᱮᱠᱥᱚᱱ ᱚᱯᱷ ᱥᱮᱠᱮᱱᱰ ᱵᱷᱤᱛᱤᱨ ᱛᱮᱜᱮ ᱵᱩᱡᱷᱟᱹᱣ ᱧᱟᱢᱟᱭ ᱚᱠᱟ ᱨᱮᱱᱟᱜ ᱱᱟᱢᱵᱟᱨ ᱨᱮ ᱠᱚᱞ ᱥᱮᱱᱚᱜ ᱞᱟᱹᱠᱛᱤᱜ ᱠᱟᱱᱟ, ᱛᱟᱦᱚᱞᱮ ᱚᱱᱟ ᱱᱟᱢᱵᱟᱨ ᱨᱮ ᱵᱷᱮᱡᱟᱭ ᱦᱩᱭᱩᱜᱼᱟ᱾ ᱟᱫᱚ ᱪᱤᱠᱟᱹ, ᱱᱚᱣᱟ ᱢᱳᱵᱟᱭᱤᱞ ᱥᱮᱞ ᱴᱟᱣᱟᱨ ᱞᱟᱛᱟᱨ ᱥᱮ ᱟᱹᱰᱤᱜᱟᱱ ᱠᱮᱵᱚᱞ, ᱡᱟᱦᱟᱸ ᱠᱚ ᱞᱟᱹᱭᱟᱠᱚ ᱯᱷᱟᱭᱵᱟᱨ ᱚᱯᱴᱤᱠ ᱠᱮᱵᱚᱞ, ᱚᱱᱟ ᱠᱮᱵᱚᱞ ᱛᱮ ᱟᱫᱚᱭ ᱵᱷᱮᱡᱟᱭᱟ signal. Cell tower to cell tower ᱫᱚ ᱵᱟᱭ ᱵᱷᱮᱡᱟᱭᱟ ᱥᱤᱜᱽᱱᱟᱞ᱾ ᱯᱳᱭᱞᱳᱭ ᱪᱤᱠᱟᱹᱭᱟ, ᱥᱮᱞ ᱴᱟᱣᱟᱨ ᱨᱮ ᱢᱳᱵᱟᱭᱤᱞ ᱨᱮᱱᱟᱜ ᱥᱤᱜᱽᱱᱟᱞ ᱮ ᱥᱟᱵᱟᱭ ᱟᱨ ᱚᱱᱟ ᱢᱳᱵᱟᱭᱤᱞ ᱨᱮᱱᱟᱜ ᱥᱤᱜᱽᱱᱟᱞ ᱚᱱᱟ ᱠᱮᱵᱚᱞ ᱛᱮᱭ ᱵᱷᱮᱡᱟ ᱠᱮᱫ ᱜᱮ, ᱯᱷᱟᱭᱵᱟᱨ ᱚᱯᱴᱤᱠ ᱠᱮᱵᱚᱞ ᱛᱮ᱾ ᱟᱫᱚ ᱚᱱᱟ ᱫᱚ ᱦᱩᱭ ᱫᱟᱲᱮᱭᱟᱜᱼᱟ ᱢᱟᱱᱮ ᱵᱷᱟᱨᱚᱛ ᱫᱤᱥᱚᱢ ᱠᱷᱚᱱ ᱮᱴᱟᱜ ᱫᱤᱥᱚᱢ, ᱵᱟᱝᱠᱷᱟᱱ ᱦᱩᱭ ᱫᱟᱲᱮᱭᱟᱜᱼᱟ ᱢᱤᱫᱴᱤᱡ ᱨᱟᱡᱽᱡᱚ ᱠᱷᱚᱱ ᱟᱨ ᱢᱤᱫᱴᱤᱡ ᱨᱟᱡᱽᱡᱚ, ᱤᱵᱷᱮᱱ ᱦᱩᱭ ᱫᱟᱲᱮᱭᱟᱜᱼᱟ ᱱᱚᱣᱟ ᱵᱷᱟᱨᱚᱛ ᱫᱤᱥᱚᱢ ᱠᱷᱚᱱ ᱤᱭᱟᱹ ᱤᱭᱩᱱᱟᱭᱴᱮᱰ ᱥᱴᱮᱴᱥ ᱚᱯᱷ ᱟᱢᱮᱨᱤᱠᱟ, USA ᱦᱚᱸ ᱦᱩᱭ ᱫᱟᱲᱮᱭᱟᱜᱼᱟ᱾ ᱟᱫᱚ ᱩᱱᱟᱹᱜ ᱥᱯᱤᱰ ᱛᱮ ᱚᱱᱟ ᱥᱤᱜᱽᱱᱟᱞ ᱥᱮᱱᱚᱜᱼᱟ᱾ ᱟᱫᱚ ᱡᱚᱠᱷᱚᱱ ᱚᱱᱟ ᱚᱛ ᱞᱟᱛᱟᱨ ᱛᱮ ᱥᱮᱱᱚᱜᱼᱟ, ᱚᱱᱟ ᱥᱤᱜᱽᱱᱟᱞ ᱫᱚ ᱩᱱᱟᱹᱜ ᱮᱠᱴᱟ ᱫᱚ ᱵᱟᱭ ᱵᱟᱹᱲᱤᱡᱟᱭ, ᱠᱤᱱᱛᱩ ᱡᱚᱠᱷᱚᱱ ᱜᱮ ᱪᱮᱛᱟᱱ ᱛᱮ ᱯᱷᱨᱤ ᱥᱯᱮᱥ, ᱡᱟᱦᱟᱸ ᱫᱚᱠᱚ ᱞᱟᱹᱭ ᱦᱚᱪᱚᱭᱮᱫᱟ ᱠᱚ, ᱦᱟᱣᱟ ᱨᱮ ᱡᱚᱠᱷᱚᱱ ᱥᱤᱜᱽᱱᱮᱞ ᱠᱚ ᱦᱤᱡᱩᱜ ᱠᱟᱱᱟ ᱥᱮ ᱥᱮᱱᱚᱜ ᱠᱟᱱᱟ, ᱩᱱ ᱥᱚᱢᱚᱭ ᱜᱮ ᱡᱚᱛᱚ ᱠᱷᱚᱡ ᱨᱮᱰᱤᱭᱮᱥᱚᱱ ᱨᱮᱱᱟᱜ ᱤᱯᱷᱮᱠᱴ ᱫᱚ ᱦᱩᱭᱩᱜᱼᱟ᱾ ᱟᱫᱚ ᱦᱟᱸᱜ ᱟᱫᱚᱢ ᱠᱚᱫᱚ ᱡᱩᱫᱤ ᱵᱚᱱ ᱩᱭᱦᱟᱹᱨ ᱫᱟᱲᱮᱭᱟᱜ ᱠᱟᱱ ᱠᱷᱟᱡ ᱫᱚ ᱦᱟᱸᱜ, ᱯᱳᱭᱞᱳ ᱥᱮᱫ ᱫᱚ ᱢᱳᱵᱟᱭᱤᱞ ᱯᱷᱳᱱ ᱢᱟᱛᱚ ᱩᱱᱟᱹᱜ ᱵᱟᱝ ᱛᱟᱦᱮᱸ ᱠᱟᱱᱟ, ᱡᱮᱢᱚᱱ ᱯᱚᱭᱥᱟ ᱮᱢ ᱠᱟᱛᱮ ᱚᱱᱟ ᱤᱭᱟᱹ ᱠᱚᱨᱮ ᱵᱚᱱ ᱜᱟᱞᱢᱟᱨᱟᱣ ᱵᱟᱲᱟᱭᱮᱫ ᱛᱟᱦᱮᱱᱟ, ᱟᱨ ᱡᱟᱦᱟᱸ ᱤᱭᱟᱹ ᱟᱞᱟᱫᱟ ᱟᱞᱟᱫᱟ ᱤᱭᱟᱹ ᱞᱮᱠᱟ ᱛᱟᱦᱮᱱ ᱠᱟᱱᱟ, ᱜᱩᱢᱴᱤ ᱫᱚᱠᱟᱱ ᱞᱮᱠᱟ ᱠᱚᱨᱮ ᱵᱟᱝ ᱛᱟᱦᱮᱱ ᱠᱟᱱ ᱛᱟᱦᱮᱱᱟ ᱯᱟᱹᱦᱤᱞ? ᱟᱫᱚ ᱩᱱ ᱥᱚᱢᱚᱭ ᱫᱚ ᱵᱩᱛᱷ, ᱵᱩᱛᱷ, ᱦᱳᱭ, ᱯᱷᱳᱱ ᱵᱩᱛᱷ᱾ ᱯᱷᱳᱱ ᱵᱩᱛᱷ ᱯᱚᱨᱮ ᱡᱚᱠᱷᱚᱱ ᱦᱮᱡ ᱮᱱᱟ, ᱩᱱᱫᱚ ᱣᱟᱠᱤ ᱴᱚᱠᱤ ᱦᱮᱡ ᱮᱱᱟ, ᱛᱟᱨᱯᱚᱨᱮ ᱚᱱᱟ ᱯᱚᱨᱮ ᱫᱚ CDMA ᱦᱮᱡ ᱮᱱ ᱛᱟᱵᱚᱱᱟ, ᱛᱟᱨᱯᱚᱨᱮ GSM 900 ᱦᱮᱡ ᱮᱱᱟ, ᱟᱨᱚ ᱚᱱᱟ ᱯᱚᱨᱮ ᱫᱚ GSM 1800᱾ ᱱᱚᱣᱟ ᱠᱚᱫᱚ ᱡᱚᱛᱚ ᱦᱩᱭᱩᱜ ᱠᱟᱱᱟ ᱢᱤᱫᱴᱤᱡ ᱯᱷᱨᱤᱠᱩᱭᱮᱱᱥᱤ ᱨᱮᱱᱟᱜ ᱥᱯᱮᱥᱤᱯᱷᱤᱠᱮᱥᱚᱱ᱾ ᱯᱷᱨᱤᱠᱩᱭᱮᱱᱥᱤ ᱨᱮᱱᱟᱜ ᱥᱯᱮᱥᱤᱯᱷᱤᱠᱮᱥᱚᱱ ᱢᱮᱱᱛᱮ ᱫᱚ ᱡᱟᱦᱟᱸ ᱢᱳᱵᱟᱭᱤᱞ ᱯᱷᱳᱱ ᱱᱚᱜᱼᱚᱭ ᱥᱤᱜᱽᱱᱮᱞ ᱮ ᱵᱷᱮᱡᱟᱭᱮᱫ ᱫᱚ, ᱱᱚᱣᱟ ᱥᱤᱜᱽᱱᱮᱞ ᱨᱮᱱᱟᱜ ᱵᱤᱵᱷᱤᱱᱱᱚ ᱫᱷᱟᱯ ᱛᱟᱦᱮᱱᱟ, ᱢᱟᱱᱮ ᱚᱠᱟ ᱚᱠᱟ ᱞᱮᱠᱟᱱᱟᱜ ᱥᱤᱜᱽᱱᱮᱞ ᱮ ᱵᱷᱮᱡᱟᱭᱟᱭ, ᱚᱱᱟ ᱨᱮᱱᱟᱜ ᱫᱷᱟᱯ ᱜᱮ ᱟᱫᱚ ᱯᱷᱨᱤᱠᱩᱭᱮᱱᱥᱤ ᱛᱮᱠᱚ ᱦᱤᱥᱟᱹᱵ ᱟᱠᱚ᱾ ᱚᱱᱟ ᱫᱚ ᱛᱤᱱᱟᱹᱜ ᱯᱷᱨᱤᱠᱩᱭᱮᱱᱥᱤ, ᱥᱟᱭᱮᱱᱥ ᱨᱮᱱᱟᱜ ᱴᱟᱨᱢ ᱛᱮ ᱦᱟᱸᱜ ᱚᱱᱟ ᱫᱚᱠᱚ ᱞᱟᱹᱭᱟᱠᱚ᱾ ᱟᱫᱚ ᱯᱟᱹᱦᱤᱞ ᱢᱟᱛᱚ CDMA ᱡᱚᱠᱷᱚᱱ ᱛᱟᱦᱮᱸ ᱠᱟᱱᱟ, ᱚᱱᱟ ᱨᱮᱱᱟᱜ ᱯᱷᱨᱤᱠᱩᱭᱮᱱᱥᱤ ᱫᱚ ᱛᱟᱦᱮᱸ ᱠᱟᱱᱟ 869 ᱠᱷᱚᱡ 890 ᱢᱮᱜᱟᱦᱟᱨᱴᱡ᱾ ᱢᱮᱱᱛᱮ ᱫᱚ 1 ᱥᱮᱠᱮᱱᱰ ᱨᱮ ᱱᱩᱱᱟᱹᱜ ᱡᱩᱫᱤ, ᱪᱮᱫ ᱵᱚᱱ ᱞᱟᱹᱭᱟᱵᱚᱱ, ᱱᱚᱣᱟ ᱫᱚ ᱦᱟᱸᱜ ᱥᱟᱭᱮᱱᱥ ᱨᱮᱱᱟᱜ ᱴᱟᱨᱢ ᱛᱮᱫᱚ ᱥᱟᱭᱠᱮᱞ ᱠᱚ ᱢᱮᱛᱟᱜᱼᱟ ᱠᱚ᱾ ᱥᱟᱭᱠᱮᱞ ᱢᱟᱱᱮ ᱢᱤᱫᱴᱤᱡ ᱜᱳᱞ ᱜᱳᱞ ᱡᱩᱫᱤ ᱵᱚᱱ ᱟᱹᱪᱩᱨᱟ ᱦᱟᱸᱜ, ᱢᱤᱫ ᱫᱷᱟᱣ ᱵᱚᱱ ᱟᱹᱪᱩᱨ ᱞᱮᱠᱷᱟᱡ ᱢᱤᱫᱴᱤᱡ ᱥᱟᱭᱠᱮᱞ ᱡᱩᱫᱤ ᱵᱚᱱ ᱥᱟᱵᱟ, ᱛᱟᱦᱚᱞᱮ ᱩᱱᱟᱹᱜ ᱵᱟᱨ ᱡᱩᱫᱤ ᱵᱚᱱ ᱟᱹᱪᱩᱨᱟ ᱡᱟᱦᱟᱱᱟᱜ ᱡᱤᱱᱤᱥ, ᱛᱤᱱᱟᱹᱜ ᱥᱟᱭᱠᱮᱞᱮ ᱵᱮᱱᱟᱣᱟᱭ᱾ ᱛᱚ ᱚᱱᱟ ᱥᱟᱭᱠᱮᱞ ᱡᱩᱫᱤ ᱵᱚᱱ, ᱢᱟᱱᱮ ᱛᱤᱱᱟᱹᱜ ᱜᱟᱡ ᱜᱳᱞ ᱜᱳᱞ ᱦᱟᱸᱜ ᱟᱹᱪᱩᱨᱟ, ᱚᱱᱟ ᱥᱟᱭᱠᱮᱞ ᱡᱩᱫᱤ ᱵᱚᱱ ᱥᱚᱡᱷᱮ ᱜᱚᱫ ᱠᱟᱜᱼᱟ, 1 ᱥᱮᱠᱮᱱᱰ ᱨᱮ ᱩᱱᱟᱹᱜ ᱜᱟᱡ ᱡᱩᱫᱤ ᱢᱟᱱᱮ ᱤᱭᱟᱹᱭ ᱵᱮᱱᱟᱣ ᱫᱟᱲᱮᱭᱟᱜᱼᱟᱭ, ᱵᱷᱟᱭᱵᱨᱮᱥᱚᱱ ᱞᱮᱠᱟᱱᱟᱜ ᱡᱤᱱᱤᱥ ᱠᱚ ᱞᱟᱹᱭᱟᱠᱚ ᱚᱱᱟ ᱫᱚ᱾ ᱪᱮᱛᱟᱱ ᱞᱟᱛᱟᱨ ᱟᱵᱚ ᱡᱮᱢᱚᱱ ᱵᱟᱵᱮᱨ, ᱵᱟᱪᱠᱚᱢ ᱵᱟᱵᱮᱨ ᱠᱚ ᱪᱮᱫ ᱞᱮᱠᱟ ᱵᱟᱝ ᱵᱚᱱ ᱩᱧᱮᱫ ᱛᱟᱦᱮᱱᱟ, ᱩᱧ ᱠᱟᱛᱮ ᱚᱱᱟ ᱜᱷᱟᱰᱨᱤᱭᱟᱵᱚᱱ ᱫᱚ, ᱟᱹᱪᱩᱨᱚᱜᱼᱟ ᱪᱮᱫ ᱞᱮᱠᱟ, ᱚᱱᱟ ᱟᱹᱪᱩᱨ ᱨᱮᱱᱟᱜ ᱥᱯᱤᱰ ᱛᱮᱜᱮ ᱡᱩᱫᱤ ᱵᱚᱱ ᱥᱟᱵᱟ, ᱱᱚᱣᱟ ᱫᱷᱟᱨᱮ ᱛᱮ ᱜᱷᱟᱰᱨᱤᱭᱟᱵᱚᱱ ᱟᱨ ᱦᱟᱱᱟ ᱢᱩᱪᱟᱹᱫ ᱨᱮ ᱛᱤᱱ ᱜᱷᱟᱹᱲᱤᱡ ᱛᱮ ᱥᱮᱴᱮᱨᱚᱜ ᱠᱟᱱᱟ, ᱚᱱᱟ ᱥᱮᱴᱮᱨ ᱡᱩᱫᱤ 1 ᱥᱮᱠᱮᱱᱰ ᱨᱮ ᱱᱩᱱᱟᱹᱜ ᱫᱷᱟᱣ ᱵᱚᱱ ᱧᱮᱞᱟᱵᱚᱱ, ᱢᱟᱱᱮ ᱩᱱᱟᱹᱜ ᱦᱟᱡᱟᱨ ᱵᱟᱨ, ᱛᱟᱦᱚᱞᱮ ᱪᱮᱫ ᱞᱮᱠᱟᱱᱟᱜ ᱡᱤᱱᱤᱥ ᱦᱩᱭ ᱫᱟᱲᱮᱭᱟᱜᱼᱟ? ᱛᱚ ᱚᱱᱟᱜᱮ ᱯᱷᱨᱤᱠᱩᱭᱮᱱᱥᱤ ᱦᱤᱥᱟᱹᱵ ᱛᱮᱵᱚᱱ ᱥᱟᱵᱟ ᱱᱚᱰᱮ ᱫᱚ ᱦᱟᱸᱜ, ᱢᱟᱱᱮ ᱥᱚᱨᱴᱠᱟᱴ ᱛᱮ ᱡᱩᱫᱤ ᱵᱚᱱ ᱵᱩᱡᱷᱟᱹᱣ ᱞᱟᱹᱜᱤᱫᱚᱜᱼᱟ᱾ ᱟᱫᱚ ᱦᱟᱸᱜ ᱯᱟᱹᱦᱤᱞ ᱢᱚᱛᱚ ᱛᱟᱦᱮᱸ ᱠᱟᱱ CDMA, ᱛᱟᱨᱯᱚᱨᱮ ᱦᱮᱡ ᱮᱱᱟ GSM, ᱛᱟᱨᱯᱚᱨᱮ ᱟᱵᱟᱨ GSM ᱨᱮᱱᱟᱜ ᱟᱨᱚ ᱮᱰᱵᱷᱟᱱᱥ ᱵᱷᱟᱨᱥᱮᱱ ᱦᱮᱡ ᱮᱱᱟ, ᱟᱨᱚ 3G phone ᱢᱚᱛᱚ ᱱᱮᱛᱟᱨ ᱡᱟᱹᱱᱤᱡ ᱠᱷᱟᱱ ᱵᱟᱵᱚᱱ ᱵᱮᱵᱚᱦᱟᱨᱮᱫᱼᱟ, ᱡᱟᱹᱥᱛᱤ ᱜᱮ 4G ᱵᱚᱱ ᱵᱮᱵᱚᱦᱟᱨᱮᱫᱼᱟ, ᱦᱮᱸ ᱢᱟ? ᱟᱨ ᱛᱟᱨᱯᱚᱨᱮ ᱦᱟᱸᱜ 5G ᱦᱟᱸᱜ ᱦᱤᱡᱩᱜ ᱠᱟᱱ ᱛᱟᱵᱚᱱᱟ᱾ ᱟᱫᱚ ᱱᱚᱣᱟ ᱤᱭᱟᱹ ᱨᱮᱱᱟᱜ ᱠᱟᱛᱷᱟ ᱫᱚ ᱦᱩᱭᱩᱜ ᱠᱟᱱᱟ, ᱛᱟᱦᱚᱞᱮ 5G ᱡᱟᱦᱟᱸ ᱦᱩᱭᱩᱜ ᱠᱟᱱᱟ, ᱚᱱᱟ ᱨᱮᱫᱚ ᱠᱤ ᱢᱟᱱᱮ ᱢᱤᱫᱴᱤᱡ ᱜᱮ ᱯᱷᱨᱤᱠᱩᱭᱮᱱᱥᱤ ᱛᱟᱦᱮᱱ ᱠᱟᱱᱟ? ᱱᱚᱣᱟ ᱡᱮᱢᱚᱱ 2110 ᱠᱷᱚᱱ 2170 ᱢᱮᱜᱟᱦᱟᱨᱴᱡ, ᱱᱚᱣᱟ ᱫᱚ 3G ᱞᱟᱹᱜᱤᱫ ᱮ ᱞᱟᱹᱭᱟᱭ᱾ ᱡᱩᱫᱤᱭᱳ 3G ᱞᱟᱹᱜᱤᱫ ᱮ ᱞᱟᱹᱭᱟᱭ, 3G ᱨᱮᱫᱚ ᱟᱨᱦᱚᱸ ᱟᱵᱚ ᱵᱚᱱ ᱪᱤᱠᱟᱹᱭᱮᱫᱼᱟ ᱵᱚᱱ, ᱥᱩᱫᱷᱩ ᱨᱚᱲ ᱞᱟᱹᱜᱤᱫ ᱫᱚ ᱵᱟᱝ, ᱵᱷᱤᱰᱤᱭᱳ ᱞᱟᱹᱜᱤᱫ ᱦᱚᱸ ᱟᱵᱚ ᱫᱚ ᱤᱭᱟᱹ ᱞᱟᱜᱟᱣᱮᱫ ᱵᱚᱱᱟ, ᱵᱮᱱᱰᱣᱤᱰᱛᱷ ᱡᱟᱦᱟᱸ ᱠᱚ ᱞᱟᱹᱭᱟ ᱠᱚ, ᱚᱱᱟ ᱥᱤᱜᱽᱱᱟᱞ ᱟᱞᱟᱫᱟ ᱜᱷᱟᱴ ᱛᱮ᱾ ᱟᱫᱚ ᱛᱟᱦᱚᱞᱮ ᱚᱱᱟ ᱞᱟᱹᱜᱤᱫ ᱦᱚᱸ ᱢᱤᱫᱴᱤᱡ ᱟᱞᱟᱫᱟ ᱯᱷᱨᱤᱠᱩᱭᱮᱱᱥᱤ ᱮᱞᱳᱠᱮᱥᱚᱱ ᱞᱟᱜᱟᱜᱼᱟ ᱢᱳᱵᱟᱭᱤᱞ ᱨᱮ᱾ ᱟᱪᱪᱷᱟ, ᱚᱱᱟ ᱢᱟᱛᱚ ᱦᱩᱭᱮᱱ ᱜᱮ, ᱛᱟᱨᱯᱚᱨ ᱟᱵᱟᱨ ᱵᱞᱩᱴᱩᱛᱷ ᱦᱚᱸᱵᱚᱱ ᱵᱮᱵᱚᱦᱟᱨᱮᱫᱟ, ᱟᱵᱟᱨ ᱳᱣᱟᱭᱯᱷᱟᱭ ᱦᱚᱸᱵᱚᱱ ᱵᱮᱵᱚᱦᱟᱨᱮᱫᱼᱟ᱾ ᱛᱟᱦᱚᱞᱮ ᱱᱚᱜᱼᱚᱭ ᱱᱩᱱᱟᱹᱜ ᱜᱟᱱ ᱡᱮ ᱡᱤᱱᱤᱥ ᱵᱚᱱ ᱵᱮᱵᱚᱦᱟᱨᱮᱫᱼᱟ, ᱛᱟᱨ ᱢᱟᱱᱮ ᱱᱚᱣᱟ ᱞᱟᱹᱜᱤᱫ ᱫᱚ ᱟᱞᱟᱫᱟ ᱟᱞᱟᱫᱟ ᱯᱷᱨᱤᱠᱩᱭᱮᱱᱥᱤ ᱵᱮᱵᱚᱦᱟᱨ ᱛᱮᱜᱮ ᱞᱟᱜᱟᱣ ᱵᱚᱱᱟ, ᱵᱟᱝᱠᱷᱟᱡ ᱵᱟᱵᱚᱱ ᱫᱟᱲᱮᱭᱟᱜᱼᱟ ᱢᱤᱫ ᱫᱷᱟᱣ ᱛᱮᱫᱚ, ᱢᱟᱱᱮ ᱚᱯᱟᱨᱮᱥᱚᱱ᱾ ᱛᱟᱦᱚᱞᱮ ᱛᱤᱱᱟᱹᱜ ᱥᱢᱟᱨᱴ ᱯᱷᱳᱱ ᱠᱟᱱ ᱛᱟᱵᱚᱱᱟ, ᱛᱟᱦᱚᱞᱮ ᱩᱱᱟᱹᱜ ᱜᱮ ᱥᱢᱟᱨᱴ ᱮᱱᱴᱮᱱᱟ ᱦᱮᱱᱟᱜ ᱟᱠᱟᱫ ᱛᱟᱵᱚᱱᱟ᱾ ᱱᱚᱣᱟ BTS tower ᱨᱮ ᱪᱮᱫ ᱞᱮᱠᱟ ᱟᱹᱰᱤ ᱜᱟᱱ ᱦᱮᱱᱟᱜ ᱟᱠᱟᱫᱼᱟ, ᱚᱱᱠᱟ ᱦᱚᱸ ᱢᱳᱵᱟᱭᱤᱞ ᱯᱷᱳᱱ ᱨᱮᱦᱚᱸ ᱟᱵᱚᱱᱟᱜ ᱟᱹᱰᱤ ᱜᱟᱱ ᱜᱮ ᱮᱱᱴᱮᱱᱟ ᱦᱮᱱᱟᱜ ᱟᱠᱟᱫᱼᱟ, ᱡᱟᱦᱟᱸ ᱫᱚ ᱵᱟᱵᱚᱱ ᱧᱮᱞ ᱧᱟᱢᱟ ᱢᱮᱫ ᱛᱮ᱾ ᱡᱩᱫᱤ ᱴᱷᱤᱠ ᱴᱷᱟᱠ ᱞᱟᱲᱟ ᱠᱟᱛᱮᱫ ᱵᱚᱱ ᱧᱮᱞᱟ, ᱛᱟᱦᱚᱞᱮ ᱚᱱᱟ ᱵᱷᱤᱛᱤᱨ ᱨᱮᱵᱚᱱ ᱧᱮᱞ ᱧᱟᱢᱟ ᱡᱮ ᱟᱹᱰᱤ ᱜᱟᱱ ᱱᱚᱝᱠᱟᱱᱟᱜ ᱠᱟᱹᱴᱤᱡ ᱠᱟᱹᱴᱤᱡ ᱮᱱᱴᱮᱱᱟ ᱦᱮᱱᱟᱜ ᱟᱠᱟᱫᱼᱟ, ᱡᱟᱦᱟᱸ ᱠᱚᱫᱚ ᱮᱠᱫᱚᱢ ᱢᱟᱱᱮ ᱤᱭᱟᱹ ᱟᱠᱟᱫ ᱞᱮᱠᱟ, ᱟᱴᱮᱫ ᱟᱠᱟᱫ ᱞᱮᱠᱟ, ᱤᱭᱟᱹ ᱪᱮᱛᱟᱱ ᱨᱮ, ᱯᱟᱹᱴᱭᱟᱹ ᱪᱮᱛᱟᱱ ᱨᱮ ᱟᱴᱮᱫ ᱟᱠᱟᱫ ᱞᱮᱠᱟ, ᱢᱟᱱᱮ ᱠᱤᱱᱛᱩ ᱵᱟᱝᱵᱚᱱ ᱧᱮᱞ ᱧᱟᱢᱟ᱾ ᱟᱫᱚ ᱚᱱᱟ ᱠᱷᱟᱹᱛᱤᱨ ᱛᱮ ᱪᱮᱫ ᱦᱩᱭᱩᱜ ᱠᱟᱱᱟ, ᱛᱤᱱᱟᱹᱜ ᱮᱰᱵᱷᱟᱱᱥ ᱯᱷᱳᱱ ᱵᱚᱱ ᱵᱮᱵᱚᱦᱟᱨᱮᱫᱼᱟ ᱵᱚᱱ, ᱚᱱᱠᱟ ᱜᱮ ᱮᱰᱵᱷᱟᱱᱥ ᱨᱮᱰᱤᱭᱮᱥᱚᱱ ᱦᱩᱭᱩᱜ ᱠᱟᱱᱟ᱾ ᱢᱮᱱᱮᱫ ᱛᱮᱫᱚ ᱨᱮᱰᱤᱭᱮᱥᱚᱱ ᱫᱚ ᱟᱨᱦᱚᱸ ᱡᱟᱹᱥᱛᱤ ᱤᱫᱤᱜ ᱠᱟᱱ ᱜᱮᱭᱟ, ᱵᱟᱝ ᱠᱚᱢᱚᱜ ᱠᱟᱱᱟ᱾ ᱟᱫᱚ ᱯᱨᱚᱯᱷᱮᱥᱚᱨ ᱜᱤᱨᱤᱥ ᱠᱩᱢᱟᱨ ᱥᱮᱨ ᱪᱮᱫ ᱮ ᱪᱤᱠᱟᱹ ᱞᱮᱫᱟᱭ, ᱚᱸᱰᱮ ᱢᱚᱛᱚ IIT Bombay ᱨᱤᱱᱤᱡ ᱯᱨᱚᱯᱷᱮᱥᱚᱨ ᱠᱟᱱᱟᱭ᱾ ᱚᱸᱰᱮ ᱢᱤᱫᱴᱤᱡ ᱯᱩᱞᱤᱥ ᱠᱮᱥ ᱦᱩᱭ ᱞᱮᱱᱟ᱾ ᱯᱩᱞᱤᱥ ᱠᱮᱥ ᱫᱚ ᱱᱤᱝᱠᱟᱹ ᱡᱮ ᱠᱤᱪᱷᱩ ᱜᱟᱱ ᱟᱭᱳ ᱦᱚᱲ ᱦᱟᱢᱟᱞ ᱦᱚᱲᱢᱚ ᱠᱚ ᱛᱟᱦᱮᱸ ᱠᱟᱱᱟ ᱠᱚ, ᱟᱪᱠᱟ ᱜᱮ ᱢᱤᱫᱴᱤᱡ ᱯᱷᱞᱮᱴ ᱨᱮᱠᱚ ᱛᱟᱦᱮᱱ ᱠᱟᱱ ᱛᱟᱦᱮᱱᱟ᱾ ᱚᱱᱟ ᱯᱷᱞᱮᱴ ᱥᱟᱢᱟᱝ ᱨᱮ ᱱᱚᱜᱼᱚ ᱱᱚᱝᱠᱟᱱᱟᱜ ᱟᱹᱰᱤ ᱜᱟᱡ ᱥᱮᱞᱯᱷᱳᱱ ᱤᱭᱟᱹ ᱛᱟᱦᱮᱸ ᱠᱟᱱᱟ, ᱴᱟᱣᱟᱨ ᱛᱟᱦᱮᱸ ᱠᱟᱱᱟ ᱩᱱᱠᱩ ᱥᱚᱡᱷᱮ ᱥᱚᱡᱷᱮ ᱨᱮ᱾ ᱟᱫᱚ ᱠᱚ ᱧᱮᱞ ᱠᱮᱜᱼᱟ ᱠᱚ 3 ᱢᱟᱥ ᱠᱷᱚᱡ 4 ᱢᱟᱥ ᱵᱷᱤᱛᱤᱨ ᱨᱮ ᱮᱢᱚᱱ ᱠᱚᱱᱰᱤᱥᱚᱱ ᱦᱩᱭᱮᱱ ᱛᱟᱠᱚᱣᱟ, ᱡᱚᱛᱚ ᱦᱚᱲᱟᱜ ᱠᱮᱱᱥᱟᱨ ᱦᱩᱭᱮᱱ ᱛᱟᱠᱚᱣᱟ᱾ ᱟᱫᱚ ᱚᱱᱟ ᱤᱭᱟᱹ ᱯᱚᱨᱮ ᱟᱠᱚ ᱯᱚᱨᱤᱠᱠᱷᱟ ᱠᱟᱛᱮ ᱠᱚ ᱧᱮᱞᱮᱫ ᱛᱟᱦᱮᱱᱟᱠᱚ, ᱮᱴᱟᱜ ᱡᱟᱭᱜᱟ ᱨᱮ ᱥᱮᱱ ᱞᱮᱱᱠᱷᱟᱡ ᱪᱮᱫ ᱞᱮᱠᱟ ᱠᱚ ᱵᱩᱡᱷᱟᱹᱣ ᱟᱠᱚ ᱟᱨ ᱚᱸᱰᱮ ᱛᱟᱦᱮᱸ ᱠᱟᱛᱮ ᱥᱮᱱ ᱞᱮᱱᱠᱷᱟᱡ ᱪᱮᱫ ᱞᱮᱠᱟ ᱠᱚ ᱵᱩᱡᱷᱟᱹᱣ ᱟᱠᱚ᱾ ᱟᱫᱚ ᱵᱟᱨ ᱵᱟᱨ ᱚᱱᱟ ᱤᱭᱟᱹ ᱢᱚᱛᱚ ᱡᱟᱹᱥᱛᱤ ᱤᱫᱤᱜ ᱠᱟᱱ ᱛᱟᱦᱮᱱ ᱜᱮᱭᱟ᱾ ᱯᱚᱨᱮ ᱛᱮᱫᱚ ᱯᱩᱞᱤᱥ ᱠᱮᱥ ᱞᱟᱜᱼᱟ ᱠᱚ᱾ ᱟᱫᱚ ᱚᱱᱟ ᱯᱩᱞᱤᱥ ᱠᱮᱥ ᱨᱮᱱᱟᱜ ᱤᱱᱵᱷᱮᱥᱴᱤᱜᱮᱥᱚᱱ ᱨᱮᱜᱮ IIT Bombay ᱨᱮᱱ ᱯᱨᱚᱯᱷᱮᱥᱚᱨ ᱦᱚᱭᱛᱳ ᱠᱚ ᱛᱟᱦᱮᱸ ᱠᱟᱱᱟ ᱠᱚ ᱟᱹᱰᱤ ᱜᱟᱱ ᱩᱱᱠᱩ ᱥᱟᱞᱟᱜ᱾ ᱟᱫᱚ ᱩᱱ ᱡᱚᱠᱷᱚᱡ ᱠᱚ ᱧᱮᱞ ᱞᱟᱜᱼᱟ ᱠᱚ ᱡᱮ ᱱᱚᱜᱼᱚ ᱱᱚᱝᱠᱟᱱᱟᱜ ᱴᱟᱣᱟᱨ ᱠᱷᱟᱹᱛᱤᱨ ᱛᱮ ᱛᱤᱱᱟᱹᱜ ᱜᱟᱡ ᱨᱮᱰᱤᱭᱮᱥᱚᱱ ᱦᱩᱭᱩᱜ ᱠᱟᱱᱟ, ᱚᱱᱟ ᱨᱮᱱᱟᱜ ᱢᱤᱫᱴᱤᱡ ᱨᱤᱯᱳᱨᱴ ᱠᱚ ᱵᱷᱮᱡᱟ ᱞᱟᱜᱼᱟ ᱠᱚ᱾ ᱟᱫᱚ ᱚᱱᱟ ᱨᱮᱰᱤᱭᱮᱥᱚᱱ ᱯᱮᱴᱟᱨᱱ ᱵᱩᱡᱷᱟᱹᱣ ᱞᱟᱹᱜᱤᱫ ᱛᱮᱫᱚ ᱥᱚᱨᱴᱠᱟᱴ ᱛᱮ ᱡᱩᱫᱤ ᱦᱟᱸᱜ ᱵᱚᱱ ᱵᱩᱡᱷᱟᱹᱣᱟ, ᱱᱮᱛᱟᱨ ᱢᱚᱛᱚ ᱢᱟᱫᱟᱨ ᱜᱚᱢ ᱠᱚ ᱢᱚᱛᱚ ᱦᱟᱸᱜ ᱢᱚᱴᱟᱢᱩᱴᱤ ᱵᱤᱞᱤ ᱦᱮᱡ ᱠᱟᱱᱟ, ᱡᱟᱹᱱᱤᱡ ᱠᱷᱟᱱ ᱟᱵᱚ ᱥᱮᱫ ᱦᱚᱸ ᱧᱟᱢᱚᱜ ᱠᱟᱱ ᱜᱮᱭᱟ ᱵᱟᱝ? ᱟᱫᱚ ᱚᱱᱮ ᱚᱱᱠᱟ ᱜᱮ ᱢᱟᱫᱟᱨ ᱜᱚᱢ ᱡᱩᱫᱤ ᱢᱟᱱᱮ ᱵᱟᱨ ᱵᱷᱟᱜᱽ ᱛᱮᱵᱚᱱ ᱠᱮᱪᱟᱜᱟ, ᱟᱫᱚ ᱟᱹᱰᱤ ᱨᱚᱠᱚᱢ ᱵᱷᱟᱵ ᱛᱮᱵᱚᱱ ᱠᱮᱪᱟᱜ ᱫᱟᱲᱮᱭᱟᱜᱼᱟ᱾ ᱢᱟᱱᱮ ᱡᱟᱦᱟᱸ ᱫᱷᱟᱨᱮ ᱤᱭᱟᱹ, ᱵᱚᱸᱠ ᱥᱮ ᱪᱮᱫ ᱠᱚ ᱞᱟᱹᱭᱟᱠᱚ, ᱵᱚᱸᱠ ᱫᱷᱟᱨᱮ ᱛᱮ ᱱᱤᱝᱠᱟᱹ ᱱᱤᱝᱠᱟᱹ ᱡᱩᱫᱤ ᱵᱚᱱ ᱯᱟᱲᱟᱜᱟ, ᱛᱟᱦᱚᱞᱮ ᱵᱚᱱ ᱧᱮᱞ ᱧᱟᱢᱟ ᱚᱱᱟ ᱵᱚᱸᱠ ᱥᱟᱶᱛᱮ ᱡᱟᱝ ᱠᱚᱦᱚᱸ ᱤᱭᱟᱹ ᱠᱚᱦᱚᱸ ᱡᱚᱛᱚ ᱜᱮ ᱧᱮᱞ ᱧᱟᱢᱚᱜᱼᱟ᱾ ᱟᱨ ᱢᱤᱫ ᱫᱷᱚᱨᱚᱱ ᱨᱮᱱᱟᱜ ᱡᱩᱫᱤ ᱵᱚᱱ ᱜᱮᱫᱟᱵᱚᱱ, ᱚᱱᱟ ᱛᱮᱫᱚ ᱵᱟᱵᱚᱱ ᱧᱮᱞ ᱧᱟᱢᱟ ᱚᱱᱟ ᱵᱚᱸᱠ ᱛᱮᱫ ᱫᱚ᱾ ᱟᱫᱚ ᱚᱱᱠᱟᱜᱮ ᱮᱱᱴᱮᱱᱟ ᱨᱮᱦᱚᱸ ᱵᱟᱨ ᱨᱚᱠᱚᱢ ᱵᱷᱟᱵ ᱛᱮᱠᱚ ᱧᱮᱞᱟᱠᱚ ᱡᱮ ᱚᱠᱟ ᱞᱮᱠᱟᱱᱟᱜ ᱨᱮᱰᱤᱭᱮᱥᱚᱱ ᱦᱩᱭᱩᱜ ᱠᱟᱱᱟ᱾ ᱟᱫᱚ ᱚᱱᱟ ᱜᱮᱠᱚ ᱞᱟᱹᱭᱟᱠᱚ ᱵᱟᱨᱭᱟ ᱯᱞᱮᱱ ᱨᱮᱠᱚ ᱵᱷᱟᱜᱟᱠᱚ, ᱢᱟᱱᱮ ᱢᱤᱫᱴᱤᱡ ᱡᱤᱱᱤᱥ ᱜᱮ ᱵᱟᱨ ᱨᱚᱠᱚᱢ ᱵᱷᱟᱵᱛᱮ ᱧᱮᱞ ᱨᱮᱱᱟᱜ ᱯᱨᱚᱥᱮᱥ ᱫᱚ ᱦᱩᱭᱩᱜ ᱠᱟᱱᱟ, ᱢᱤᱫᱴᱤᱡ ᱫᱚᱠᱚ ᱞᱟᱹᱭᱟᱠᱚ ᱦᱚᱨᱤᱡᱚᱱᱴᱟᱞ ᱯᱞᱮᱱ ᱛᱮ, ᱟᱨ ᱢᱤᱫᱴᱤᱡ ᱫᱚ ᱦᱩᱭᱩᱜ ᱠᱟᱱᱟ ᱵᱷᱟᱨᱴᱤᱠᱟᱞ ᱯᱞᱮᱱ ᱛᱮ᱾ ᱦᱚᱨᱤᱡᱚᱱᱴᱟᱞ ᱯᱞᱮᱱ ᱫᱚ ᱪᱮᱫ ᱞᱮᱠᱟ ᱦᱟᱸᱜ, ᱡᱩᱫᱤ ᱵᱚᱱ ᱥᱟᱵᱟ ᱟᱵᱚ ᱴᱟᱣᱟᱨ ᱪᱮᱛᱟᱱ ᱨᱮ ᱦᱮᱱᱟᱜ ᱟᱠᱟᱫ ᱵᱚᱱᱟ, ᱡᱟᱦᱟᱸ ᱢᱳᱵᱟᱭᱤᱞ ᱴᱟᱣᱟᱨ ᱠᱟᱱᱟ, ᱚᱱᱟ ᱡᱩᱫᱤ ᱪᱮᱛᱟᱱ ᱠᱷᱚᱡ ᱵᱚᱱ ᱧᱮᱞᱟ, ᱮᱵᱟᱨ ᱢᱳᱵᱟᱭᱤᱞ ᱴᱟᱣᱟᱨ ᱪᱮᱛᱟᱱ ᱨᱮ ᱢᱤᱫ ᱛᱟᱞᱟ, ᱵᱟᱨ ᱛᱟᱞᱟ, ᱯᱮ ᱛᱟᱞᱟ, ᱛᱤᱱᱟᱹᱜ ᱪᱮᱛᱟᱱ ᱵᱚᱱ ᱥᱮᱱ ᱫᱟᱲᱮᱭᱟᱜᱼᱟ ᱮᱱᱛᱮ, ᱩᱱᱟᱹᱜ ᱪᱮᱛᱟᱱ ᱠᱷᱚᱡ ᱡᱩᱫᱤ ᱵᱚᱱ ᱧᱮᱞᱟ, ᱛᱚ ᱢᱳᱵᱟᱭᱤᱞ ᱴᱟᱣᱟᱨ ᱚᱱᱟ ᱪᱩᱭᱞᱩ ᱛᱮᱫ ᱦᱟᱸᱜ ᱡᱟᱦᱟᱸ ᱛᱟᱦᱮᱱᱟ, ᱚᱱᱟ ᱫᱚ ᱦᱟᱸᱜ ᱯᱚᱭᱮᱱᱴ ᱞᱮᱠᱟ ᱥᱮ ᱠᱟᱹᱴᱤᱡ ᱦᱚᱯᱚᱱ ᱦᱚᱯᱚᱱ ᱜᱮ ᱦᱟᱸᱜ ᱵᱚᱱ ᱧᱮᱞ ᱧᱟᱢᱟ᱾ ᱟᱫᱚ ᱚᱱᱟ ᱥᱚᱡᱷᱮ ᱠᱷᱚᱡ, ᱢᱟᱱᱮ ᱜᱳᱞ ᱜᱮ ᱡᱩᱫᱤ ᱵᱚᱱ ᱟᱹᱪᱩᱨᱟ ᱡᱚᱛᱚ ᱫᱷᱟᱨᱮ, ᱚᱱᱟ ᱜᱳᱞ ᱫᱚ ᱦᱟᱸᱜ, ᱚᱱᱟ ᱯᱮᱴᱟᱨᱱ ᱫᱚ ᱦᱟᱸᱜ ᱵᱚᱱ ᱢᱮᱛᱟᱜ ᱠᱟᱱᱟ ᱦᱚᱨᱤᱡᱚᱱᱴᱟᱞ ᱯᱮᱴᱟᱨᱱ ᱥᱮ ᱦᱚᱨᱤᱡᱚᱱᱴᱟᱞ ᱯᱞᱮᱱ᱾ ᱟᱨ ᱡᱩᱫᱤ ᱪᱮᱛᱟᱱ ᱞᱟᱛᱟᱨ ᱛᱮ ᱦᱟᱸᱜ ᱵᱚᱱ ᱵᱷᱟᱜᱽ ᱟᱵᱚᱱ, ᱚᱱᱟ ᱫᱚ ᱦᱟᱸᱜ ᱵᱷᱟᱨᱴᱤᱠᱟᱞ ᱯᱞᱮᱱ᱾ ᱟᱫᱚ ᱚᱱᱟ ᱪᱮᱛᱟᱱ ᱨᱮ ᱡᱟᱦᱟᱸ ᱮᱱᱴᱮᱱᱟ ᱠᱚ ᱛᱟᱦᱮᱱᱟ, ᱚᱱᱟ ᱮᱱᱴᱮᱱᱟ ᱠᱚᱦᱚᱸ ᱧᱮᱞ ᱟᱠᱟᱱᱟ ᱡᱮ ᱱᱚᱜᱼᱚ ᱱᱚᱰᱮ ᱡᱩᱫᱤ ᱛᱟᱞᱟᱨᱮ ᱡᱩᱫᱤ ᱮᱱᱴᱮᱱᱟ ᱵᱚᱱ ᱵᱟᱹᱭᱥᱟᱹᱣᱟ, ᱛᱟᱦᱚᱞᱮ ᱢᱤᱫ ᱫᱷᱟᱨᱮ ᱫᱚ ᱦᱟᱸᱜ ᱱᱚᱜᱼᱚ ᱱᱚᱝᱠᱟ ᱡᱟᱹᱥᱛᱤ ᱤᱫᱤᱜᱼᱟ ᱨᱮᱰᱤᱭᱮᱥᱚᱱ ᱡᱚᱡᱚᱢ ᱫᱷᱟᱨᱮ᱾ ᱟᱨ ᱞᱮᱸᱜᱟ ᱫᱷᱟᱨᱮ ᱫᱚ ᱱᱚᱨᱢᱟᱞᱤ ᱡᱟᱦᱟᱸ ᱟᱭᱰᱤᱭᱟᱞ ᱮᱱᱴᱮᱱᱟ ᱠᱚ ᱞᱟᱹᱭᱟᱠᱚ, ᱚᱱᱟ ᱨᱮᱫᱚ ᱵᱟᱝ ᱞᱮᱠᱟ ᱜᱮ ᱛᱟᱦᱮᱱᱟ᱾ ᱟᱨ ᱠᱤᱱᱛᱩ ᱯᱨᱮᱠᱴᱤᱠᱮᱞ ᱨᱮ ᱡᱟᱦᱟᱸ ᱮᱱᱴᱮᱱᱟ ᱠᱚ ᱰᱤᱡᱟᱭᱤᱱᱚᱜᱼᱟ, ᱚᱱᱟ ᱨᱮᱫᱚ ᱠᱤᱪᱷᱩ ᱵᱟᱝ ᱠᱤᱪᱷᱩ ᱫᱚ ᱛᱟᱦᱮᱱ ᱜᱮᱭᱟ ᱱᱚᱜᱼᱚ ᱱᱚᱝᱠᱟ ᱪᱩᱯᱤ ᱞᱮᱠᱟ᱾ ᱠᱟᱹᱴᱤᱡ ᱠᱟᱹᱴᱤᱡ ᱪᱩᱯᱤ ᱞᱮᱠᱟ᱾ ᱟᱫᱚ ᱟᱥᱚᱞ ᱡᱤᱱᱤᱥ ᱫᱚ ᱦᱩᱭᱩᱜ ᱠᱟᱱᱟ, ᱱᱚᱜᱼᱚ ᱱᱟ ᱡᱚᱡᱚᱢ ᱫᱷᱟᱨᱮ ᱡᱟᱦᱟᱸ ᱤᱭᱟᱹ ᱦᱩᱭᱩᱜ ᱠᱟᱱᱟ, ᱥᱤᱜᱽᱱᱮᱞ ᱥᱮᱱᱚᱜ ᱠᱟᱱᱟ, ᱱᱚᱜᱼᱚ ᱱᱟ ᱠᱚ ᱧᱮᱞᱟᱠᱚ ᱡᱮ ᱡᱟᱹᱥᱛᱤ ᱨᱮᱰᱤᱭᱮᱥᱚᱱ ᱦᱩᱭᱩᱜ ᱠᱟᱱᱟ ᱥᱮ ᱵᱟᱝ ᱱᱚᱣᱟ ᱫᱷᱟᱨᱮ, ᱱᱚᱣᱟ ᱧᱮᱞ ᱛᱮᱠᱚ ᱵᱩᱡᱷᱟᱹᱣ ᱟᱠᱚ᱾ ᱟᱨ ᱢᱤᱫ ᱨᱚᱠᱚᱢᱟᱜ ᱯᱞᱮᱱ ᱪᱮᱫ ᱞᱮᱠᱟ ᱠᱚ ᱧᱮᱞᱟᱠᱚ, ᱚᱱᱮ ᱦᱟᱸᱜ ᱢᱟᱫᱟᱨᱜᱚᱢ ᱜᱮᱫ ᱞᱮᱠᱟ ᱵᱚᱱ ᱞᱟᱹᱭ ᱠᱮᱫ ᱫᱚ ᱦᱟᱸᱜ, ᱡᱮ ᱠᱤᱪᱷᱩ ᱵᱚᱸᱠ ᱢᱮᱥᱟ ᱦᱟᱱᱛᱮᱱᱟᱜ ᱤᱭᱟᱹ ᱦᱚᱸ ᱧᱮᱞ ᱧᱟᱢᱚᱜᱼᱟ᱾ ᱟᱫᱚ ᱩᱱ ᱫᱚ ᱪᱤᱠᱟᱹᱭᱮᱱ ᱜᱮ, ᱡᱚᱡᱚᱢ ᱫᱷᱟᱨᱮ ᱨᱮᱱᱟᱜ ᱫᱚ ᱠᱟᱹᱴᱤᱡ ᱪᱩᱭᱞᱩ ᱧᱚᱜ ᱮᱱ ᱜᱮ, ᱟᱨ ᱛᱟᱭᱚᱢ ᱫᱷᱟᱨᱮ ᱫᱚ ᱠᱟᱹᱴᱤᱡ ᱠᱚᱢ ᱧᱚᱜ ᱜᱮ ᱛᱟᱦᱮᱱᱟ, ᱟᱨ ᱥᱟᱭᱤᱰ ᱨᱮ ᱢᱟᱛᱚ ᱟᱨᱦᱚᱸ ᱠᱚᱢ ᱜᱮ ᱛᱟᱦᱮᱱ᱾ ᱟᱫᱚ ᱛᱟᱦᱚᱞᱮ ᱱᱚᱜᱼᱚ ᱱᱟ ᱡᱟᱦᱟᱸ ᱪᱩᱭᱞᱩ ᱧᱚᱜ ᱛᱟᱦᱮᱱᱟ, ᱱᱚᱜᱼᱚ ᱱᱟ ᱜᱮ ᱮᱱᱴᱮᱱᱟ ᱨᱮᱱᱟᱜ ᱟᱥᱚᱞ ᱠᱮᱨᱮᱠᱴᱟᱨᱤᱥᱴᱤᱠᱥ ᱫᱚ, ᱢᱟᱱᱮ ᱱᱚᱰᱮ ᱫᱚ ᱡᱟᱹᱥᱛᱤ ᱦᱩᱭᱩᱜᱼᱟ ᱨᱮᱰᱤᱭᱮᱥᱚᱱ, ᱚᱱᱟ ᱯᱚᱨᱮ ᱱᱚᱜᱼᱚ ᱱᱟ ᱫᱷᱟᱨᱮ ᱛᱮᱵᱚᱱ, ᱪᱮᱛᱟᱱ ᱫᱷᱟᱨᱮ ᱵᱚᱱ ᱥᱮᱱ ᱞᱮᱱᱠᱷᱟᱱ ᱫᱚ ᱠᱚᱢ ᱤᱫᱤᱭᱟ, ᱠᱚᱢ ᱤᱫᱤᱭᱟ, ᱟᱫᱚ ᱛᱟᱭᱚᱢ ᱥᱮᱫ ᱢᱟᱛᱚ ᱟᱨᱦᱚᱸ ᱠᱚᱢ, ᱟᱨ ᱱᱚᱣᱟ ᱞᱟᱛᱟᱨ ᱫᱷᱟᱨᱮ ᱥᱮᱫ ᱦᱚᱸᱵᱚᱱ ᱦᱮᱡ ᱞᱮᱱᱠᱷᱟᱱ ᱱᱮᱜᱼᱮ ᱱᱤᱝᱠᱟᱹ ᱠᱚᱢ ᱤᱫᱤᱜᱼᱟ᱾ ᱟᱨ ᱡᱩᱫᱤ ᱴᱟᱣᱟᱨ ᱨᱮᱱᱟᱜ ᱤᱭᱟᱹ ᱵᱚᱱ ᱧᱮᱞᱟ, ᱱᱚᱜᱼᱚ ᱱᱚᱰᱮ ᱦᱟᱸᱜ BTS tower ᱦᱮᱱᱟᱜ ᱠᱟᱜᱼᱟ, ᱥᱟᱵ ᱟᱵᱚᱱ, ᱛᱟᱦᱚᱞᱮ ᱱᱚᱜᱼᱚ ᱱᱟ ᱴᱟᱣᱟᱨ ᱥᱚᱡᱷᱮᱛᱮ ᱠᱤᱝᱵᱟ ᱡᱟᱦᱟᱱᱟᱜ ᱜᱮ ᱢᱤᱫᱴᱤᱡ ᱮᱱᱴᱮᱱᱟ ᱚᱱᱟ ᱴᱟᱣᱟᱨ ᱨᱮ ᱡᱟᱦᱟᱸ ᱵᱟᱹᱭᱥᱟᱹᱣ ᱦᱮᱱᱟᱜ ᱟᱠᱟᱫ ᱫᱚ, ᱚᱱᱟ ᱵᱟᱹᱭᱥᱟᱹᱣ ᱥᱚᱡᱷᱮ ᱥᱚᱡᱷᱮ ᱡᱩᱫᱤ ᱵᱚᱱ ᱧᱮᱞᱟ, ᱚᱱᱟ ᱯᱮᱴᱟᱨᱱ ᱣᱟᱭᱤᱡ, ᱛᱟᱦᱚᱞᱮ ᱱᱮᱜᱼᱮ ᱱᱤᱝᱠᱟᱹ ᱵᱷᱟᱜᱽ ᱵᱷᱟᱜᱽ ᱛᱟᱦᱮᱱᱟ᱾ ᱯᱳᱭᱞᱳ ᱨᱮᱫᱚ ᱥᱩᱨ ᱥᱮᱫ ᱫᱚ ᱟᱹᱰᱤ ᱜᱟᱱ ᱡᱟᱹᱥᱛᱤ ᱜᱮ ᱛᱟᱦᱮᱱᱟ, ᱥᱟᱺᱜᱤᱧ ᱥᱮᱫ ᱫᱚ ᱠᱚᱢ ᱤᱫᱤᱜᱼᱟ᱾ ᱟᱫᱚ ᱧᱮᱞ ᱧᱟᱢᱚᱜ ᱠᱟᱱᱟ, ᱡᱩᱫᱤ ᱡᱟᱦᱟᱸᱭ ᱦᱚᱲ 50 ᱢᱤᱴᱟᱨ ᱠᱷᱚᱡ 300 ᱢᱤᱴᱟᱨ ᱨᱮᱰᱤᱭᱟᱥ ᱵᱷᱤᱛᱤᱨ ᱛᱮ ᱦᱮᱱᱟᱜ ᱠᱟᱫᱮᱭᱟ, ᱡᱩᱫᱤ ᱥᱟᱨᱠᱮᱞ ᱫᱚ ᱦᱟᱸᱜ ᱪᱮᱫ ᱥᱟᱱᱛᱟᱲ ᱛᱮᱵᱚᱱ ᱞᱟᱹᱭᱟ, ᱡᱟᱠ ᱜᱮ, ᱚᱱᱟ ᱥᱟᱨᱠᱮᱞ ᱨᱮᱱᱟᱜ ᱡᱟᱦᱟᱸ ᱢᱮᱱ ᱥᱮᱱᱴᱟᱨ ᱠᱷᱚᱡ ᱚᱱᱟ ᱢᱩᱪᱟᱹᱫ ᱦᱟᱹᱵᱤᱡ, ᱱᱚᱜᱼᱚ ᱱᱚᱣᱟ ᱦᱟᱸᱜ, ᱱᱚᱸᱰᱮ ᱠᱷᱚᱡ ᱱᱚᱣᱟ ᱦᱟᱹᱵᱤᱡ, ᱱᱚᱜᱼᱚ ᱱᱟ ᱫᱚᱠᱚ ᱢᱮᱛᱟᱜ ᱠᱟᱱᱟ ᱠᱚ ᱨᱮᱰᱤᱭᱟᱥ᱾ ᱱᱚᱸᱰᱮ ᱠᱷᱚᱡ ᱱᱮᱜᱼᱮ ᱱᱮᱱᱟᱹᱜᱴᱟ ᱰᱤᱥᱴᱮᱱᱥ, ᱡᱩᱫᱤ ᱡᱟᱦᱟᱱᱟᱜ ᱵᱷᱮᱨᱤᱭᱮᱵᱚᱞ ᱵᱚᱱ ᱥᱟᱵᱟ, R1, R2, ᱡᱟᱦᱟᱸ ᱜᱮ᱾ ᱟᱫᱚ ᱚᱱᱟ ᱨᱮᱰᱤᱭᱟᱥ ᱮ ᱞᱟᱹᱭ ᱦᱚᱪᱚᱭᱮᱫᱼᱟᱭ, people living within 50 to 300 meter radius are in high radiation zone, ᱡᱟᱦᱟᱸ ᱫᱚ ᱰᱟᱨᱠ ᱵᱞᱩ ᱠᱟᱞᱟᱨ ᱥᱮ ᱱᱚᱜᱼᱚ ᱱᱚᱝᱠᱟ ᱨᱚᱝ ᱛᱮ ᱞᱟᱹᱭ ᱦᱚᱪᱚ ᱟᱠᱟᱫ ᱠᱚ, and are more prone to ill effects of electromagnetic radiation. ᱛᱟᱨ ᱢᱟᱱᱮ ᱥᱩᱨ ᱥᱩᱯᱩᱨ ᱨᱮ ᱵᱤᱞᱰᱤᱝ ᱪᱮᱛᱟᱱ ᱠᱚᱨᱮ ᱦᱚᱸ ᱡᱩᱫᱤ ᱴᱟᱣᱟᱨ ᱛᱟᱦᱮᱱᱟ, 50 ᱢᱤᱴᱟᱨ ᱠᱷᱚᱡ 300 ᱢᱤᱴᱟᱨ ᱦᱟᱹᱵᱤᱡ, ᱱᱚᱜᱼᱚ ᱱᱟ ᱨᱮᱰᱤᱭᱟᱥ ᱨᱮᱫᱚ ᱮᱠᱫᱚᱢ ᱛᱟᱦᱮᱱ ᱜᱮ ᱩᱪᱤᱛ ᱵᱟᱝ ᱠᱟᱱᱟ᱾ ᱟᱨ ᱡᱩᱫᱤ ᱡᱟᱦᱟᱸᱭ ᱠᱚ ᱵᱚᱱ ᱛᱟᱦᱮᱱ ᱜᱮᱭᱟ, ᱛᱟᱦᱚᱞᱮ ᱚᱱᱟ ᱛᱟᱦᱮᱱ ᱨᱮᱱᱟᱜ ᱮᱜᱮᱱᱥᱴ ᱨᱮ ᱡᱟᱦᱟᱱᱟᱜ, ᱢᱟᱱᱮ ᱡᱟᱦᱟᱸᱛᱮ ᱚᱱᱟ ᱥᱩᱨ ᱠᱚᱨᱮ ᱨᱮᱰᱤᱭᱮᱥᱚᱱ ᱟᱞᱚ ᱦᱤᱡᱩᱜ ᱢᱟ, ᱚᱱᱠᱟᱱ ᱞᱮᱠᱟᱱᱟᱜ ᱡᱤᱱᱤᱥ ᱚᱸᱰᱮ ᱵᱮᱵᱚᱦᱟᱨ ᱞᱟᱜᱟᱣ ᱵᱚᱱᱟ, ᱛᱚᱵᱮ ᱜᱮᱵᱚᱱ ᱛᱟᱦᱮᱸ ᱫᱟᱲᱮᱭᱟᱜᱼᱟ, ᱵᱟᱝᱠᱷᱟᱡ ᱢᱟᱛᱚ ᱵᱟᱵᱚᱱ ᱛᱟᱦᱮᱸ ᱫᱟᱲᱮᱭᱟᱜᱼᱟ᱾ ᱟᱫᱚ ᱦᱟᱸᱜ ᱚᱱᱮ ᱯᱮᱴᱟᱨᱱ ᱵᱚᱱ ᱧᱮᱞ ᱠᱮᱫ ᱫᱚ, ᱮᱱᱴᱮᱱᱟ ᱨᱮᱱᱟᱜ ᱯᱮᱴᱟᱨᱱ, ᱥᱮᱞ ᱴᱟᱣᱟᱨ ᱮᱱᱴᱮᱱᱟ, ᱥᱩᱫᱷᱩ ᱥᱮᱞ ᱴᱟᱣᱟᱨ ᱨᱮᱱᱟᱜ ᱫᱚ ᱵᱟᱝ, ᱥᱮᱞ ᱯᱷᱳᱱ ᱨᱮᱱᱟᱜ ᱯᱮᱴᱟᱨᱱ ᱦᱚᱸ ᱱᱤᱝᱠᱟᱹ ᱜᱮ ᱦᱩᱭᱩᱜᱼᱟ ᱢᱚᱴᱟᱢᱩᱴᱤ᱾ ᱟᱫᱚ ᱦᱟᱸᱜ ᱱᱚᱜᱼᱚ ᱱᱟ ᱠᱚᱫᱚ ᱵᱷᱮᱜᱟᱨ, ᱢᱟᱱᱮ ᱟᱞᱟᱫᱟ ᱟᱞᱟᱫᱟ ᱧᱩᱛᱩᱢ ᱦᱮᱱᱟᱜ ᱟᱠᱟᱫᱼᱟ᱾ ᱯᱳᱭᱞᱳ ᱫᱚᱠᱚ ᱢᱮᱛᱟᱜ ᱠᱚ ᱯᱨᱟᱭᱢᱟᱨᱤ ᱞᱳᱵ ᱠᱤᱝᱵᱟ ᱢᱮᱱ ᱞᱳᱵ ᱠᱚ ᱢᱮᱛᱟᱜᱼᱟ ᱠᱚ᱾ ᱟᱨ ᱱᱚᱜᱼᱚ ᱱᱟ ᱪᱮᱛᱟᱱ ᱫᱷᱟᱨᱮ ᱟᱨ ᱞᱟᱛᱟᱨ ᱫᱷᱟᱨᱮ ᱨᱮᱱᱟᱜ ᱠᱚᱫᱚ ᱥᱟᱭᱤᱰ ᱞᱳᱵ ᱠᱚ ᱞᱟᱹᱭᱟ ᱠᱚ᱾ ᱟᱨ ᱮᱠᱫᱚᱢ ᱛᱟᱭᱚᱢ ᱥᱮᱫ ᱫᱚ ᱚᱱᱟ ᱫᱚ ᱵᱮᱠ ᱞᱳᱵ ᱠᱚ ᱞᱟᱹᱭᱟ ᱠᱚ, ᱮᱱᱴᱮᱱᱟ ᱴᱮᱠᱱᱳᱞᱚᱡᱤ ᱨᱮᱱᱟᱜ ᱴᱟᱨᱢ ᱛᱮ ᱦᱟᱸᱜ᱾ ᱟᱫᱚ ᱱᱚᱜᱼᱚ ᱱᱟ ᱡᱟᱦᱟᱸ ᱯᱨᱟᱭᱢᱟᱨᱤ ᱞᱳᱵ ᱥᱮ ᱢᱮᱱ ᱞᱳᱵ ᱠᱟᱱᱟ, ᱱᱚᱜᱼᱚ ᱱᱟ ᱨᱮᱱᱟᱜ ᱨᱮᱰᱤᱭᱮᱥᱚᱱ ᱫᱚ ᱟᱹᱰᱤ ᱜᱮ ᱡᱟᱹᱥᱛᱤ ᱜᱮᱭᱟ᱾ ᱟᱫᱚᱢ ᱥᱚᱢᱚᱭ ᱫᱚᱵᱚᱱ ᱞᱟᱹᱭ ᱫᱟᱲᱮᱭᱟᱜᱼᱟ ᱵᱚᱱ ᱦᱟᱭ ᱜᱮᱭᱟ, ᱵᱟᱝᱠᱷᱟᱱ ᱵᱷᱮᱨᱤ ᱦᱟᱭ, ᱦᱮᱸ, ᱚᱱᱮ ᱚᱱᱠᱟ᱾ ᱟᱫᱚ ᱞᱳ, ᱢᱤᱰᱤᱭᱟᱢ, ᱵᱷᱮᱨᱤ ᱞᱳ, ᱞᱳ, ᱚᱱᱠᱟ ᱦᱤᱥᱟᱹᱵ ᱛᱮᱵᱚᱱ ᱵᱷᱟᱜᱽ ᱫᱟᱲᱮᱭᱟᱜᱼᱟ᱾ ᱟᱨ ᱱᱚᱜᱼᱚᱭ ᱡᱟᱦᱟᱸ ᱵᱟᱨᱭᱟ ᱞᱳᱵ ᱥᱮ ᱱᱚᱜᱼᱚᱭ ᱤᱭᱟᱹ ᱵᱚᱱ, ᱮᱱᱴᱮᱱᱟ ᱨᱮᱱᱟᱜ ᱡᱟᱦᱟᱸ ᱨᱮᱰᱤᱭᱮᱥᱚᱱ ᱨᱮᱱᱟᱜ ᱯᱮᱴᱟᱨᱱ ᱦᱩᱭᱩᱜ ᱠᱟᱱ ᱫᱚ, ᱱᱚᱣᱟ ᱞᱳᱵ ᱛᱟᱞᱟᱨᱮ ᱟᱫᱚᱢ ᱟᱫᱚᱢ ᱡᱟᱭᱜᱟ ᱨᱮᱫᱚ ᱨᱮᱰᱤᱭᱮᱥᱚᱱ ᱜᱮ ᱵᱟᱝ ᱦᱩᱭᱩᱜᱼᱟ, ᱚᱱᱟ ᱠᱚᱫᱚ ᱠᱚ ᱢᱮᱛᱟᱜᱼᱟ ᱠᱚ ᱱᱟᱱ ᱞᱳᱵ᱾ ᱟᱫᱚ ᱱᱚᱜᱼᱚ ᱱᱟ ᱮᱨᱤᱭᱟ ᱨᱮ ᱡᱟᱦᱟᱸᱭ ᱦᱚᱭᱛᱳ ᱦᱮᱱᱟᱜ ᱟᱠᱟᱫ ᱠᱚᱣᱟ, ᱩᱱᱠᱩ ᱫᱚᱠᱚ ᱞᱟᱹᱭᱟ ᱠᱚ ᱡᱮ ᱠᱮᱨᱮᱠᱴᱟᱨᱤᱥᱴᱤᱠ ᱢᱚᱛᱚ ᱞᱮ ᱧᱮᱞ ᱠᱮᱫ ᱱᱚᱜᱼᱚ ᱱᱚᱝᱠᱟ ᱨᱮᱰᱤᱭᱟᱥ ᱢᱚᱛᱚ 50 ᱠᱷᱚᱱ 300 ᱢᱤᱴᱟᱨ ᱦᱟᱹᱵᱤᱡ ᱛᱟᱦᱮᱸ ᱞᱮᱱ ᱠᱷᱟᱡ ᱢᱚᱛᱚ ᱟᱹᱰᱤ ᱰᱮᱧᱡᱟᱨ ᱜᱮᱭᱟ, ᱟᱞᱮ ᱢᱚᱛᱚ ᱟᱨᱟᱢ ᱥᱮ ᱦᱮᱱᱟᱜ ᱟᱠᱟᱫ ᱞᱮᱭᱟ᱾ ᱟᱫᱚ ᱩᱱᱠᱩᱣᱟᱜ ᱫᱚ ᱵᱷᱟᱜᱽᱜᱚ ᱵᱷᱟᱜᱤ ᱛᱟᱦᱮᱱ ᱛᱟᱠᱚᱣᱟ ᱡᱮ ᱱᱚᱜᱼᱚ ᱱᱟ ᱡᱳᱱ ᱨᱮ ᱦᱮᱱᱟᱜ ᱟᱠᱟᱫ ᱠᱚᱣᱟ, ᱱᱚᱜᱼᱚ ᱱᱟ ᱡᱳᱱ ᱫᱚ ᱱᱚᱱ ᱨᱮᱰᱤᱭᱮᱥᱚᱱ ᱡᱳᱱ ᱨᱮ ᱦᱮᱱᱟᱜ ᱟᱠᱟᱫ ᱠᱚᱣᱟ᱾ ᱦᱩᱭ ᱫᱟᱲᱮᱭᱟᱜᱼᱟ ᱠᱤᱪᱷᱩ ᱠᱤᱪᱷᱩ ᱠᱷᱮᱛᱨᱮ ᱫᱚ, ᱵᱟᱝᱠᱷᱟᱱ ᱵᱮᱥᱤᱨ ᱵᱷᱟᱜᱽ ᱠᱷᱮᱛᱨᱮ ᱜᱮ ᱧᱮᱞᱚᱜᱼᱟ ᱡᱮ ᱱᱚᱜᱼᱚ ᱱᱟ ᱢᱮᱱ ᱞᱳᱵ ᱥᱮ ᱯᱨᱟᱭᱢᱟᱨᱤ ᱞᱳᱵ ᱥᱮᱫ ᱨᱮᱜᱮ ᱦᱟᱸᱜ ᱠᱚ ᱛᱟᱦᱮᱱᱟᱠᱚ ᱵᱮᱥᱤ ᱜᱟᱱ ᱦᱚᱲᱟᱜ ᱤᱭᱟᱹ᱾ ᱱᱚᱜᱼᱚ ᱱᱚᱝᱠᱟ ᱡᱩᱫᱤ ᱟᱨᱚ ᱥᱟᱺᱜᱤᱧ ᱤᱫᱤ ᱞᱮᱱᱠᱷᱟᱡ ᱢᱚᱛᱚ ᱱᱚᱣᱟ ᱢᱚᱛᱚ ᱡᱳᱱ ᱢᱚᱛᱚᱭ ᱧᱟᱢ, ᱠᱤᱱᱛᱩ ᱡᱟᱦᱟᱸ ᱥᱤᱜᱽᱱᱟᱞ ᱨᱮᱱᱟᱜ ᱤᱭᱟᱹ ᱫᱚ ᱦᱟᱸᱜ ᱠᱚᱢ ᱤᱫᱤᱜᱼᱟ᱾ ᱟᱫᱚ ᱚᱱᱠᱟᱜᱮ ᱟᱹᱰᱤ ᱟᱭᱢᱟ ᱠᱮᱥ ᱥᱴᱟᱰᱤ ᱠᱚ ᱦᱩᱭ ᱵᱟᱲᱟ ᱟᱠᱟᱱᱟ, ᱡᱮᱢᱚᱱ ᱢᱩᱢᱵᱟᱭ ᱨᱮᱱᱟᱜ ᱱᱚᱣᱟ ᱫᱚᱠᱚ ᱢᱮᱛᱟᱜ ᱠᱟᱱ ᱛᱟᱦᱮᱱᱟ ᱠᱚ ᱩᱥᱟ ᱠᱤᱨᱚᱱ ᱵᱤᱞᱰᱤᱝ᱾ ᱱᱚᱰᱮ ᱚᱱᱟ ᱡᱟᱦᱟᱸ ᱠᱮᱱᱥᱟᱨ ᱠᱮᱥ ᱨᱮᱱᱟᱜ ᱤᱭᱟᱹ ᱛᱟᱦᱮᱸ ᱠᱟᱱᱟ, ᱜᱷᱚᱴᱚᱱᱟ ᱛᱟᱦᱮᱸ ᱠᱟᱱᱟ᱾ ᱱᱚᱜᱼᱚᱭ ᱞᱟᱹᱭ ᱦᱚᱪᱚᱭᱮᱫ six cancer cases in consecutive floor, ᱚᱠᱟ ᱚᱠᱟ ᱯᱷᱞᱳᱨ ᱨᱮ ᱧᱮᱞ ᱞᱮᱱᱟ, fifth floor, sixth floor, seventh floor, eighth floor and 10th floor, directly facing and at similar height as the mobile phone towers of four telecom companies placed on the roof of opposite building. ᱢᱟᱱᱮ ᱱᱚᱜᱼᱚ ᱱᱟ ᱴᱟᱣᱟᱨ ᱚᱯᱳᱡᱤᱴ ᱫᱷᱟᱨᱮ ᱫᱚ ᱱᱚᱜᱼᱚ ᱱᱟ ᱵᱤᱞᱰᱤᱝ ᱛᱟᱦᱮᱸ, ᱱᱚᱜᱼᱚ ᱱᱟ ᱯᱷᱞᱮᱴ ᱩᱞᱴᱟᱹ ᱫᱷᱟᱨᱮ ᱫᱚ ᱱᱚᱜᱼᱚ ᱱᱟ ᱵᱤᱞᱰᱤᱝ ᱛᱟᱦᱮᱸ ᱠᱟᱱᱟ᱾ ᱟᱨ ᱱᱚᱣᱟ ᱠᱷᱟᱹᱛᱤᱨ ᱛᱮᱜᱮ ᱱᱩᱜᱼᱩ ᱱᱩᱱᱟᱹᱜ ᱜᱟᱱ ᱠᱮᱥ ᱧᱟᱢ ᱞᱮᱱᱟ ᱩᱱ ᱥᱚᱢᱚᱭ᱾ ᱟᱫᱚ ᱚᱱᱟ ᱠᱚ ᱤᱭᱟᱹ ᱞᱟᱹᱜᱤᱫ ᱫᱚ ᱠᱟᱹᱴᱤᱡ ᱠᱮᱞᱠᱩᱞᱮᱥᱚᱱ ᱦᱮᱱᱟᱜ ᱠᱟᱜᱼᱟ, ᱱᱚᱣᱟ ᱠᱚᱫᱚ ᱵᱟᱵᱚᱱ ᱧᱮᱞᱟ ᱩᱱᱟᱹᱜ ᱰᱤᱴᱮᱞᱥ ᱫᱚ, ᱢᱮᱱ ᱡᱤᱱᱤᱥ ᱵᱚᱱ ᱧᱮᱞᱟ᱾ ᱦᱮᱸ, ᱥᱮᱞ ᱴᱟᱣᱟᱨ ᱠᱷᱚᱡ ᱡᱩᱫᱤ 1 ᱢᱤᱴᱟᱨ ᱰᱤᱥᱴᱮᱱᱥ ᱨᱮᱵᱚᱱ ᱛᱟᱦᱮᱱᱟ, ᱛᱟᱦᱚᱞᱮ ᱛᱤᱱᱟᱹᱜ ᱜᱟᱱ ᱨᱮᱰᱤᱭᱮᱥᱚᱱ ᱦᱩᱭ ᱫᱟᱲᱮᱭᱟᱜᱼᱟ? ᱣᱟᱴ ᱨᱮᱱᱟᱜ ᱦᱤᱥᱟᱹᱵ ᱛᱮ ᱡᱩᱫᱤ ᱵᱚᱱ ᱧᱮᱞᱟ, ᱛᱟᱦᱚᱞᱮ 1 ᱢᱤᱴᱟᱨ ᱵᱷᱤᱛᱤᱨ ᱨᱮ ᱛᱟᱦᱮᱸ ᱞᱮᱱ ᱠᱷᱟᱡ ᱫᱚ ᱱᱚᱣᱟ ᱫᱚ 79.6 ᱣᱟᱴ ᱯᱟᱨ ᱢᱤᱴᱟᱨ ᱥᱠᱚᱭᱟᱨ᱾ ᱱᱚᱣᱟ ᱱᱚᱝᱠᱟ ᱠᱚ ᱦᱤᱥᱟᱹᱵ ᱟᱠᱚ᱾ ᱟᱫᱚ ᱚᱱᱟ ᱫᱚ ᱢᱟᱭᱠᱨᱳ ᱣᱟᱴ ᱨᱮᱦᱚᱸ ᱵᱚᱱ ᱠᱚᱱᱵᱷᱟᱨᱴ ᱫᱟᱲᱮᱭᱟᱜᱼᱟ, ᱢᱤᱞᱤ ᱣᱟᱴ ᱨᱮᱦᱚᱸ ᱵᱚᱱ ᱠᱚᱱᱵᱷᱟᱨᱴ ᱫᱟᱲᱮᱭᱟᱜᱼᱟ᱾ ᱱᱚᱣᱟ ᱫᱚ ᱚᱱᱟ ᱨᱮᱱᱟᱜ ᱜᱮ ᱢᱤᱫᱴᱤᱡ ᱴᱮᱵᱤᱞ ᱞᱮᱠᱟ ᱟᱨᱠᱤ᱾ ᱚᱱᱠᱟᱜᱮ ᱱᱚᱣᱟ ᱢᱟᱞᱴᱤᱯᱚᱞ ᱠᱮᱨᱤᱭᱟᱨᱥ ᱮᱱᱰ ᱚᱯᱟᱨᱮᱴᱟᱨᱥ, ᱢᱟᱱᱮ ᱢᱤᱫᱴᱤᱡ BTS tower ᱨᱮ ᱡᱩᱫᱤ ᱢᱤᱫᱴᱤᱡ ᱠᱳᱢᱯᱟᱱᱤᱭᱟᱜ ᱴᱟᱣᱟᱨ ᱛᱟᱦᱮᱱᱟ, ᱮᱱᱴᱮᱱᱟ ᱛᱟᱦᱮᱱᱟ, ᱚᱱᱟᱨᱮ ᱛᱤᱱᱟᱹᱜ ᱜᱟᱱ ᱨᱮᱰᱤᱭᱮᱥᱚᱱ ᱦᱩᱭ ᱫᱟᱲᱮᱭᱟᱜᱼᱟ, ᱟᱨ ᱚᱱᱟ ᱢᱤᱫᱴᱤᱡ ᱵᱟᱫ ᱠᱟᱛᱮ ᱡᱩᱫᱤ ᱯᱮᱭᱟ ᱯᱩᱱᱭᱟᱹ ᱠᱳᱢᱯᱟᱱᱤᱭᱟᱜ ᱛᱟᱦᱮᱱᱟ, ᱛᱟᱦᱚᱞᱮ ᱛᱤᱱᱟᱹᱜ ᱦᱩᱭᱩᱜᱼᱟ, ᱚᱱᱟ ᱜᱮᱠᱚ ᱧᱮᱞ ᱠᱟᱜᱼᱟ ᱠᱚ᱾ 1 ᱢᱤᱴᱟᱨ ᱥᱟᱺᱜᱤᱧ ᱨᱮ ᱠᱷᱟᱡ ᱫᱚ ᱱᱤᱱᱟᱹᱜ ᱜᱟᱱ ᱨᱮᱰᱤᱭᱮᱥᱚᱱ ᱦᱩᱭᱩᱜᱼᱟ, 3 ᱢᱤᱴᱟᱨ ᱠᱷᱟᱡ ᱫᱚ ᱱᱤᱱᱟᱹᱜ, 5 ᱢᱤᱴᱟᱨ ᱠᱷᱟᱡ ᱫᱚ ᱱᱤᱱᱟᱹᱜ, 10 ᱢᱤᱴᱟᱨ ᱠᱷᱟᱡ ᱫᱚ ᱱᱤᱱᱟᱹᱜ, 50 ᱠᱷᱟᱡ ᱫᱚ ᱱᱤᱱᱟᱹᱜ, ᱟᱫᱚ ᱚᱱᱠᱟ ᱚᱱᱠᱟ ᱠᱟᱛᱮ ᱡᱟᱹᱥᱛᱤ ᱤᱫᱤᱜᱼᱟ᱾ ᱛᱟᱨ ᱢᱟᱱᱮ ᱪᱮᱫ ᱮ ᱞᱟᱹᱭ ᱦᱚᱪᱚᱭᱮᱫᱟ ᱱᱚᱰᱮ ᱫᱚ, ᱚᱱᱟ ᱴᱟᱣᱟᱨ ᱥᱩᱨ ᱠᱚᱨᱮ ᱡᱩᱫᱤ ᱵᱤᱞᱰᱤᱝ ᱛᱟᱦᱮᱱ ᱜᱮᱭᱟ, ᱛᱟᱦᱚᱞᱮ ᱠᱷᱟᱡ ᱪᱮᱫ ᱦᱩᱭᱩᱜᱼᱟ? ᱥᱮᱯ ᱥᱟᱭᱤᱰ ᱫᱚ ᱦᱩᱭᱩᱜ ᱠᱟᱱᱟ, ᱢᱟᱱᱮ ᱩᱱᱟᱹᱜ ᱰᱮᱧᱡᱟᱨ ᱥᱟᱭᱤᱰ ᱫᱚ ᱵᱟᱝ ᱦᱩᱭᱩᱜᱼᱟ, ᱡᱩᱫᱤ ᱠᱟᱹᱴᱤᱡ ᱥᱟᱺᱜᱤᱧ ᱧᱚᱜ ᱨᱮ ᱚᱲᱟᱜ ᱠᱚ ᱛᱟᱦᱮᱱᱟ, ᱥᱮ ᱥᱟᱺᱜᱤᱧ ᱧᱚᱜ ᱨᱮ ᱚᱲᱟᱜ ᱦᱚᱲ ᱠᱚᱠᱚ ᱛᱟᱦᱮᱱᱟ ᱠᱚ, ᱛᱟᱦᱚᱞᱮ ᱠᱷᱟᱡ ᱨᱮᱰᱤᱭᱮᱥᱚᱱ ᱢᱟᱛᱚ ᱦᱩᱭᱩᱜ ᱜᱮᱭᱟ, ᱛᱟ ᱠᱤᱪᱷᱩᱴᱟ ᱠᱚᱢ ᱦᱩᱭᱩᱜᱼᱟ᱾ ᱟᱨ ᱚᱱᱟ ᱥᱴᱟᱰᱤ ᱨᱮᱠᱚ ᱢᱮᱱ ᱦᱚᱪᱚ ᱞᱟᱜᱼᱟ ᱠᱚ, for five carriers and three operators on the same rooftop or tower, radiation level is extremely high. ᱟᱹᱰᱤ ᱜᱟᱡ ᱜᱮ ᱢᱟᱱᱮ ᱡᱟᱹᱥᱛᱤ ᱛᱟᱦᱮᱸ ᱠᱟᱱᱟ ᱨᱮᱰᱤᱭᱮᱥᱚᱱ ᱞᱮᱵᱮᱞ᱾ ᱟᱪᱪᱷᱟ, ᱥᱚᱢᱚᱭ ᱠᱚ ᱦᱮᱱᱟᱜ ᱛᱟᱵᱚᱱ ᱜᱮᱭᱟ ᱥᱮ ᱪᱟᱵᱟ ᱦᱤᱡᱩᱜ ᱠᱟᱱ ᱛᱟᱵᱚᱱᱟ? ᱡᱟᱹᱥᱛᱤ᱾ ᱦᱮᱸ, ᱥᱚᱢᱚᱭ ᱫᱚ ᱴᱷᱤᱠ ᱜᱮᱭᱟ, ᱥᱚᱢᱚᱭ ᱫᱚ ᱢᱮᱱᱟᱜ ᱜᱮᱭᱟ, ᱱᱚᱣᱟ ᱵᱚᱱ ᱜᱟᱞᱢᱟᱨᱟᱣ ᱪᱟᱵᱟ ᱞᱮᱜᱮ᱾ ᱟᱹᱰᱤ ᱜᱟᱡ ᱡᱤᱱᱤᱥ ᱦᱮᱱᱟᱜ ᱟᱹᱰᱤ ᱠᱟᱜᱼᱟ, ᱢᱟᱱᱮ ᱟᱹᱰᱤ ᱜᱚᱱᱚᱝᱟᱱ ᱜᱟᱞᱢᱟᱨᱟᱣ ᱦᱩᱭᱩᱜ ᱠᱟᱱᱟ, ᱱᱚᱣᱟ ᱠᱚᱫᱚ ᱵᱟᱲᱟᱭ ᱫᱚᱨᱠᱟᱨ ᱡᱚᱛᱚ ᱦᱚᱲ ᱜᱮ᱾ ᱟᱫᱚ ᱱᱚᱜᱼᱚ ᱱᱟ ᱫᱚ ᱦᱟᱸᱜ ᱦᱩᱭᱩᱜ ᱠᱟᱱᱟ International Exposure Standards and Guidelines, ᱢᱟᱱᱮ ᱤᱱᱴᱟᱨᱱᱮᱥᱱᱟᱞ ᱮᱠᱥᱯᱳᱡᱟᱨ ᱨᱮᱱᱟᱜ ᱡᱚᱛᱚ ᱠᱷᱚᱡ ᱥᱴᱮᱱᱰᱟᱨᱰ ᱮ ᱢᱮᱱᱴᱮᱱᱟ ᱢᱤᱫᱴᱤᱡ ᱚᱨᱜᱟᱱᱟᱭᱡᱮᱥᱚᱱ, ᱚᱱᱟ ᱫᱚ ᱥᱚᱨᱴ ᱛᱮᱫᱚ ᱠᱚ ᱞᱟᱹᱭᱟ ᱠᱚ ICNRIP, ᱩᱪᱪᱟᱨᱚᱱ ᱨᱮᱫᱚ ᱤᱠᱱᱤᱯ ᱡᱟᱹᱥᱛᱤ ᱠᱚ ᱩᱪᱪᱟᱨᱚᱱ ᱜᱮᱭᱟ, ᱟᱨ ᱫᱚ ᱦᱟᱸᱜ ᱵᱟᱝ ᱠᱚ ᱞᱟᱹᱭ ᱥᱟᱰᱮᱭᱟᱠᱚ᱾ ᱛᱚ ᱤᱠᱱᱤᱯ ᱨᱮᱱᱟᱜ ᱜᱟᱭᱤᱰᱞᱟᱭᱤᱱ ᱨᱮ ᱞᱟᱹᱭ ᱦᱚᱪᱚᱭᱮᱫ ᱟᱭ, ᱱᱚᱣᱟ ᱢᱚᱴᱟᱢᱩᱴᱤ 9.2 ᱣᱟᱴ ᱯᱟᱨ ᱢᱤᱴᱟᱨ ᱥᱠᱚᱭᱟᱨ᱾ ᱟᱫᱚ ᱱᱚᱜᱼᱚ ᱱᱟ ᱠᱚ ᱨᱮᱠᱚᱢᱮᱱᱰ ᱞᱟᱜᱼᱟ ᱠᱚ 1998 ᱥᱟᱞ ᱨᱮ, ᱡᱟᱦᱟᱸ ᱫᱚ ᱤᱱᱰᱤᱭᱟᱭ ᱮᱰᱚᱯᱴ ᱞᱟᱜᱼᱟᱭ᱾ ᱟᱨ SAR ᱵᱷᱮᱞᱩ ᱛᱮᱫᱚ ᱵᱚᱱ ᱧᱮᱞ ᱞᱟᱜᱼᱟ ᱛᱤᱱᱟᱹᱜ, 1.6 ᱯᱟᱨ ᱠᱮᱡᱤ, ᱚᱱᱟ ᱫᱚ ᱣᱟᱴ ᱯᱟᱨ ᱠᱮᱡᱤ ᱦᱤᱥᱟᱹᱵ ᱛᱮ᱾ ᱟᱫᱚ ᱱᱚᱜᱼᱚ ᱱᱟ ᱛᱤᱱᱟᱹᱜ ᱥᱟᱺᱜᱤᱧ ᱨᱮ ᱦᱩᱭᱩᱜ ᱫᱚᱨᱠᱟᱨᱚᱜᱼᱟ, ᱚᱱᱟ ᱨᱮᱱᱟᱜ ᱢᱤᱫᱴᱤᱡ ᱨᱮᱜᱩᱞᱮᱥᱚᱱ ᱠᱚ ᱤᱭᱟᱹ ᱞᱟᱜᱼᱟ ᱠᱚ ᱤᱱᱰᱤᱭᱟ ᱨᱮ᱾ ᱤᱱᱰᱤᱭᱟ ᱨᱮᱫᱚ ᱨᱮᱜᱩᱞᱮᱥᱚᱱ ᱦᱤᱥᱟᱹᱵ ᱛᱮ ᱡᱩᱫᱤ ᱵᱚᱱ ᱧᱮᱞᱟ, ᱛᱟᱦᱚᱞᱮ ᱮᱴᱟᱜ ᱮᱴᱟᱜ ᱫᱤᱥᱚᱢ ᱥᱟᱞᱟᱜ ᱡᱩᱫᱤ ᱢᱤᱫ ᱫᱷᱟᱣ ᱨᱮᱵᱚᱱ ᱧᱮᱞᱟ, ᱪᱮᱛᱟᱱ ᱠᱷᱚᱱ ᱞᱟᱛᱟᱨ ᱦᱟᱹᱵᱤᱡ, ᱮᱠᱫᱚᱢ ᱞᱟᱛᱟᱨ ᱩᱛᱟᱹᱨ ᱡᱩᱫᱤ ᱵᱚᱱ ᱧᱮᱞᱟ, ᱚᱱᱟ ᱫᱚ ᱦᱩᱭᱩᱜ ᱠᱟᱱᱟ ᱚᱥᱴᱨᱮᱞᱤᱭᱟ ᱨᱮᱱᱟᱜ, ᱚᱠᱟ ᱥᱟᱞ ᱨᱮ? 2010 ᱥᱟᱞ ᱨᱮ, ᱱᱤᱭᱩ ᱥᱟᱣᱩᱛᱷ ᱳᱭᱮᱞᱥ ᱨᱮᱱᱟᱜ᱾ ᱩᱱᱠᱩᱣᱟᱜ ᱯᱟᱨᱢᱤᱥᱚᱱ ᱨᱮᱧᱡᱽ ᱡᱩᱫᱤ ᱵᱚᱱ ᱧᱮᱞᱟᱵᱚᱱ, ᱚᱱᱟ ᱫᱚ ᱦᱩᱭᱩᱜ ᱠᱟᱱᱟ 0.00001 ᱣᱟᱴ ᱯᱟᱨ ᱢᱤᱴᱟᱨ ᱥᱠᱚᱭᱟᱨ᱾ ᱚᱱᱟ ᱡᱟᱭᱜᱟ ᱨᱮ ᱡᱩᱫᱤ ᱟᱵᱚ ᱤᱱᱰᱤᱭᱟ ᱨᱮᱱᱟᱜ ᱵᱚᱱ ᱛᱩᱞᱚᱱᱟ ᱵᱚᱱ, ᱛᱟᱦᱚᱞᱮ ᱛᱤᱱᱟᱹᱜ ᱦᱟᱡᱟᱨ ᱡᱟᱹᱥᱛᱤ ᱤᱭᱟᱹ ᱠᱚ ᱯᱟᱨᱢᱤᱴ, ᱢᱟᱱᱮ ᱯᱟᱨᱢᱤᱥᱚᱱ ᱠᱚ ᱮᱢ ᱠᱟᱜ ᱠᱚ, ᱛᱤᱱᱟᱹᱜ ᱨᱮᱰᱤᱭᱮᱥᱚᱱ᱾ ᱤᱵᱷᱮᱱ ᱡᱩᱫᱤ ᱟᱨᱦᱚᱸ ᱵᱚᱱ ᱧᱮᱞᱟᱵᱚᱱ ᱛᱟᱞᱟᱢᱟᱞᱟ ᱠᱚᱨᱮ ᱡᱟᱦᱟᱱᱟᱜ ᱜᱮ, ᱡᱮᱢᱚᱱ ᱱᱚᱰᱮ ᱵᱩᱞᱜᱮᱨᱤᱭᱟ ᱢᱮᱱᱛᱮ ᱦᱟᱝᱜᱮᱨᱤ ᱨᱮᱱᱟᱜ ᱢᱤᱫᱴᱤᱡ ᱫᱤᱥᱚᱢ, ᱡᱟᱦᱟᱸ ᱫᱤᱥᱚᱢ ᱨᱮᱫᱚ ᱩᱱᱟᱹᱜ ᱯᱚᱯᱩᱞᱮᱥᱚᱱ ᱥᱮ ᱦᱚᱲ ᱠᱚ ᱵᱟᱹᱱᱩᱜ ᱟᱠᱟᱫ ᱠᱚᱣᱟ, ᱚᱸᱰᱮ ᱦᱚᱸ ᱢᱚᱴᱟᱢᱩᱴᱤ 0.02 ᱣᱟᱴ ᱯᱟᱨ ᱢᱤᱴᱟᱨ ᱥᱠᱚᱭᱟᱨ ᱠᱚ ᱵᱮᱵᱚᱦᱟᱨᱟ ᱠᱚ ᱮᱠᱥᱯᱳᱡᱟᱨ, ᱛᱟᱨ ᱢᱟᱱᱮ ᱴᱟᱣᱟᱨ ᱥᱟᱢᱟᱝ ᱨᱮ ᱛᱤᱱᱟᱹᱜ ᱢᱟᱱᱮ ᱤᱭᱟᱹ ᱨᱮᱰᱤᱭᱮᱥᱚᱱ ᱦᱩᱭᱩᱜ ᱞᱟᱹᱠᱛᱤᱜ ᱠᱟᱱᱟ, ᱚᱱᱟ ᱚᱱᱩᱡᱟᱭᱤ ᱟᱵᱚ ᱱᱚᱣᱟ ᱫᱤᱥᱚᱢ ᱨᱮ ᱛᱤᱱᱟᱹᱜ ᱡᱟᱹᱥᱛᱤ ᱨᱮᱰᱤᱭᱮᱥᱚᱱ ᱠᱚ ᱯᱟᱨᱢᱤᱴ ᱟᱠᱟᱫᱟ ᱠᱚ᱾ ᱚᱱᱟ ᱢᱚᱛᱚ ᱢᱤᱫᱴᱤᱡ ᱪᱟᱵᱟᱭᱮᱱᱟ᱾ ᱟᱨ ᱢᱤᱫᱴᱤᱡ ᱦᱩᱭᱩᱜ ᱠᱟᱱᱟ, ᱟᱢ ᱢᱳᱵᱟᱭᱤᱞ ᱯᱷᱳᱱ ᱨᱮᱱᱟᱜ ᱵᱮᱵᱚᱦᱟᱨ ᱛᱤᱱᱟᱹᱜ ᱡᱟᱹᱥᱛᱤ ᱤᱫᱤᱜ ᱠᱟᱱᱟ᱾ ᱟᱨ ᱱᱚᱣᱟ ᱨᱮᱱᱟᱜ ᱰᱤᱴᱮᱞᱥ ᱡᱩᱫᱤ ᱧᱮᱞ ᱥᱟᱱᱟ ᱵᱚᱱᱟ, ᱛᱟᱦᱚᱞᱮ ᱱᱚᱣᱟ ᱥᱟᱭᱤᱴ ᱨᱮᱵᱚᱱ ᱥᱮᱱ ᱫᱟᱲᱮᱭᱟᱜᱼᱟ ᱵᱚᱱ, http, ᱤᱭᱟᱹ, ᱱᱚᱜᱼᱚ ᱱᱟ ᱡᱟᱦᱟᱸ ᱢᱩᱪᱟᱹᱫ ᱨᱮᱱᱟᱜ ᱥᱟᱭᱤᱴ ᱠᱟᱱᱟ, ᱱᱚᱸᱰᱮ ᱠᱷᱚᱡ ᱦᱚᱸ ᱧᱮᱞ ᱧᱟᱢᱚᱜᱼᱟ᱾ ᱚᱱᱟᱭ ᱞᱟᱹᱭ ᱦᱚᱪᱚ, ICNIRP is only intended to protect the public against short-term gross heating effect and not against biological effects such as cancer and genetic damage from long-term low-level microwave exposure from mobile phones, masts and many other wireless devices. ᱡᱮᱢᱚᱱ GSM ᱨᱮᱱᱟᱜ ᱡᱩᱫᱤ ᱵᱚᱱ ᱧᱮᱞᱟ, GSM band ᱡᱟᱦᱟᱸ ᱢᱳᱵᱟᱭᱤᱞ ᱨᱮ ᱦᱮᱱᱟᱜ ᱟᱠᱟᱫ ᱛᱟᱵᱚᱱᱟ, ᱚᱱᱟᱨᱮ ᱛᱤᱱᱟᱹᱜ ᱯᱟᱣᱟᱨ ᱰᱮᱱᱥᱤᱴᱤ, ᱛᱟᱨ ᱢᱟᱱᱮ ᱛᱤᱱᱟᱹᱜ ᱯᱟᱣᱟᱨ ᱯᱟᱨ ᱢᱤᱴᱟᱨ ᱥᱠᱚᱭᱟᱨ ᱨᱮ, ᱱᱚᱣᱟ ᱫᱚ ᱦᱩᱭᱩᱜ ᱠᱟᱱᱟ 4.7 ᱣᱟᱴ ᱯᱟᱨ ᱢᱤᱴᱟᱨ ᱥᱠᱚᱭᱟᱨ᱾ ᱟᱨ GSM 1800 ᱡᱩᱫᱤ ᱵᱚᱱ ᱧᱮᱞᱟ, ᱡᱟᱦᱟᱸ ᱟᱵᱚᱣᱟᱜ ᱢᱳᱵᱟᱭᱤᱞ ᱨᱮ GSM ᱤᱭᱟᱹ ᱠᱚ, ᱮᱱᱴᱮᱱᱟ ᱦᱮᱱᱟᱜᱼᱟ, ᱚᱱᱟ ᱡᱩᱫᱤ ᱦᱮᱱᱟᱜ ᱠᱟᱜ, ᱟᱨ ᱱᱚᱣᱟ ᱢᱚᱛᱚ ᱦᱮᱱᱟᱜ ᱜᱮ ᱡᱚᱛᱚ ᱦᱚᱲᱟᱜ ᱯᱷᱳᱱ ᱨᱮᱜᱮ, ᱚᱱᱟ ᱫᱚ ᱦᱩᱭᱩᱜ ᱠᱟᱱᱟ 9.2 ᱣᱟᱴ ᱯᱟᱨ ᱢᱤᱴᱟᱨ ᱥᱠᱚᱭᱟᱨ᱾ ᱛᱟᱨ ᱢᱟᱱᱮ ᱤᱱᱴᱟᱨᱱᱮᱥᱱᱟᱞ ᱥᱴᱮᱱᱰᱟᱨᱰ ᱦᱤᱥᱟᱹᱵ ᱛᱮᱦᱚᱸ ᱛᱤᱱᱟᱹᱜ ᱡᱟᱹᱥᱛᱤ ᱨᱮᱰᱤᱭᱮᱥᱚᱱ ᱦᱮᱱᱟᱜ ᱠᱟᱜᱼᱟ ᱢᱳᱵᱟᱭᱤᱞ ᱨᱮ᱾ ᱟᱫᱚ ᱦᱟᱸᱜ ᱡᱩᱫᱤ power absorb by human body, ᱢᱟᱱᱮ ᱡᱟᱦᱟᱸ ᱛᱤᱱᱟᱹᱜ ᱨᱮᱰᱤᱭᱮᱥᱚᱱ ᱦᱩᱭᱩᱜ ᱠᱟᱱᱟ ᱢᱳᱵᱟᱭᱤᱞ ᱛᱮ ᱥᱮ ᱥᱮᱞ ᱴᱟᱣᱟᱨ ᱛᱮ, ᱚᱱᱟ ᱡᱩᱫᱤ ᱵᱚᱱ ᱧᱮᱞᱟ, ᱤᱠᱱᱤᱯ ᱨᱮᱱᱟᱜ ᱜᱟᱭᱤᱰᱞᱟᱭᱤᱱ ᱦᱤᱥᱟᱹᱵ ᱛᱮᱫᱚᱭ ᱞᱟᱹᱭ ᱦᱚᱪᱚᱭᱮᱫᱟᱭ ᱱᱚᱣᱟ ᱯᱟᱣᱟᱨ ᱰᱮᱱᱥᱤᱴᱤ ᱫᱚ ᱦᱩᱭᱩᱜ ᱠᱟᱱᱟ 4.7 ᱣᱟᱴ ᱯᱟᱨ ᱢᱤᱴᱟᱨ ᱥᱠᱚᱭᱟᱨ᱾ ᱡᱩᱫᱤ ᱡᱟᱦᱟᱸᱭ ᱦᱚᱲᱟᱜ ᱩᱪᱪᱚᱛᱟ ᱱᱤᱱᱟᱹᱜ ᱦᱩᱭᱩᱜ ᱛᱟᱭᱟ, 5 ᱯᱷᱩᱴ 6 ᱤᱧᱪᱤ, ᱛᱟᱨ ᱢᱟᱱᱮ 5.5 ᱯᱷᱩᱴ ᱞᱮᱠᱟ, ᱟᱨ ᱡᱩᱫᱤ ᱚᱥᱟᱨ ᱛᱮ ᱦᱩᱭᱩᱜᱼᱟ 34 ᱤᱧᱪᱤ ᱞᱮᱠᱟ, ᱛᱟᱦᱞᱮ ᱩᱱᱤᱭᱟᱜ ᱡᱩᱫᱤ ᱦᱤᱥᱟᱹᱵ ᱦᱩᱭᱩᱜᱼᱟ, ᱛᱟᱦᱞᱮ ᱮᱨᱤᱭᱟ 1.43 ᱢᱤᱴᱟᱨ ᱥᱠᱚᱭᱟᱨ ᱞᱮᱠᱟ ᱦᱤᱡᱩᱜᱼᱟ᱾ ᱚᱱᱟ ᱨᱮᱱᱟᱜ ᱦᱤᱥᱟᱹᱵ ᱛᱮ ᱱᱮ ᱱᱤᱱᱟᱹᱜ ᱜᱟᱱ ᱨᱮᱰᱤᱭᱮᱥᱚᱱ ᱯᱟᱣᱟᱨ ᱰᱮᱱᱥᱤᱴᱤ ᱦᱩᱭᱩᱜᱼᱟ᱾ ᱟᱨ ᱚᱱᱟ ᱡᱤᱱᱤᱥ ᱜᱮ ᱡᱚᱠᱷᱚᱱ power received by human body, ᱱᱚᱣᱟ ᱯᱟᱣᱟᱨ ᱦᱤᱡᱩᱜᱼᱟ, ᱚᱱᱟ ᱫᱚ ᱦᱩᱭᱩᱜᱼᱟ, ᱱᱚᱣᱟ ᱨᱮᱱᱟᱜ ᱢᱤᱫᱴᱤᱡ ᱠᱮᱞᱠᱩᱞᱮᱥᱚᱱ ᱦᱮᱱᱟᱜ ᱟᱠᱟᱫ, ᱱᱚᱣᱟ ᱨᱮᱫᱚ ᱩᱱᱟᱹᱜ ᱵᱟᱝ ᱰᱤᱴᱮᱞᱥ ᱨᱮ ᱵᱟᱵᱚᱱ ᱥᱮᱱᱚᱜᱼᱟ᱾ ᱥᱩᱫᱷᱩ ᱵᱚᱱ ᱧᱮᱞᱟᱵᱚᱱ 1 ᱥᱮᱠᱮᱱᱰ ᱨᱮ ᱛᱤᱱᱟᱹᱜ ᱣᱟᱴ ᱯᱟᱣᱟᱨ ᱮ ᱨᱤᱥᱤᱵᱷ ᱫᱟᱲᱮᱭᱟᱜᱼᱟ ᱟᱵᱚᱣᱟᱜ ᱦᱚᱲᱢᱚ, ᱚᱱᱟ ᱫᱚ ᱦᱩᱭᱩᱜ ᱠᱟᱱᱟ 6.75 ᱣᱟᱴᱥ᱾ ᱟᱫᱚ ᱦᱟᱸᱜ ᱱᱤᱛ ᱫᱚ ᱡᱩᱫᱤ ᱛᱩᱞᱚᱱᱟᱭᱟᱵᱚᱱ ᱱᱚᱣᱟ ᱫᱷᱟᱨᱮ ᱛᱮ, ᱢᱟᱭᱠᱨᱳᱣᱮᱵᱷ ᱳᱵᱷᱮᱱ ᱨᱮᱱᱟᱜ ᱦᱟᱱᱟ ᱦᱤᱴᱤᱝ ᱮᱯᱷᱮᱠᱴ ᱵᱚᱱ ᱟᱞᱳᱪᱚᱱᱟ ᱞᱮᱫ ᱫᱚ, ᱟᱨ ᱱᱚᱜᱼᱚ ᱱᱟ ᱡᱟᱦᱟᱸ ᱦᱤᱭᱩᱢᱮᱱ ᱵᱚᱰᱤ ᱨᱮᱱᱟᱜ ᱦᱤᱴᱤᱝ ᱮᱯᱷᱮᱠᱴ, ᱡᱩᱫᱤ ᱵᱟᱨᱭᱟ ᱜᱮᱵᱚᱱ ᱧᱮᱞᱟ, ᱡᱚᱛᱚ ᱜᱮ ᱢᱚᱴᱟᱢᱩᱴᱤ ᱱᱚᱣᱟ ᱫᱷᱟᱨᱮ ᱦᱚᱸ ᱡᱚᱡᱚᱢ ᱫᱷᱟᱨᱮ ᱡᱩᱫᱤ ᱵᱚᱱ ᱧᱮᱞᱟ, ᱱᱚᱣᱟᱭ ᱩᱫᱩᱜ ᱠᱮᱜᱼᱟᱭ 583.2 ᱠᱤᱞᱳ ᱣᱟᱴ, 583.2 ᱠᱤᱞᱳ ᱣᱟᱴ ᱥᱮᱠᱮᱱᱰ, ᱟᱨ ᱚᱱᱟ ᱡᱟᱭᱜᱟ ᱨᱮ ᱦᱩᱭᱩᱜ ᱠᱟᱱᱟ 500 ᱣᱟᱴ᱾ ᱛᱟᱨ ᱢᱟᱱᱮ this implies that human body can be safely kept in a microwave oven for 1166 second, ᱡᱟᱦᱟᱸ ᱫᱚ ᱦᱩᱭᱩᱜ ᱠᱟᱱᱟ 19 ᱢᱤᱱᱤᱴᱥ ᱯᱟᱨ ᱰᱮ᱾ ᱢᱟᱭᱠᱨᱳᱣᱮᱵᱷ ᱳᱵᱷᱮᱱ ᱡᱩᱫᱤ ᱛᱟᱦᱮᱱ ᱛᱟᱵᱚᱱᱟ, ᱚᱱᱟ ᱦᱚᱸ ᱩᱱᱟᱹᱜ ᱥᱮᱯᱷ ᱡᱤᱱᱤᱥ ᱫᱚ ᱵᱟᱝ ᱠᱟᱱᱟ᱾ ᱟᱫᱚ ᱛᱟᱦᱚᱞᱮ ᱡᱩᱫᱤ ᱛᱟᱦᱮᱱ ᱛᱟᱵᱚᱱ ᱜᱮᱭᱟ, ᱚᱱᱟ ᱦᱚᱸ ᱟᱹᱰᱤ ᱥᱟᱵᱫᱷᱟᱱ ᱛᱮ ᱵᱮᱵᱚᱦᱟᱨ ᱞᱟᱜᱟᱣ ᱵᱚᱱᱟ᱾ ᱢᱟᱭᱠᱨᱳᱣᱮᱵᱷ ᱳᱵᱷᱮᱱ ᱠᱷᱟᱹᱛᱤᱨ ᱦᱚᱸ ᱨᱮᱰᱤᱭᱮᱥᱚᱱ ᱦᱩᱭ ᱫᱟᱲᱮᱭᱟᱜᱼᱟ᱾ ᱟᱨ ᱱᱚᱣᱟ ᱫᱚ ᱦᱩᱭᱩᱜ ᱠᱟᱱᱟ power absorbed by human body near cell tower᱾ ᱟᱨ ᱱᱚᱣᱟ ᱨᱮᱱᱟᱜ ᱢᱤᱫᱴᱤᱡ ᱩᱫᱟᱦᱚᱨᱚᱱ ᱠᱚ ᱮᱢ ᱞᱟᱜᱼᱟ ᱠᱚ ᱡᱮ 1 ᱢᱤᱴᱟᱨ ᱡᱩᱫᱤ ᱰᱤᱥᱴᱮᱱᱥ ᱦᱩᱭᱩᱜᱼᱟ, ᱛᱟᱦᱚᱞᱮ ᱚᱱᱟ ᱠᱷᱟᱹᱛᱤᱨ ᱛᱮ ᱛᱤᱱᱟᱹᱜ ᱯᱟᱣᱟᱨ ᱰᱮᱱᱥᱤᱴᱤ ᱦᱩᱭᱩᱜᱼᱟ, ᱟᱨ 1 ᱥᱮᱠᱮᱱᱰ ᱨᱮ ᱛᱤᱱᱟᱹᱜ ᱯᱟᱣᱟᱨ ᱮ ᱮᱵᱡᱚᱨᱵ ᱫᱟᱲᱮᱭᱟᱜᱼᱟᱭ, ᱟᱨ 1 ᱥᱮᱠᱮᱱᱰ ᱡᱩᱫᱤ ᱦᱩᱭᱩᱜᱼᱟ, ᱛᱟᱦᱚᱞᱮ 1 ᱜᱷᱚᱱᱴᱟ ᱨᱮ ᱛᱤᱱᱟᱹᱜ ᱯᱟᱣᱟᱨ ᱮ ᱮᱵᱡᱚᱨᱵᱟᱭ᱾ For a human body of weight 60 kg, liquid content at 70% is 42 liters, so temperature rise will be 2 degree Fahrenheit. ᱢᱟᱱᱮ 60 ᱠᱮᱡᱤ ᱳᱡᱚᱱ ᱨᱮᱱ ᱡᱟᱦᱟᱸᱭ ᱜᱮ ᱦᱚᱲᱮ ᱦᱩᱭᱩᱜᱼᱟᱭ, ᱩᱱᱤᱭᱟᱜ ᱡᱟᱦᱟᱸ ᱞᱤᱠᱩᱭᱤᱰ ᱠᱚᱱᱴᱮᱱᱴ ᱛᱟᱦᱮᱱᱟ, ᱡᱚᱛᱚ ᱦᱚᱲᱟᱜ ᱦᱚᱲᱢᱚ ᱨᱮᱜᱮ ᱫᱟᱜ ᱞᱮᱠᱟᱱᱟᱜ ᱡᱤᱱᱤᱥ ᱫᱚ, ᱞᱤᱠᱩᱭᱤᱰ ᱫᱚ ᱛᱟᱦᱮᱱ ᱜᱮᱭᱟ, ᱚᱱᱟ ᱞᱤᱠᱩᱭᱤᱰ ᱱᱤᱱᱟᱹᱜ ᱰᱤᱜᱽᱨᱤ ᱥᱮᱱᱴᱤᱜᱨᱮᱰ ᱮ ᱞᱚᱞᱚ ᱜᱚᱫ ᱠᱟᱜᱼᱟᱭ᱾ ᱟᱨ ᱚᱱᱟ ᱡᱤᱱᱤᱥ ᱜᱮ ᱡᱩᱫᱤ 4 ᱜᱷᱚᱱᱴᱟ ᱛᱟᱦᱮᱱᱟ, ᱛᱟᱦᱚᱞᱮ ᱚᱱᱟ ᱨᱮᱱᱟᱜ ᱦᱟᱨ ᱫᱚ ᱟᱨᱦᱚᱸ ᱡᱟᱹᱥᱛᱤ ᱤᱫᱤᱜᱼᱟ᱾ ᱱᱚᱣᱟᱛᱮ ᱡᱩᱫᱤ ᱵᱚᱱ ᱜᱩᱱᱟ, ᱛᱟᱦᱚᱞᱮ 8 ᱰᱤᱜᱽᱨᱤ ᱯᱷᱟᱨᱮᱱᱦᱟᱭᱤᱴ ᱦᱩᱭᱩᱜᱼᱟ᱾ ᱟᱨ ᱟᱵᱚ ᱡᱩᱫᱤ ᱵᱚᱱ ᱦᱤᱥᱟᱹᱵᱟᱵᱚᱱ ᱟᱵᱚᱣᱟᱜ ᱱᱚᱨᱢᱟᱞ ᱵᱚᱰᱤ ᱴᱮᱢᱯᱟᱨᱮᱪᱟᱨ ᱛᱤᱱᱟᱹᱜ ᱛᱟᱵᱚᱱ, 98.4 ᱡᱩᱫᱤ ᱵᱚᱱ ᱥᱟᱵᱟᱵᱚᱱ, ᱛᱟᱦᱚᱞᱮ 98.4 ᱠᱷᱚᱡ 106.4 ᱰᱤᱜᱽᱨᱤ ᱯᱷᱟᱨᱮᱱᱦᱟᱭᱤᱴ ᱮ ᱡᱟᱹᱥᱛᱤ ᱜᱚᱫ ᱠᱟᱜᱼᱟᱭ᱾ ᱟᱫᱚ ᱡᱩᱫᱤ ᱟᱯᱱᱟ ᱟᱯᱱᱤ ᱵᱚᱱ ᱠᱩᱞᱤᱜ ᱟᱵᱚᱱ, ᱛᱟᱦᱚᱞᱮ ᱟᱵᱚ ᱫᱚᱵᱚᱱ ᱪᱤᱠᱟᱹᱜ ᱟᱵᱚᱱ, ᱵᱟᱧᱪᱟᱜ ᱟᱵᱚᱱ ᱥᱮ ᱜᱚᱡᱚᱜ ᱟᱵᱚᱱ? ᱚᱱᱟ ᱫᱚ ᱱᱤᱨᱵᱷᱚᱨᱟᱭ ᱛᱟᱦᱚᱞᱮ ᱚᱠᱟ ᱞᱮᱠᱟᱱᱟᱜ ᱠᱚᱱᱰᱤᱥᱚᱱ ᱨᱮ ᱛᱤᱱᱟᱹᱜ ᱜᱷᱟᱹᱲᱤᱡ ᱛᱟᱦᱮᱱ ᱥᱟᱱᱟᱭᱮᱫ ᱵᱚᱱᱟ, ᱚᱱᱟ ᱪᱮᱛᱟᱱ ᱛᱮ᱾ ᱟᱫᱚ ᱚᱱᱟᱜᱮ ᱟᱹᱰᱤ ᱟᱹᱰᱤ ᱟᱭᱢᱟ ᱦᱚᱲ ᱟᱹᱰᱤ ᱨᱚᱠᱚᱢᱟᱜ ᱨᱤᱥᱟᱨᱪ ᱨᱤᱯᱳᱨᱴ ᱠᱚᱠᱚ ᱮᱢ ᱠᱟᱜᱼᱟ ᱠᱚ᱾ ᱡᱮᱢᱚᱱ ᱱᱚᱣᱟ ᱨᱤᱯᱳᱨᱴ 2007 ᱨᱮ 610 ᱯᱮᱡᱽ ᱨᱮᱱᱟᱜ ᱢᱤᱫᱴᱤᱡ ᱨᱤᱯᱳᱨᱴ ᱠᱚ ᱵᱮᱱᱟᱣ ᱞᱟᱜᱼᱟ ᱠᱚ᱾ ᱩᱱᱠᱩ ᱫᱚᱠᱚ ᱞᱟᱹᱭ ᱦᱚᱪᱚᱭᱮᱫ ᱛᱟᱦᱮᱱᱟ ᱠᱚ 1000 microwatt per meter square for outdoor, ᱵᱟᱝᱠᱷᱟᱡ ᱠᱤᱭᱩᱢᱩᱞᱮᱴᱤᱵᱷ RF exposure, ᱟᱨ ᱤᱱᱰᱳᱨ ᱞᱟᱹᱜᱤᱫ ᱫᱚ 100 microwatt per meter square for indoor cumulative RF exposure᱾ ᱱᱤᱱᱟᱹᱜ ᱦᱟᱹᱵᱤᱡ ᱫᱚ ᱴᱷᱤᱠ ᱜᱮᱭᱟ ᱥᱴᱮᱱᱰᱟᱨᱰ, ᱢᱟᱱᱮ ᱜᱟᱭᱤᱰᱞᱟᱭᱤᱱ ᱦᱤᱥᱟᱹᱵ ᱛᱮ᱾ ᱟᱨ ᱱᱚᱣᱟ ᱡᱟᱨᱢᱟᱱᱤ ᱨᱮᱱᱟᱜ ᱫᱚ ᱟᱨᱚ ᱠᱤᱪᱷᱩ ᱠᱤᱪᱷᱩ ᱡᱤᱱᱤᱥ ᱚᱱᱠᱟ ᱜᱮᱠᱚ ᱮᱢ ᱤᱫᱤ ᱟᱠᱟᱫ ᱠᱚ᱾ ᱟᱫᱚ health concern with current safety guideline ᱡᱩᱫᱤ ᱵᱚᱱ ᱧᱮᱞᱟᱵᱚᱱ, ᱵᱤᱵᱷᱤᱱᱱᱚ ᱫᱤᱥᱚᱢ ᱨᱮᱱᱟᱜ ᱵᱤᱵᱷᱤᱱᱱᱚ ᱨᱚᱠᱚᱢ ᱜᱟᱭᱤᱰᱞᱟᱭᱤᱱ ᱦᱮᱱᱟᱜ ᱟᱠᱟᱫ ᱛᱟᱠᱚᱣᱟ, ᱟᱭᱢᱟ ᱟᱭᱢᱟ ᱫᱤᱥᱚᱢ ᱨᱮᱱᱟᱜ ᱟᱭᱢᱟ ᱨᱚᱠᱚᱢ ᱜᱟᱭᱤᱰᱞᱟᱭᱤᱱ᱾ ᱟᱨ ᱡᱚᱛᱚ ᱠᱷᱚᱡ ᱰᱮᱧᱡᱟᱨᱟᱥ ᱜᱟᱭᱤᱰᱞᱟᱭᱤᱱ ᱫᱚ ᱟᱵᱚ ᱫᱤᱥᱚᱢ ᱨᱮᱱᱟᱜ ᱵᱚᱱ ᱧᱮᱞ ᱧᱟᱢᱟᱵᱚᱱ᱾ ᱡᱚᱛᱚ ᱫᱤᱠ ᱫᱤᱭᱮ ᱜᱮ᱾ ᱟᱹᱰᱤ ᱨᱤᱯᱳᱨᱴ ᱨᱮᱦᱚᱸ ᱡᱩᱫᱤ ᱵᱚᱱ ᱧᱮᱞᱟ, ᱟᱹᱰᱤ ᱨᱚᱠᱚᱢᱟᱜ ᱨᱤᱯᱳᱨᱴ ᱨᱮᱦᱚᱸ, ᱥᱟᱨᱵᱷᱮ ᱨᱮᱦᱚᱸ ᱚᱱᱟ ᱫᱚ ᱦᱮᱱᱟᱜ ᱠᱟᱱ ᱜᱮᱭᱟ᱾ ᱟᱪᱪᱷᱟ, ᱱᱤᱭᱟᱹ ᱤᱭᱟᱹ ᱠᱟᱛᱮᱫ ᱜᱮ ᱦᱟᱸᱜ ᱵᱚᱱ ᱢᱩᱪᱟᱹᱫᱟ᱾ ᱟᱹᱰᱤ ᱜᱷᱟᱹᱲᱤᱡ ᱥᱚᱢᱚᱭᱤᱧ ᱦᱟᱛᱟᱣ ᱠᱮᱜᱼᱟ, ᱤᱠᱟᱹᱧ ᱠᱷᱚᱡᱚᱜ ᱠᱟᱱᱟ᱾ ᱱᱚᱜᱼᱚᱭ ᱡᱮᱢᱚᱱ ᱵᱟᱭᱳᱞᱚᱡᱤᱠᱮᱞ ᱤᱯᱷᱮᱠᱴᱥ ᱡᱟᱦᱟᱸ ᱦᱩᱭᱩᱜ ᱠᱟᱱᱟ, ᱱᱤᱛ ᱦᱟᱹᱵᱤᱡ ᱛᱮᱫᱚ ᱟᱵᱚ ᱦᱚᱭᱛᱳ ᱫᱟᱫᱟ ᱦᱟᱲᱟᱢ ᱠᱚᱵᱚᱱ ᱧᱮᱞ ᱵᱟᱲᱟ ᱟᱠᱟᱫ ᱠᱚᱜᱮᱭᱟ᱾ ᱟᱫᱚ ᱱᱚᱜᱼᱚ ᱱᱟ ᱨᱮᱰᱤᱭᱮᱥᱚᱱ ᱤᱯᱷᱮᱠᱴ ᱡᱟᱦᱟᱸ ᱦᱤᱡᱩᱜ ᱠᱟᱱ ᱫᱚ, ᱱᱚᱣᱟ ᱫᱚ ᱞᱟᱹᱭ ᱦᱚᱪᱚᱭᱮᱫᱟ, ᱱᱚᱣᱟ ᱡᱩᱫᱤ ᱟᱨᱦᱚᱸ ᱱᱤᱝᱠᱟᱹ ᱜᱮ ᱞᱟᱛᱟᱨ ᱜᱮ ᱡᱟᱹᱥᱛᱤ ᱤᱫᱤᱭᱟ, ᱛᱟᱦᱚᱞᱮ ᱢᱤᱫ ᱫᱤᱱ ᱦᱤᱞᱳᱜ ᱵᱚᱱ ᱧᱮᱞ ᱧᱟᱢᱟ ᱡᱮ ᱫᱟᱫᱟ ᱦᱟᱲᱟᱢ ᱫᱚ ᱢᱟᱱᱮ ᱪᱮᱫ ᱞᱮᱠᱟᱱ ᱦᱚᱲ ᱠᱚ ᱢᱮᱛᱟ ᱠᱚᱣᱟ ᱠᱚ, ᱛᱤᱱᱟᱹᱜ ᱩᱢᱮᱨ ᱦᱩᱭ ᱞᱮᱱ ᱠᱷᱟᱡ ᱫᱚ ᱵᱟᱵᱟ ᱨᱮᱱ ᱵᱟᱵᱟ ᱥᱮ ᱚᱱᱮ ᱚᱱᱟ ᱠᱚᱫᱚ ᱵᱚᱱ ᱦᱤᱲᱤᱧ ᱥᱟᱹᱨᱤᱭᱟ᱾ ᱪᱤᱠᱟᱹᱛᱮ? ᱡᱮ ᱨᱮᱰᱤᱭᱮᱥᱚᱱ ᱤᱭᱟᱹ ᱠᱷᱟᱹᱛᱤᱨ ᱛᱮ ᱩᱱᱟᱹᱜ ᱫᱤᱱ ᱦᱚᱲ ᱵᱟᱧᱪᱟᱣ ᱜᱮ ᱵᱟᱝᱠᱚ ᱵᱟᱧᱪᱟᱣ ᱫᱟᱲᱮᱭᱟᱜᱼᱟ᱾ ᱩᱱᱤᱭᱟᱜ ᱟᱭᱩ ᱫᱚ ᱠᱚᱢ ᱤᱫᱤᱜ ᱜᱮᱭᱟ, ᱡᱟᱹᱥᱛᱤ ᱠᱚᱢ ᱤᱫᱤᱜ ᱜᱮᱭᱟ᱾ ᱱᱚᱜᱼᱚ ᱱᱟ ᱵᱤᱵᱷᱤᱱᱱᱚ ᱨᱚᱠᱚᱢᱟᱜ ᱥᱴᱟᱰᱤ ᱡᱩᱫᱤ ᱵᱚᱱ ᱧᱮᱞᱟ, ᱥᱤᱢᱩᱞᱮᱥᱚᱱ ᱤᱭᱟᱹ ᱠᱟᱛᱮ, ᱡᱮ ᱚᱠᱟ ᱡᱟᱭᱜᱟ ᱨᱮ ᱡᱟᱹᱥᱛᱤ ᱨᱮᱰᱤᱭᱮᱥᱚᱱ ᱦᱩᱭᱩᱜ ᱠᱟᱱᱟ, ᱥᱮᱞ ᱯᱷᱳᱱ ᱠᱷᱟᱹᱛᱤᱨ ᱛᱮ ᱛᱤᱱᱟᱹᱜ ᱯᱟᱨᱥᱮᱱᱴ ᱦᱟᱹᱵᱤᱡ ᱨᱮᱰᱤᱭᱮᱥᱚᱱ ᱚᱠᱟ ᱤᱭᱟᱹ ᱨᱮ ᱦᱩᱭᱩᱜ ᱠᱟᱱᱟ, ᱟᱨ ᱛᱟᱦᱚᱞᱮ ᱚᱱᱟ ᱠᱷᱟᱹᱛᱤᱨ ᱛᱮ ᱪᱮᱫ ᱦᱩᱭᱩᱜᱼᱟ, ᱠᱮᱱᱥᱟᱨ ᱨᱮᱱᱟᱜ ᱯᱨᱚᱵᱟᱵᱤᱞᱤᱴᱤ ᱥᱮ ᱠᱮᱱᱥᱟᱨ ᱦᱩᱭᱩᱜ ᱨᱮᱱᱟᱜ ᱤᱭᱟᱹ ᱫᱚ ᱟᱹᱰᱤ ᱡᱟᱹᱥᱛᱤ ᱜᱮᱭᱟ᱾ ᱟᱫᱚ ᱵᱤᱵᱷᱤᱱᱱᱚ ᱫᱷᱚᱨᱚᱱ ᱠᱚᱢᱯᱞᱮᱱ ᱥᱮ ᱡᱟᱦᱟᱸ ᱠᱚ ᱮᱴᱠᱮᱴᱚᱬᱮ ᱵᱚᱱ ᱵᱩᱡᱷᱟᱹᱣ ᱜᱮᱭᱟ ᱡᱟᱹᱥᱛᱤ ᱢᱳᱵᱟᱭᱤᱞ ᱯᱷᱳᱱ ᱵᱮᱵᱚᱦᱟᱨ ᱠᱷᱟᱹᱛᱤᱨ ᱛᱮ, ᱚᱱᱟ ᱠᱚ ᱵᱷᱤᱛᱤᱨ ᱨᱮ ᱵᱟᱨᱭᱟ ᱯᱮᱭᱟ ᱱᱚᱰᱮ ᱚᱞ ᱦᱮᱱᱟᱜ ᱠᱟᱜᱼᱟ᱾ ᱡᱮᱢᱚᱱ ᱥᱞᱤᱯ ᱰᱤᱥᱨᱟᱯᱥᱚᱱ ᱦᱮᱱᱟᱜ ᱠᱟᱜᱼᱟ, ᱰᱤᱡᱤᱱᱮᱥ ᱦᱮᱱᱟᱜ ᱠᱟᱜᱼᱟ, ᱦᱮᱰᱮᱠ ᱦᱮᱱᱟᱜ ᱠᱟᱜᱼᱟ, ᱵᱚᱦᱚᱜ ᱦᱟᱹᱥᱩ, ᱥᱞᱤᱯ ᱰᱤᱥᱨᱟᱯᱥᱚᱱ, ᱵᱟᱵᱚᱱ ᱡᱟᱹᱯᱤᱫ ᱫᱟᱲᱮᱭᱟᱜᱼᱟ ᱴᱷᱤᱠ ᱴᱷᱟᱠ ᱠᱟᱛᱮᱫ, ᱰᱤᱡᱤᱱᱮᱥ, ᱛᱟᱨᱯᱚᱨ ᱠᱚᱱᱥᱮᱱᱴᱨᱮᱥᱚᱱ, ᱴᱷᱤᱠ ᱴᱷᱟᱠ ᱯᱟᱲᱦᱟᱣ ᱨᱮ ᱢᱚᱱᱮ ᱵᱟᱝ ᱵᱟᱹᱭᱥᱟᱹᱜᱼᱟ, ᱠᱤᱝᱵᱟ ᱡᱟᱦᱟᱸ ᱠᱟᱹᱢᱤ ᱨᱮ ᱴᱷᱤᱠ ᱴᱷᱟᱠ ᱢᱚᱱᱮ ᱵᱟᱝ ᱵᱟᱹᱭᱥᱟᱹᱜᱼᱟ, ᱚᱱᱟ ᱯᱚᱨᱮ ᱯᱷᱚᱨᱜᱮᱴᱯᱷᱩᱞ ᱢᱮᱢᱳᱨᱤ, ᱞᱚᱜᱚᱱ ᱞᱚᱜᱚᱱ ᱦᱤᱲᱤᱧ ᱡᱟᱦᱟᱱᱟᱜ ᱡᱤᱱᱤᱥ, ᱰᱤᱯᱨᱮᱥᱚᱱ, ᱯᱷᱮᱴᱤᱜᱽ, ᱱᱮᱜᱼᱮ ᱱᱤᱝᱠᱟᱹ ᱟᱭᱢᱟ ᱡᱤᱱᱤᱥ ᱠᱚᱢᱯᱞᱮᱱ ᱦᱮᱡ ᱟᱠᱟᱱᱟ ᱥᱮ ᱱᱤᱛ ᱦᱚᱸ ᱦᱤᱡᱩᱜ ᱠᱟᱱ ᱜᱮᱭᱟ ᱱᱤᱝᱠᱟᱹᱱᱟᱜ᱾ ᱟᱨ ᱠᱟᱹᱴᱤᱡ ᱜᱤᱫᱽᱨᱟᱹ ᱠᱚ, ᱵᱤᱥᱮᱥ ᱠᱟᱭᱛᱮ 14 ᱵᱚᱪᱷᱚᱨ ᱠᱷᱚᱡ ᱞᱟᱛᱟᱨ ᱨᱮ ᱡᱟᱦᱟᱸᱭ ᱜᱤᱫᱽᱨᱟᱹ ᱠᱚ ᱦᱮᱱᱟᱜ ᱟᱠᱟᱫ ᱠᱚᱣᱟ, ᱩᱱᱠᱩ ᱞᱟᱹᱜᱤᱫ ᱫᱚ ᱟᱹᱰᱤ ᱜᱮ ᱨᱤᱥᱠ ᱜᱮᱭᱟ᱾ ᱱᱚᱣᱟ ᱨᱤᱥᱠ ᱯᱷᱮᱠᱴᱚᱨ, ᱱᱚᱣᱟ ᱥᱴᱟᱰᱤ ᱫᱚ ᱤᱭᱟᱹ ᱠᱷᱚᱡ ᱦᱚᱸᱵᱚᱱ ᱧᱮᱞ ᱫᱟᱲᱮᱭᱟᱜᱼᱟ, ᱜᱩᱜᱩᱞ ᱨᱮ ᱡᱩᱫᱤ ᱵᱚᱱ ᱥᱟᱨᱪᱟ ᱣᱟᱭᱯᱷᱟᱭ ᱤᱱ ᱥᱠᱩᱞᱥ, ᱛᱟᱦᱚᱞᱮ ᱯᱳᱭᱞᱳ ᱯᱮᱡᱽ ᱨᱮᱜᱮ ᱱᱚᱣᱟ ᱡᱤᱱᱤᱥ ᱫᱚ ᱦᱤᱡᱩᱜᱼᱟ, ᱡᱮ ᱜᱤᱫᱽᱨᱟᱹ ᱠᱚᱣᱟᱜ ᱨᱤᱥᱠ ᱛᱤᱱᱟᱹᱜ ᱡᱟᱹᱥᱛᱤ ᱦᱩᱭ ᱫᱟᱲᱮᱭᱟᱜᱼᱟ, ᱛᱤᱱᱟᱹᱜ ᱩᱢᱮᱨ ᱦᱩᱭ ᱞᱮᱱᱠᱷᱟᱡ, 1 ᱵᱚᱪᱷᱚᱨ ᱨᱮᱱ ᱜᱤᱫᱽᱨᱟᱹᱣᱟᱜ ᱛᱤᱱᱟᱹᱜ, 2 ᱵᱚᱪᱷᱚᱨ ᱨᱮᱱ ᱛᱤᱱᱟᱹᱜ, 5 ᱵᱚᱪᱷᱚᱨ ᱨᱮᱱ ᱛᱤᱱᱟᱹᱜ, ᱟᱨ ᱮᱰᱟᱞᱴ ᱠᱚᱣᱟᱜ ᱛᱤᱱᱟᱹᱜ᱾ ᱮᱰᱟᱞᱴ ᱠᱚᱣᱟᱜ ᱫᱚ ᱠᱟᱹᱴᱤᱡ ᱠᱚᱢ ᱜᱮᱭᱟ᱾ ᱚᱱᱟ ᱠᱷᱟᱹᱛᱤᱨ ᱜᱤᱫᱽᱨᱟᱹ ᱠᱚᱫᱚ ᱟᱹᱰᱤ ᱨᱤᱠᱥ ᱨᱮᱠᱚ ᱛᱟᱦᱮᱱᱟᱠᱚ᱾ ᱜᱤᱫᱽᱨᱟᱹ ᱠᱚ ᱚᱱᱟ ᱠᱷᱟᱹᱛᱤᱨ ᱢᱤᱱᱤᱢᱟᱢ ᱛᱤᱱᱟᱹᱜ ᱠᱚᱢ ᱢᱳᱵᱟᱭᱤᱞ ᱯᱷᱳᱱ ᱠᱚ ᱵᱮᱵᱚᱦᱟᱨ ᱫᱟᱲᱮᱭᱟᱜᱼᱟ ᱠᱚ, ᱩᱱᱟᱹᱜ ᱜᱮ ᱵᱷᱟᱜᱮ᱾ ᱟᱨ ᱦᱟᱢᱟᱞ ᱦᱚᱲᱢᱚ ᱟᱭᱳ ᱦᱚᱲ ᱠᱚᱣᱟᱜ ᱢᱚᱛᱚ ᱟᱨᱦᱚᱸ ᱠᱟᱹᱴᱤᱡ ᱰᱮᱧᱡᱟᱨᱟᱥ ᱤᱭᱟᱹ ᱜᱮ ᱛᱟᱦᱮᱱᱟ᱾ ᱛᱚ ᱱᱚᱜᱼᱚ ᱱᱟ ᱠᱚ ᱦᱩᱭᱩᱜ ᱠᱟᱱᱟ ᱵᱟᱭᱳᱞᱚᱡᱤᱠᱮᱞ ᱤᱯᱷᱮᱠᱴᱥ᱾ ᱛᱚ ᱚᱱᱟ ᱠᱚ ᱵᱷᱤᱛᱤᱨ ᱨᱮ ᱡᱮᱢᱚᱱ ᱟᱹᱰᱤ ᱜᱟᱱ ᱤᱢᱯᱚᱨᱴᱮᱱᱴ ᱤᱢᱯᱚᱨᱴᱮᱱᱴ ᱡᱤᱱᱤᱥ ᱦᱮᱱᱟᱜ ᱟᱠᱟᱫᱼᱟ, ᱡᱮᱢᱚᱱ DNA damage ᱦᱮᱱᱟᱜ ᱟᱠᱟᱫᱼᱟ, ᱤᱯᱷᱮᱠᱴ ᱚᱱ ᱥᱠᱤᱱ, ᱟᱵᱚᱣᱟᱜ ᱡᱟᱦᱟᱸ ᱦᱟᱨᱛᱟ ᱨᱮᱱᱟᱜ ᱵᱤᱵᱷᱤᱱᱱᱚ ᱫᱷᱚᱨᱚᱱ ᱨᱮᱱᱟᱜ ᱠᱮᱱᱥᱟᱨ ᱠᱚ ᱦᱩᱭᱩᱜ ᱜᱮᱭᱟ᱾ ᱛᱟᱨᱯᱚᱨ ᱤᱨᱨᱤᱵᱷᱟᱨᱥᱤᱵᱚᱞ ᱤᱱᱯᱷᱟᱨᱴᱤᱞᱤᱴᱤ, ᱱᱚᱜᱼᱚ ᱱᱟ ᱡᱤᱱᱤᱥ ᱫᱚ ᱡᱟᱹᱥᱛᱤ ᱴᱟᱣᱩᱱᱥᱤᱯ ᱠᱚᱨᱮ ᱜᱮ ᱡᱟᱹᱥᱛᱤ, ᱟᱭᱢᱟ ᱡᱟᱹᱥᱛᱤ ᱤᱫᱤᱜ ᱠᱟᱱᱟ, ᱡᱮᱢᱚᱱ ᱵᱳᱢᱵᱟᱭ ᱠᱚᱨᱮ, ᱫᱤᱞᱞᱤ ᱠᱚᱨᱮ, ᱠᱳᱞᱠᱟᱛᱟ ᱠᱚᱨᱮ᱾ ᱛᱚ ᱤᱱᱠᱟᱹ ᱫᱚ ᱟᱹᱛᱩ ᱫᱤᱥᱚᱢ ᱠᱚᱨᱮ ᱫᱚ ᱱᱚᱣᱟ ᱨᱮᱱᱟᱜ ᱩᱱᱟᱹᱜ ᱮᱠᱴᱟ ᱤᱯᱷᱮᱠᱴ ᱵᱟᱝ ᱧᱮᱞ ᱧᱟᱢᱚᱜᱼᱟ, ᱠᱟᱨᱚᱱ ᱩᱱᱟᱹᱜ ᱥᱮᱞ ᱴᱟᱣᱟᱨ ᱵᱟᱝ ᱛᱟᱦᱮᱱ ᱜᱮᱭᱟ ᱡᱟᱹᱥᱛᱤ ᱧᱚᱜ᱾ ᱛᱟᱨᱯᱚᱨᱮ ᱤᱭᱟᱨ ᱰᱮᱢᱮᱡᱽ ᱴᱮᱢᱮᱡᱽ ᱚᱱᱟ ᱠᱚ ᱢᱚᱛᱚ ᱦᱮᱱᱟᱜ ᱜᱮᱭᱟ᱾ ᱚᱱᱟ ᱠᱚ ᱵᱟᱫ ᱠᱟᱛᱮ ᱨᱮᱦᱚᱸ ᱟᱹᱰᱤ ᱨᱚᱠᱚᱢ ᱡᱮᱢᱚᱱ ᱡᱟᱦᱟᱸ ᱠᱚᱨᱮ ᱥᱮᱞ ᱴᱟᱣᱟᱨ ᱠᱚ ᱛᱟᱦᱮᱸ ᱠᱟᱱᱟ, ᱚᱱᱟ ᱥᱩᱨ ᱥᱩᱯᱩᱨ ᱠᱚᱨᱮᱱᱟᱜ ᱪᱟᱥ ᱟᱵᱟᱫ ᱨᱮ ᱟᱹᱰᱤ ᱜᱮ ᱤᱭᱟᱹ ᱯᱨᱚᱵᱷᱟᱵᱽ ᱦᱤᱡᱩᱜ ᱠᱟᱱᱟ᱾ ᱱᱚᱰᱮ ᱡᱮᱢᱚᱱ ᱢᱤᱫᱴᱤᱡ ᱥᱟᱨᱵᱷᱮ ᱨᱮᱠᱚ ᱧᱮᱞ ᱦᱚᱪᱚ ᱞᱮᱫᱼᱟ ᱠᱚ ᱫᱤᱞᱞᱤ ᱨᱮᱱᱟᱜ ᱴᱳᱞ ᱱᱟᱠᱟ ᱮᱨᱤᱭᱟ ᱨᱮ, ᱚᱸᱰᱮ ᱡᱟᱦᱟᱸ ᱥᱩᱨ ᱥᱩᱯᱩᱨ ᱴᱟᱣᱟᱨ ᱠᱚ ᱛᱟᱦᱮᱸ ᱠᱟᱱᱟ, ᱚᱱᱟ ᱠᱷᱟᱹᱛᱤᱨ ᱛᱮ ᱱᱚᱰᱮ ᱡᱟᱦᱟᱸᱭ ᱦᱚᱲᱟᱜ ᱡᱟᱭᱜᱟ ᱠᱚ ᱛᱟᱦᱮᱸ ᱠᱟᱱᱟ, ᱚᱸᱰᱮ ᱡᱟᱦᱟᱸ ᱜᱮ ᱪᱟᱥᱮᱫ ᱛᱟᱦᱮᱱᱟ ᱴᱷᱤᱠ ᱴᱷᱟᱠ ᱵᱟᱝ ᱦᱩᱭᱩᱜ ᱠᱟᱱ ᱛᱟᱦᱮᱱᱟ᱾ ᱤᱵᱷᱮᱱ ᱡᱟᱦᱟᱸ ᱞᱮᱵᱩ ᱛᱮᱵᱩ ᱠᱚ, ᱢᱳᱥᱚᱢᱵᱤ ᱛᱳᱥᱚᱢᱵᱤ ᱞᱮᱵᱩ ᱠᱚᱠᱚ ᱪᱟᱥ ᱠᱮᱭᱟ ᱠᱚ, ᱚᱱᱟ ᱠᱚ ᱞᱮᱵᱩ ᱨᱮᱱᱟᱜ ᱠᱳᱣᱟᱞᱤᱴᱤ ᱠᱚᱦᱚᱸ ᱮᱠᱫᱚᱢ ᱰᱨᱟᱥᱴᱤᱠᱮᱞᱤ ᱥᱮ ᱟᱹᱰᱤ ᱞᱚᱜᱚᱱ ᱜᱮ ᱰᱤᱜᱨᱮᱰ ᱞᱮᱱᱟ᱾ ᱟᱨ ᱡᱩᱫᱤ ᱵᱮᱥ ᱴᱷᱤᱠ ᱠᱟᱛᱮ ᱵᱚᱱ ᱧᱮᱞᱟ, ᱥᱮᱞ ᱴᱟᱣᱟᱨ ᱠᱚᱨᱮ ᱱᱮᱛᱟᱨ ᱫᱚ ᱜᱷᱟᱣᱲᱟ ᱪᱮᱬᱮ ᱥᱮ ᱠᱟᱹᱦᱩ ᱥᱮ ᱪᱤᱞᱤ ᱪᱤᱞᱤ ᱪᱮᱬᱮ ᱜᱮ ᱵᱟᱠᱚ ᱟᱵᱚᱜ ᱟᱠᱚ᱾ ᱡᱩᱫᱤ ᱴᱷᱤᱠ ᱴᱷᱟᱠ ᱵᱚᱱ ᱧᱮᱞᱟ, ᱟᱹᱰᱤ ᱢᱟᱱᱮ ᱯᱷᱟᱨᱪᱟ ᱯᱷᱟᱨᱪᱤ ᱛᱟᱦᱮᱱᱟ᱾ ᱟᱨ ᱡᱩᱫᱤ ᱡᱟᱦᱟᱱᱟᱜ ᱤᱭᱟᱹ ᱮᱢᱱᱤ ᱰᱟᱝ ᱠᱚᱵᱚᱱ ᱤᱭᱟᱹ ᱠᱟᱜ ᱵᱚᱱ ᱚᱲᱟᱜ ᱤᱭᱟᱹ ᱠᱚᱨᱮ, ᱚᱱᱟ ᱠᱚᱨᱮ ᱴᱷᱤᱠ ᱪᱮᱬᱮ ᱠᱚᱠᱚ ᱢᱟᱱᱮ ᱤᱡ ᱠᱟᱜᱼᱟ ᱠᱚ ᱥᱮ ᱡᱟᱦᱟᱸ ᱪᱤᱠᱟᱹ ᱠᱟᱜᱼᱟ ᱠᱚ᱾ ᱟᱫᱚ ᱡᱩᱫᱤ ᱵᱚᱱ ᱪᱤᱱᱛᱟᱹᱭ ᱠᱷᱟᱡ ᱫᱚ ᱥᱮᱞ ᱴᱟᱣᱟᱨ ᱫᱮᱵᱚᱱ ᱞᱟᱜᱟᱣ ᱞᱮᱜᱮ, ᱟᱹᱰᱤ ᱢᱟᱱᱮ ᱯᱷᱟᱨᱪᱟ ᱯᱷᱟᱨᱪᱤ ᱵᱚᱱ ᱛᱟᱦᱮᱱᱟ᱾ ᱪᱮᱛᱟᱱ ᱨᱮ ᱢᱚᱛᱚ ᱧᱮᱞᱚᱜ ᱜᱮᱭᱟ, ᱠᱤᱱᱛᱩ ᱵᱷᱤᱛᱤᱨ ᱠᱷᱚᱡ ᱡᱩᱫᱤ ᱵᱚᱱ ᱧᱮᱞᱟ ᱴᱷᱤᱠ ᱴᱷᱟᱠ ᱡᱮ ᱛᱤᱱᱟᱹᱜ ᱜᱟᱡ ᱰᱮᱧᱡᱟᱨᱟᱥ ᱤᱯᱷᱮᱠᱴ ᱦᱩᱭ ᱫᱟᱲᱮᱭᱟᱜᱼᱟ, ᱛᱟᱦᱚᱞᱮ ᱠᱷᱟᱡ ᱜᱮᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱫᱚ ᱱᱚᱣᱟ ᱥᱞᱟᱭᱤᱰ ᱤᱭᱟᱹ ᱠᱟᱛᱮᱫ ᱜᱮᱵᱚᱱ ᱢᱩᱪᱟᱹᱫᱟ ᱛᱮᱦᱮᱧᱟᱜ ᱜᱟᱞᱢᱟᱨᱟᱣ ᱫᱚ᱾ ᱡᱮ children are the future of our nation, ᱜᱤᱫᱽᱨᱟᱹ ᱜᱮ ᱟᱵᱚ ᱫᱤᱥᱚᱢ ᱨᱮᱱ ᱵᱷᱚᱵᱤᱥᱥᱚᱛ ᱠᱟᱱᱟ ᱠᱚ᱾ ᱛᱚ ᱚᱱᱟ ᱞᱟᱹᱜᱤᱫ ᱟᱵᱚ ᱡᱟᱦᱟᱸ ᱛᱤᱱᱟᱹᱜ ᱵᱚᱱ ᱫᱟᱲᱮᱭᱟᱜᱼᱟ ᱡᱮ ᱢᱳᱵᱟᱭᱤᱞ ᱯᱷᱳᱱ ᱨᱮᱱᱟᱜ ᱴᱷᱤᱠ ᱴᱷᱟᱠ ᱵᱮᱵᱚᱦᱟᱨ, ᱤᱱᱟᱹ ᱠᱷᱟᱡ ᱜᱮ ᱟᱹᱰᱤ ᱱᱟᱯᱟᱭᱚᱜ ᱛᱟᱵᱚᱱᱟ᱾ ᱢᱟ ᱛᱟᱦᱚᱞᱮ ᱱᱤᱭᱟᱹ ᱠᱚ ᱞᱟᱹᱭ ᱠᱟᱛᱮᱫ ᱜᱮ ᱢᱩᱪᱟᱹᱫ ᱤᱧ᱾ ᱡᱚᱦᱟᱨ ᱜᱮ᱾ ᱛᱚ ᱛᱤᱦᱤᱧ ᱢᱚᱴᱟᱢᱩᱴᱤ ᱱᱚᱣᱟ ᱥᱮᱞ ᱴᱟᱣᱟᱨ ᱨᱮᱰᱤᱭᱮᱥᱚᱱ ᱥᱮ ᱢᱳᱵᱟᱭᱤᱞ ᱨᱮᱰᱤᱭᱮᱥᱚᱱ ᱪᱮᱛᱟᱱ ᱛᱮᱵᱚᱱ ᱜᱟᱞᱢᱟᱨᱟᱣ ᱠᱮᱜᱼᱟ᱾ ᱡᱚᱛᱚ ᱠᱚᱜᱮ ᱡᱚᱦᱟᱨ ᱤᱧ ᱯᱚᱠᱠᱷᱚ ᱠᱷᱚᱱ᱾ ᱡᱮ ᱢᱳᱵᱟᱭᱤᱞ ᱯᱷᱳᱱ ᱨᱮᱱᱟᱜ ᱚᱨᱥᱚᱝ ᱟᱵᱚ ᱦᱚᱲ ᱦᱚᱯᱚᱱ ᱠᱚ ᱛᱟᱞᱟᱨᱮ ᱥᱮ ᱢᱟᱹᱱᱢᱤ ᱠᱚ ᱛᱟᱞᱟᱨᱮ ᱛᱤᱱᱟᱹᱜ ᱜᱟᱱ ᱯᱟᱲᱟᱜ ᱠᱟᱱᱟ, ᱚᱱᱟ ᱵᱟᱵᱚᱛ ᱟᱹᱰᱤ ᱢᱚᱡᱽ ᱜᱟᱞᱢᱟᱨᱟᱣ ᱠᱟᱛᱮ ᱮ ᱟᱸᱡᱚᱢᱟᱫ ᱵᱚᱱᱟᱭ ᱰᱚᱠᱴᱚᱨ ᱞᱚᱠᱷᱤᱱᱫᱚᱨ ᱢᱩᱨᱢᱩ ᱜᱚᱢᱠᱮ᱾ ᱚᱱᱟ ᱠᱷᱟᱹᱛᱤᱨ ᱟᱹᱰᱤ ᱟᱹᱰᱤ ᱜᱩᱱᱢᱟᱱ ᱡᱚᱦᱟᱨ ᱟᱨ ᱥᱟᱨᱦᱟᱣ ᱤᱧ ᱪᱟᱞᱟᱭ ᱠᱟᱱᱟ᱾ ᱡᱚᱦᱟᱨ ᱜᱮ᱾ ᱟᱨ ᱱᱤᱛᱚᱜ ᱫᱚ ᱡᱟᱦᱟᱸᱭ ᱠᱚ ᱟᱸᱡᱚᱢᱤᱭᱟᱹ ᱠᱚ ᱡᱩᱫᱤ ᱡᱟᱦᱟᱱᱟᱜ ᱠᱩᱠᱞᱤ ᱠᱚ ᱫᱚᱦᱚᱭᱟ ᱜᱚᱢᱠᱮ ᱴᱷᱮᱱ, ᱡᱮ ᱡᱟᱦᱟᱸ ᱜᱟᱞᱢᱟᱨᱟᱣ ᱠᱮᱫᱟ ᱵᱚᱱ ᱱᱚᱣᱟ ᱥᱟᱛᱟᱢ ᱨᱮ, ᱛᱟᱦᱚᱞᱮ ᱠᱷᱟᱱ ᱢᱟ ᱠᱩᱠᱞᱤ ᱫᱚᱦᱚᱭ ᱛᱟᱵᱚᱱ ᱯᱮ᱾ ᱟᱪᱪᱷᱟ, ᱦᱮᱞᱳ᱾ ᱢᱚᱦᱤᱛ ᱫᱟ, ᱡᱚᱦᱟᱨ ᱜᱮ᱾ ᱦᱮᱸ, ᱡᱚᱦᱟᱨ ᱜᱮ᱾ ᱢᱮᱱᱫᱟᱹᱧ, ᱱᱚᱜᱼᱚᱭ ᱡᱮ ᱟᱵᱚ ᱡᱚᱛᱚ ᱦᱚᱲ ᱜᱮ ᱯᱷᱳᱱ ᱵᱚᱱ ᱵᱮᱵᱚᱦᱟᱨ ᱮᱫᱟ᱾ ᱦᱳᱭ, ᱦᱳᱭ᱾ ᱛᱚ ᱦᱚᱭᱛᱚ ᱵᱮᱵᱚᱦᱟᱨ ᱥᱮ ᱧᱤᱫᱟᱹ ᱡᱟᱹᱯᱤᱫ ᱥᱚᱢᱚᱭ ᱦᱚᱭᱛᱚ ᱵᱮᱰ ᱨᱮᱜᱮ ᱵᱚᱱ ᱫᱚᱦᱚᱭᱮᱫᱼᱟ, ᱥᱮ ᱱᱤᱡᱮᱨ ᱵᱚᱦᱚᱜ ᱥᱩᱨ ᱨᱮᱜᱮ ᱦᱚᱭᱛᱚ ᱯᱷᱳᱱ ᱚᱱᱮᱠ ᱥᱚᱢᱚᱭ ᱛᱟᱦᱮᱱ ᱠᱟᱱᱟ᱾ ᱛᱚ ᱱᱚᱣᱟ ᱠᱚᱛᱮ ᱦᱚᱸ ᱠᱤ ᱠᱷᱚᱛᱤ ᱫᱟᱲᱮᱭᱟᱜᱼᱟ? ᱦᱳᱭ, ᱚᱱᱮ ᱥᱴᱟᱰᱤ ᱢᱚᱛᱚᱭ ᱞᱟᱹᱭᱮᱫ ᱜᱮ᱾ ᱟᱨ ᱢᱤᱫᱴᱤᱡ ᱠᱟᱛᱷᱟ ᱦᱩᱭᱩᱜ ᱠᱟᱱᱟ, ᱡᱚᱠᱷᱚᱱ ᱟᱵᱚ ᱵᱚᱱ ᱡᱟᱹᱯᱤᱫᱮᱜᱼᱟ, ᱟᱫᱚ ᱡᱟᱹᱯᱤᱫ ᱥᱚᱢᱚᱭ ᱢᱚᱛᱚ ᱢᱳᱵᱟᱭᱤᱞ ᱢᱚᱛᱚ ᱩᱱᱟᱹᱜ ᱵᱟᱭ ᱠᱟᱹᱢᱤ ᱛᱟᱵᱚᱱ, ᱟᱨ ᱚᱯᱷᱤᱥ ᱨᱮᱱᱟᱜ ᱫᱚᱨᱠᱟᱨ ᱦᱚᱸ ᱵᱟᱝ ᱦᱩᱭ ᱟᱵᱚᱱᱟ᱾ ᱟᱫᱚ ᱪᱮᱫ ᱠᱷᱟᱹᱛᱤᱨ ᱢᱳᱵᱟᱭᱤᱞ ᱯᱷᱳᱱ ᱠᱚᱫᱚ ᱥᱩᱨ ᱥᱩᱯᱩᱨ ᱵᱚᱱ ᱫᱚᱦᱚ ᱡᱚᱝᱟᱜᱼᱟ? ᱡᱮᱢᱚᱱ ᱥᱮᱸᱜᱮᱞ ᱥᱩᱨ ᱨᱮ ᱡᱩᱫᱤ ᱵᱚᱱ ᱛᱟᱦᱮᱱᱟ, ᱨᱟᱵᱟᱝ ᱫᱤᱱ ᱫᱚ ᱴᱷᱤᱠ ᱜᱮᱭᱟ, ᱡᱩᱨᱩᱜ ᱠᱷᱟᱹᱛᱤᱨ ᱛᱮ ᱢᱤᱫ ᱜᱷᱟᱹᱲᱤᱡ ᱵᱚᱱ ᱡᱩᱨᱩᱜ ᱮᱱᱟ, ᱟᱫᱚ ᱡᱩᱫᱤ ᱚᱸᱰᱮ ᱜᱮᱵᱚᱱ ᱡᱟᱹᱯᱤᱫᱟ, ᱛᱟᱦᱚᱞᱮ ᱪᱮᱫ ᱞᱮᱠᱟ ᱦᱩᱭᱩᱜ ᱛᱟᱵᱚᱱᱟ, ᱦᱮᱸ ᱵᱟᱝ? ᱟᱫᱚ ᱢᱳᱵᱟᱭᱤᱞ ᱦᱚᱸ ᱡᱩᱫᱤ ᱚᱱᱠᱟ ᱨᱚᱠᱚᱢ ᱵᱚᱱ ᱪᱤᱱᱛᱟᱹ ᱵᱷᱟᱵᱽᱱᱟᱭᱟ, ᱛᱟᱦᱚᱞᱮ ᱡᱟᱹᱱᱤᱡ ᱠᱷᱟᱡ ᱢᱳᱵᱟᱭᱤᱞ ᱯᱷᱳᱱ ᱫᱚ ᱥᱩᱭᱤᱪ ᱚᱯᱷ ᱜᱮ ᱤᱭᱟᱹ ᱠᱟᱛᱮᱫ ᱵᱷᱟᱜᱮᱭᱟ, ᱛᱤᱱ ᱜᱷᱟᱹᱲᱤᱡ ᱡᱟᱹᱯᱤᱫ ᱥᱚᱢᱚᱭ ᱛᱮ ᱠᱚᱢ ᱥᱮ ᱠᱚᱢ, ᱡᱮᱦᱮᱛᱩ ᱪᱮᱫ ᱦᱚᱸ ᱵᱟᱵᱚᱱ ᱠᱟᱹᱢᱤ ᱵᱟᱲᱟᱭᱟ᱾ ᱟᱨ ᱡᱟᱹᱯᱤᱫ ᱥᱚᱢᱚᱭ ᱫᱚ ᱟᱵᱚᱣᱟᱜ ᱱᱤᱭᱩᱨᱚᱱ ᱠᱚ ᱟᱹᱰᱤ ᱜᱮ ᱥᱚᱛᱮᱡ ᱛᱟᱦᱮᱱ ᱛᱟᱵᱚᱱᱟ᱾ ᱵᱟᱭᱳᱞᱚᱡᱤᱠᱟᱞ ᱴᱟᱨᱢ ᱛᱮ ᱡᱩᱫᱤ ᱵᱚᱱ ᱧᱮᱞᱟᱵᱚᱱ ᱠᱤᱝᱵᱟ ᱰᱟᱠᱛᱟᱨ ᱠᱚ ᱥᱟᱞᱟᱜ ᱡᱩᱫᱤ ᱵᱚᱱ ᱜᱟᱞᱢᱟᱨᱟᱣ ᱟᱵᱚᱱ, ᱟᱨ ᱩᱱ ᱥᱚᱢᱚᱭ ᱢᱚᱛᱚ, ᱚᱱᱟ ᱠᱷᱟᱹᱛᱤᱨ ᱛᱮ ᱟᱫᱚ ᱯᱨᱚᱯᱷᱮᱥᱟᱨ ᱠᱚ ᱢᱚᱛᱚ ᱟᱹᱰᱤ ᱤᱭᱟᱹ ᱠᱚᱜᱮ ᱛᱟᱦᱮᱱᱟ᱾ ᱠᱤᱪᱷᱩ ᱠᱤᱪᱷᱩ ᱯᱨᱚᱯᱷᱮᱥᱟᱨ ᱥᱟᱞᱟᱜ ᱜᱟᱞᱢᱟᱨᱟᱣ ᱦᱩᱭ ᱠᱟᱱᱟ, ᱡᱮᱢᱚᱱ IIT Bombay ᱨᱤᱱᱤᱡ ᱯᱨᱚᱯᱷᱮᱥᱟᱨ ᱜᱤᱨᱤᱥ ᱠᱩᱢᱟᱨ ᱥᱮᱨ, ᱩᱱᱤ ᱡᱤᱵᱚᱱ ᱨᱮ ᱢᱳᱵᱟᱭᱤᱞ ᱯᱷᱳᱱ ᱜᱮ ᱵᱟᱭ ᱵᱮᱵᱚᱦᱟᱨᱟᱭ᱾ ᱵᱮᱵᱚᱦᱟᱨ ᱵᱟᱭ ᱵᱮᱵᱚᱦᱟᱨᱟ, ᱢᱟᱱᱮ ᱢᱳᱵᱟᱭᱤᱞ ᱯᱷᱳᱱ ᱡᱚᱠᱷᱚᱱ ᱟᱡ ᱥᱩᱨ ᱨᱮ ᱛᱟᱦᱮᱱ ᱛᱟᱭᱟ, ᱮᱱᱠᱮ ᱡᱟᱦᱟᱸ ᱯᱷᱞᱟᱭᱤᱴ ᱢᱳᱰ ᱛᱟᱦᱮᱱ ᱛᱟᱵᱚᱱ ᱫᱚ, ᱮᱨᱳᱯᱞᱮᱱ ᱨᱮᱱᱟᱜ ᱢᱤᱫᱴᱤᱡ ᱪᱷᱚᱵᱤ ᱛᱟᱦᱮᱱᱟ ᱡᱚᱛᱚ ᱢᱳᱵᱟᱭᱤᱞ ᱨᱮᱜᱮ, ᱥᱮᱢᱥᱟᱝ ᱨᱮᱱᱟᱜ ᱦᱩᱭᱩᱜ, ᱤᱭᱟᱹ ᱨᱮᱱᱟᱜ ᱦᱩᱭᱩᱜ, ᱛᱟᱦᱚᱞᱮ ᱯᱷᱞᱟᱭᱤᱴ ᱢᱳᱰ ᱨᱮ ᱤᱭᱟᱹ ᱠᱟᱛᱮ ᱡᱩᱫᱤ ᱵᱟᱵᱚᱱ ᱥᱩᱭᱤᱪ ᱚᱯᱷ ᱠᱷᱟᱡ, ᱯᱷᱞᱟᱭᱤᱴ ᱢᱳᱰ ᱨᱮ ᱠᱚᱢ ᱥᱮ ᱠᱚᱢ ᱵᱚᱱ ᱫᱚᱦᱚ ᱠᱟᱜ ᱢᱟ, ᱛᱟᱨᱯᱚᱨᱮ ᱵᱚᱱ ᱡᱟᱹᱯᱤᱫ ᱢᱟ᱾ ᱛᱟᱦᱚᱞᱮ ᱠᱷᱟᱡ ᱚᱱᱟ ᱫᱚ ᱡᱟᱹᱱᱤᱡ ᱠᱷᱟᱡ ᱟᱹᱰᱤ ᱱᱟᱯᱟᱭ ᱦᱩᱭᱩᱜ ᱛᱟᱵᱚᱱᱟ᱾ ᱡᱩᱫᱤ ᱵᱟᱵᱚᱱ ᱥᱩᱭᱤᱪ ᱚᱯᱷ ᱠᱷᱟᱡ ᱫᱚ᱾ ᱮᱨᱯᱚᱨᱮ ᱱᱚᱣᱟ ᱡᱮᱢᱚᱱ ᱜᱤᱫᱽᱨᱟᱹ ᱠᱚ ᱢᱳᱵᱟᱭᱤᱞ ᱜᱮᱢ ᱵᱚᱱ ᱮᱢᱟ ᱠᱚᱣᱟ ᱟᱨᱠᱤ, ᱦᱮᱸ, ᱚᱲᱟᱜ ᱨᱮ ᱜᱤᱫᱽᱨᱟᱹ ᱵᱟᱣᱞᱤ ᱞᱟᱹᱜᱤᱫ ᱛᱮ ᱢᱳᱵᱟᱭᱤᱞ ᱜᱮᱢ ᱚᱱᱮᱠ ᱥᱚᱢᱚᱭ ᱠᱚ ᱮᱢᱟ ᱠᱚᱣᱟ, ᱢᱳᱵᱟᱭᱤᱞ ᱠᱚ ᱮᱢ ᱠᱟᱛᱮ ᱠᱚ ᱵᱟᱣᱞᱤᱭᱮᱫ ᱠᱚᱣᱟ᱾ ᱛᱚ ᱱᱚᱣᱟ ᱠᱤ ᱢᱤᱫᱴᱤᱱ ᱜᱤᱫᱟᱹᱨ ᱯᱚᱠᱠᱷᱮ ᱵᱷᱟᱹᱜᱤ ᱠᱷᱚᱛᱤ ᱫᱟᱲᱮᱭᱟᱜᱼᱟ? ᱜᱤᱫᱽᱨᱟᱹ ᱯᱚᱠᱠᱷᱮ ᱡᱮᱢᱚᱱ 14 ᱵᱚᱪᱷᱚᱨ ᱵᱚᱭᱚᱥ ᱦᱟᱹᱵᱤᱡ ᱫᱚ ᱟᱹᱰᱤ ᱜᱮ ᱩᱱᱠᱩ ᱫᱚ ᱨᱤᱠᱥ ᱨᱮᱠᱚ ᱛᱟᱦᱮᱱᱟᱠᱚ᱾ ᱢᱟᱱᱮ ᱟᱹᱰᱤ ᱥᱮᱱᱥᱤᱴᱤᱵᱷ, ᱵᱨᱮᱱ ᱠᱷᱚᱱ ᱮᱦᱚᱵ ᱠᱟᱛᱮ ᱡᱚᱛᱚ ᱠᱤᱪᱷᱩ ᱜᱮᱛᱚ ᱥᱮᱱᱥᱤᱴᱤᱵᱷ ᱜᱮᱛᱟ ᱠᱚᱣᱟ᱾ ᱟᱫᱚ ᱚᱱᱟ ᱠᱷᱟᱹᱛᱤᱨ ᱛᱮ ᱡᱩᱫᱤ ᱢᱳᱵᱟᱭᱤᱞ ᱜᱮᱢ ᱠᱚ ᱛᱟᱦᱮᱱᱟ, ᱛᱟᱦᱚᱞᱮ ᱚᱱᱟ ᱯᱷᱞᱟᱭᱤᱴ ᱢᱳᱰ ᱨᱮ ᱡᱩᱫᱤ ᱜᱮᱢ ᱠᱚ ᱪᱟᱹᱞᱩᱜ ᱠᱟᱱᱟ, ᱛᱟᱦᱚᱞᱮ ᱠᱷᱟᱡ ᱫᱚ ᱰᱮᱧᱡᱟᱨ ᱵᱟᱝ ᱠᱟᱱᱟ, ᱛᱟᱦᱚᱞᱮ ᱴᱷᱤᱠ ᱜᱮᱭᱟ᱾ ᱮᱵᱟᱨ ᱡᱩᱫᱤ ᱚᱱᱞᱟᱭᱤᱱ ᱠᱷᱚᱱ ᱤᱭᱩᱴᱤᱭᱩᱵ ᱨᱮ ᱡᱟᱦᱟᱱᱟᱜ ᱥᱮᱨᱮᱧ ᱥᱮ ᱡᱟᱦᱟᱸ ᱜᱮ ᱪᱟᱹᱞᱩ ᱠᱟᱛᱮ ᱵᱚᱱ ᱮᱢᱟ ᱠᱚ ᱠᱟᱱᱟ, ᱛᱟᱦᱚᱞᱮ ᱚᱱᱟ ᱢᱚᱛᱚ ᱢᱳᱵᱟᱭᱤᱞ ᱫᱚ ᱯᱨᱚᱛᱛᱮᱠ ᱢᱤᱱᱤᱴ ᱨᱮ 1 ᱣᱟᱴ ᱠᱟᱛᱮ ᱥᱤᱜᱽᱱᱟᱞ ᱮ ᱵᱷᱮᱡᱟᱭᱮᱫ ᱜᱮᱭᱟᱭ᱾ ᱛᱟᱨᱯᱚᱨ ᱟᱨᱚ ᱤᱭᱩᱴᱤᱭᱩᱵ ᱠᱷᱟᱹᱛᱤᱨ ᱛᱮ ᱚᱱᱟ ᱟᱫᱚ ᱟᱞᱟᱫᱟ ᱠᱟᱨᱛᱮ ᱟᱨᱦᱚᱸ ᱡᱟᱹᱥᱛᱤ ᱨᱮᱰᱤᱭᱮᱥᱚᱱ ᱮ ᱤᱭᱟᱹᱭᱮᱫᱟᱭ, ᱚᱱᱟ ᱢᱚᱛᱚ ᱟᱨᱦᱚᱸ ᱰᱮᱧᱡᱟᱨ ᱧᱚᱜᱚᱜᱼᱟ᱾ ᱛᱟᱦᱚᱞᱮ ᱡᱩᱫᱤ ᱤᱭᱟᱹ ᱦᱩᱭᱩᱜ ᱛᱟᱵᱚᱱᱟ ᱡᱮ ᱯᱷᱞᱟᱭᱤᱴ ᱢᱳᱰ ᱨᱮ ᱡᱩᱫᱤ ᱪᱟᱞᱟᱜ ᱠᱟᱱ ᱠᱷᱟᱡ, ᱛᱟᱦᱚᱞᱮ ᱫᱚ ᱴᱷᱤᱠ ᱜᱮᱭᱟ᱾ ᱟᱨ ᱡᱩᱫᱤ ᱯᱷᱞᱟᱭᱤᱴ ᱢᱳᱰ ᱨᱮ ᱵᱟᱹᱱᱩᱜ ᱠᱟᱜᱼᱟ ᱜᱮᱢ ᱛᱮᱢ ᱠᱚ, ᱛᱟᱦᱚᱞᱮ ᱫᱚ ᱚᱱᱟ ᱫᱚ ᱟᱨᱦᱚᱸ ᱵᱟᱹᱲᱤᱡ ᱧᱚᱜ ᱜᱮᱭᱟ᱾ ᱟᱪᱪᱷᱟ, ᱛᱟᱦᱚᱞᱮ ᱟᱨᱦᱚᱸ ᱱᱚᱰᱮ, ᱱᱚᱝᱠᱟ, ᱦᱮᱸ, ᱱᱚᱰᱮ ᱛᱟᱦᱚᱞᱮ ᱱᱚᱝᱠᱟ ᱜᱟᱱᱚᱜᱼᱟ, ᱡᱩᱫᱤ ᱜᱤᱫᱽᱨᱟᱹ ᱠᱚ ᱡᱩᱫᱤ ᱤᱭᱩᱴᱤᱭᱩᱵ ᱨᱮ ᱡᱟᱦᱟᱱᱟᱜ ᱠᱚ ᱧᱮᱞ ᱜᱮᱭᱟ, ᱚᱱᱟ ᱞᱟᱹᱜᱤᱫ ᱛᱮᱫᱚ ᱞᱟᱦᱟᱛᱮ ᱰᱟᱣᱩᱱᱞᱳᱰ ᱠᱟᱛᱮ ᱫᱚᱦᱚ ᱠᱟᱜ ᱦᱩᱭᱩᱜᱼᱟ᱾ ᱦᱳᱭ, ᱦᱳᱭ, ᱚᱱᱟ ᱫᱚ ᱟᱨᱦᱚᱸ ᱵᱷᱟᱜᱤ, ᱦᱳᱭ᱾ ᱦᱮᱸ, ᱰᱟᱣᱩᱱᱞᱳᱰ ᱠᱟᱛᱮ ᱩᱱᱠᱩ ᱜᱤᱫᱽᱨᱟᱹ ᱟᱫᱚ ᱮᱢ ᱦᱩᱭᱱᱟ ᱡᱮ ᱢᱟ ᱱᱚᱣᱟ ᱧᱮᱞ ᱯᱮ᱾ ᱦᱳᱭ᱾ ᱟᱨ ᱢᱤᱫᱴᱤᱡ ᱤᱭᱟᱹ ᱢᱳᱵᱟᱭᱤᱞ ᱨᱮ ᱵᱟᱝ ᱩᱫᱩᱜ ᱠᱟᱛᱮ ᱡᱩᱫᱤ ᱞᱮᱯᱴᱚᱯ ᱠᱤᱝᱵᱟ ᱰᱮᱥᱠᱴᱚᱯ ᱠᱚᱨᱮ ᱤᱭᱩᱴᱤᱭᱩᱵ ᱠᱚ ᱥᱟᱨᱪ ᱟᱠᱚ, ᱛᱟᱦᱚᱞᱮ ᱞᱮᱯᱴᱚᱯ ᱨᱮ ᱠᱤᱪᱷᱩᱴᱟ ᱨᱮᱰᱤᱭᱮᱥᱚᱱ ᱛᱟᱦᱮᱱ ᱜᱮᱭᱟ, ᱰᱮᱥᱠᱴᱚᱯ ᱨᱮᱫᱚ ᱨᱮᱰᱤᱭᱮᱥᱚᱱ ᱯᱷᱨᱤ ᱜᱮᱭᱟ᱾ ᱛᱚ ᱡᱟᱦᱟᱸᱭ ᱠᱚ ᱡᱩᱫᱤ ᱰᱮᱥᱠᱴᱚᱯ ᱠᱚᱨᱮ ᱠᱚ ᱧᱮᱞ ᱛᱟᱵᱚᱱᱟ ᱜᱤᱫᱽᱨᱟᱹ ᱠᱚ, ᱛᱟᱦᱚᱞᱮ ᱚᱱᱟ ᱠᱚᱫᱚ ᱠᱤᱪᱷᱩᱴᱟ ᱩᱯᱚᱠᱟᱨ ᱜᱮᱭᱟ, ᱠᱤᱱᱛᱩ ᱚᱱᱟ ᱨᱮᱱᱟᱜ ᱦᱚᱸ ᱥᱠᱨᱤᱱ ᱠᱷᱚᱱ ᱦᱚᱸ ᱠᱤᱪᱷᱩᱴᱟ ᱨᱮᱰᱤᱭᱮᱥᱚᱱ ᱦᱤᱡᱩᱜ ᱜᱮᱭᱟ, ᱡᱟᱦᱟᱸ ᱫᱚ ᱢᱮᱫ ᱨᱮ ᱠᱟᱹᱴᱤᱡ ᱤᱭᱟᱹᱭ ᱯᱟᱲᱟᱣ ᱵᱟᱲᱟᱭ ᱜᱮᱭᱟ ᱚᱱᱠᱟ ᱟᱨᱠᱤ᱾ ᱛᱚ ᱛᱮᱣ ᱢᱳᱵᱟᱭᱤᱞ ᱠᱷᱚᱱ ᱫᱚ ᱰᱮᱥᱠᱴᱚᱯ ᱨᱮᱫᱚ ᱠᱤᱪᱷᱩᱴᱟ ᱥᱮᱯᱷ ᱥᱟᱭᱤᱰ ᱨᱮᱵᱚᱱ ᱛᱟᱦᱮᱸ ᱫᱟᱲᱮᱭᱟᱜᱼᱟ ᱡᱟᱹᱱᱤᱡ ᱠᱷᱟᱡ᱾ ᱟᱨ ᱱᱚᱜᱼᱚᱭ ᱡᱮ ᱟᱵᱚ ᱟᱨᱚ ᱢᱟᱡᱷᱮ ᱢᱟᱡᱷᱮ ᱤᱭᱩᱴᱤᱭᱩᱵ ᱠᱚᱵᱚᱱ ᱧᱮᱞᱟ ᱟᱨᱠᱤ, ᱦᱚᱭᱛᱚ 1 ᱜᱷᱚᱱᱴᱟ ᱢᱩᱵᱷᱤ ᱚᱲᱟᱜ ᱠᱚᱨᱮ ᱵᱚᱱ ᱧᱮᱞᱟ, ᱦᱮᱸ, ᱯᱷᱳᱱ ᱨᱮ, ᱛᱚ ᱱᱚᱣᱟ ᱦᱚᱸ ᱢᱮᱫ ᱥᱮ ᱵᱨᱮᱱ ᱠᱚ ᱤᱛᱛᱟᱫᱤ ᱠᱤᱪᱷᱩ ᱠᱷᱚᱛᱤ ᱫᱟᱲᱮᱭᱟᱜᱼᱟ᱾ ᱦᱳᱭ, ᱢᱮᱫ ᱫᱚ ᱱᱤᱝᱠᱟᱹ ᱦᱟᱸᱜ ᱮ ᱠᱷᱚᱛᱤᱭᱟ, ᱡᱟᱦᱟᱸᱭᱟᱜ ᱢᱳᱵᱟᱭᱤᱞ ᱨᱮᱱᱟᱜ ᱥᱠᱨᱤᱱ ᱦᱚᱭᱛᱳ ᱦᱩᱰᱤᱧ ᱧᱚᱜ ᱜᱮᱭᱟ, ᱛᱟᱦᱚᱞᱮ ᱱᱤᱝᱠᱟᱹ ᱠᱟᱛᱮ ᱦᱚᱸ ᱩᱭᱩᱝ ᱞᱟᱜᱟᱣ ᱵᱚᱱᱟ ᱥᱩᱨ ᱠᱷᱚᱡ, ᱢᱮᱫ ᱨᱮᱫᱚ᱾ ᱟᱨ ᱡᱚᱠᱷᱚᱱ ᱜᱮᱵᱚᱱ ᱧᱮᱞᱟ, ᱥᱟᱺᱜᱤᱧ ᱨᱮ ᱛᱤᱥ ᱦᱚᱸ ᱢᱳᱵᱟᱭᱤᱞ ᱫᱚ ᱵᱟᱵᱚᱱ ᱫᱚᱦᱚ ᱠᱟᱜ ᱜᱮᱭᱟ ᱵᱚᱱ, ᱛᱤᱱᱟᱹᱜ ᱵᱚᱱ ᱧᱮᱞ ᱤᱫᱤᱭᱟ ᱩᱱᱟᱹᱜ ᱟᱨᱵᱚᱱ ᱥᱩᱨ ᱦᱤᱡᱩᱜᱼᱟ, ᱥᱩᱨ ᱦᱤᱡᱩᱜᱼᱟ᱾ ᱛᱟᱦᱚᱞᱮ ᱪᱤᱠᱟᱹᱜᱼᱟ, ᱢᱮᱫ ᱨᱮᱱᱟᱜ ᱟᱨᱦᱚᱸ ᱡᱟᱹᱥᱛᱤ ᱛᱤᱱᱟᱹᱜ ᱠᱷᱚᱛᱤ ᱨᱮᱱᱟᱜ ᱤᱭᱟᱹ ᱛᱟᱦᱮᱸ ᱠᱟᱱᱟ, ᱚᱱᱟ ᱠᱷᱚᱱ ᱟᱨᱦᱚᱸ ᱡᱟᱹᱥᱛᱤ ᱠᱷᱚᱛᱤ ᱤᱫᱤᱭᱟ᱾ ᱟᱫᱚ ᱦᱟᱸᱜ ᱡᱩᱫᱤ ᱥᱩᱨ ᱵᱟᱝ ᱠᱟᱛᱮ ᱥᱟᱺᱜᱤᱧ ᱨᱮᱵᱚᱱ ᱫᱚᱦᱚ ᱫᱟᱲᱮᱭᱟᱜᱼᱟ, ᱟᱫᱚ ᱥᱟᱺᱜᱤᱧ ᱨᱮ ᱢᱟᱛᱚ ᱪᱮᱫ ᱞᱮᱠᱟ ᱠᱟᱛᱮ ᱵᱚᱱ ᱢᱟᱯᱟ, ᱢᱤᱴᱟᱨ ᱛᱤᱴᱟᱨ ᱢᱟᱛᱚ ᱵᱟᱝ, ᱢᱚᱴᱟᱢᱩᱴᱤ ᱟᱵᱚᱣᱟᱜ ᱛᱤ ᱛᱤᱱᱟᱹᱜ ᱡᱷᱟᱹᱞ ᱛᱟᱵᱚᱱᱟ, ᱩᱱᱟᱹᱜ ᱡᱷᱟᱹᱞ ᱥᱟᱺᱜᱤᱧ ᱨᱮ ᱡᱩᱫᱤ ᱵᱚᱱ ᱫᱚᱦᱚ ᱫᱟᱲᱮᱭᱟᱜᱼᱟ ᱡᱚᱛᱚ ᱫᱷᱟᱨᱮ ᱛᱮ, ᱚᱱᱟ ᱫᱚ ᱟᱨᱦᱚᱸ ᱵᱷᱟᱹᱜᱤᱜᱼᱟ ᱢᱚᱴᱟᱢᱩᱴᱤ᱾ ᱥᱮᱯ ᱡᱳᱱ ᱵᱚᱱ ᱞᱟᱹᱭ ᱫᱟᱲᱮᱭᱟᱜᱼᱟ ᱵᱚᱱ᱾ ᱟᱯᱱᱟ ᱟᱯᱱᱤ ᱛᱤᱱᱟᱹᱜ ᱛᱤ ᱨᱮᱱᱟᱜ ᱤᱭᱟᱹ ᱡᱷᱟᱹᱞ ᱛᱟᱵᱚᱱ ᱮᱱᱛᱮᱫ, ᱤᱱᱠᱟᱹ ᱠᱟᱛᱮ᱾ ᱴᱷᱤᱠ᱾ ᱢᱟ ᱟᱫᱚ ᱥᱨᱤᱯᱚᱛᱤ᱾ ᱟᱪᱪᱷᱟ, ᱱᱤᱛᱚᱜ ᱟᱜ ᱚᱠᱛᱚ ᱡᱟᱦᱟᱸ ᱱᱤᱛᱚᱜ ᱪᱟᱞᱟᱜ ᱠᱟᱱᱟ, ᱡᱟᱦᱟᱸ ᱞᱮᱠᱟ ᱟᱵᱚ ᱵᱚᱱ ᱞᱟᱦᱟ ᱪᱟᱞᱟᱜ ᱠᱟᱱᱟ, ᱚᱱᱟ ᱨᱮᱭᱟᱜ ᱢᱤᱫᱴᱮᱱ ᱟᱹᱰᱤ ᱞᱟᱹᱠᱛᱤᱭᱟᱱ ᱡᱤᱱᱤᱥ ᱦᱩᱭᱩᱜ ᱠᱟᱱᱟ ᱱᱚᱣᱟ ᱢᱳᱵᱟᱭᱤᱞ᱾ ᱢᱳᱵᱟᱭᱤᱞ ᱵᱟᱝ ᱛᱟᱦᱮᱸ ᱞᱮᱱᱠᱷᱟᱱ ᱢᱚᱱᱮ ᱦᱩᱭᱩᱜᱼᱟ ᱤᱧ ᱫᱚ ᱟᱹᱰᱤ ᱛᱟᱭᱚᱢ ᱨᱮ ᱢᱤᱱᱟᱹᱧᱟ᱾ ᱟᱨ ᱢᱳᱵᱟᱭᱤᱞ ᱛᱟᱦᱮᱸ ᱞᱮᱱᱠᱷᱟᱱ ᱫᱚ ᱟᱭᱢᱟ ᱜᱟᱱ ᱦᱚᱲ ᱥᱟᱞᱟᱜ ᱨᱚᱲ ᱨᱚᱯᱚᱲ ᱢᱟ ᱞᱟᱜᱟᱜ ᱜᱮᱭᱟ᱾ ᱛᱚ ᱡᱟᱦᱟᱸ ᱱᱤᱭᱚᱢ ᱞᱮᱠᱟᱛᱮ ᱞᱟᱹᱭᱱᱟ ᱡᱮ 6 ᱢᱤᱱᱤᱴ ᱯᱟᱨ ᱰᱮ, ᱱᱚᱣᱟ ᱫᱚ ᱢᱮᱱᱴᱮᱱ ᱚᱥᱚᱢᱵᱷᱚᱵ ᱧᱚᱜ ᱞᱮᱠᱟ ᱜᱮ ᱵᱩᱡᱷᱟᱹᱜᱼᱟ᱾ ᱚᱥᱚᱢᱵᱷᱚᱵ ᱜᱮᱭᱟ, ᱦᱳᱭ, ᱦᱳᱭ᱾ ᱛᱚ ᱱᱚᱰᱮ ᱚᱠᱟ ᱞᱮᱠᱟ ᱠᱟᱛᱮ ᱱᱚᱰᱮ ᱠᱷᱚᱱᱟᱜ ᱵᱟᱧᱪᱟᱣ ᱜᱟᱱᱚᱜᱼᱟ? ᱱᱚᱰᱮ ᱠᱤ ᱦᱮᱰᱯᱷᱳᱱ, ᱵᱞᱩᱴᱩᱛᱷ ᱦᱮᱰᱯᱷᱳᱱ ᱥᱮ ᱡᱟᱦᱟᱸ ᱦᱮᱰᱯᱷᱳᱱ ᱠᱚ ᱢᱮᱱᱟᱜᱼᱟ ᱥᱮ ᱞᱟᱣᱩᱰ ᱥᱯᱤᱠᱟᱨ, ᱚᱠᱟ ᱞᱮᱠᱟ ᱠᱟᱛᱮ ᱱᱚᱣᱟ ᱠᱤᱪᱷᱩᱴᱟ ᱱᱚᱰᱮ ᱠᱷᱚᱱᱟᱜ ᱨᱤᱦᱟᱹᱭ ᱧᱟᱢ ᱫᱟᱲᱮᱭᱟᱜᱼᱟ? ᱠᱤᱪᱷᱩ ᱠᱤᱪᱷᱩ ᱠᱷᱮᱛᱨᱮ ᱡᱮᱢᱚᱱ ᱚᱱᱟ ᱠᱷᱟᱱᱤᱠ ᱢᱟᱲᱟᱝ ᱜᱮ ᱢᱚᱦᱤᱛ ᱫᱟᱭ ᱠᱩᱠᱞᱤ ᱫᱚᱦᱚ ᱞᱟᱜᱼᱟᱭ, ᱚᱱᱟ ᱡᱮᱢᱚᱱ ᱱᱤᱱᱟᱹᱜ ᱡᱷᱟᱹᱞ, ᱢᱟᱱᱮ ᱛᱤᱱᱟᱹᱜ ᱡᱷᱟᱹᱞ ᱨᱮᱵᱚᱱ ᱫᱚᱦᱚᱭᱟ, ᱩᱱᱟᱹᱜ ᱡᱷᱟᱹᱞ ᱨᱮ᱾ ᱟᱨ ᱞᱩᱛᱩᱨ ᱨᱮ ᱢᱳᱵᱟᱭᱤᱞ ᱠᱚᱫᱚ ᱵᱟᱝ ᱟᱸᱡᱚᱢ ᱠᱟᱛᱮ ᱞᱟᱣᱩᱰ ᱥᱯᱤᱠᱟᱨ ᱨᱮ ᱚᱱ ᱞᱮᱠᱷᱟᱡ ᱜᱮ ᱠᱟᱹᱴᱤᱡ ᱥᱩᱵᱤᱫᱷᱟᱜᱼᱟ᱾ ᱞᱩᱛᱩᱨ ᱥᱩᱨ ᱨᱮ ᱛᱟᱦᱮᱱ ᱠᱷᱟᱡ ᱢᱟᱛᱚ ᱮᱢᱱᱤ ᱛᱮᱜᱮ ᱦᱤᱭᱟᱨᱤᱝ ᱯᱨᱚᱵᱞᱮᱢ ᱦᱩᱭᱩᱜᱼᱟ, ᱟᱨ ᱞᱟᱣᱩᱰ ᱥᱯᱤᱠᱟᱨ ᱨᱮ ᱡᱩᱫᱤ ᱛᱟᱦᱮᱱᱟ ᱠᱤᱪᱷᱩᱴᱟ ᱟᱨᱚ ᱥᱩᱵᱤᱫᱷᱟ ᱧᱚᱜᱚᱜᱼᱟ᱾ ᱚᱱᱟ ᱠᱷᱚᱱ ᱦᱚᱸ ᱥᱩᱵᱤᱫᱷᱟ ᱧᱚᱜᱚᱜᱼᱟ ᱡᱩᱫᱤ ᱦᱮᱰᱯᱷᱳᱱ ᱠᱚᱵᱚᱱ ᱵᱮᱵᱚᱦᱟᱨ ᱠᱷᱟᱡ ᱫᱚ᱾ ᱦᱮᱰᱯᱷᱳᱱ ᱠᱚ ᱢᱟᱛᱚ ᱠᱟᱹᱴᱤᱡ ᱥᱟᱺᱜᱤᱧ ᱧᱚᱜ ᱜᱮ, ᱱᱮᱛᱟᱨ ᱫᱚ ᱣᱟᱭᱯᱷᱟᱭ ᱦᱮᱰᱯᱷᱳᱱ ᱦᱚᱸ ᱦᱩᱭ ᱟᱠᱟᱱᱟ᱾ ᱟᱫᱚ ᱣᱟᱭᱯᱷᱟᱭ ᱦᱮᱰᱯᱷᱳᱱ ᱠᱷᱟᱡ ᱫᱚ ᱠᱟᱹᱴᱤᱡ ᱥᱟᱺᱜᱤᱧ ᱧᱚᱜ ᱨᱮᱦᱚᱸ ᱡᱩᱫᱤ ᱢᱳᱵᱟᱭᱤᱞ ᱵᱚᱱ ᱫᱚᱦᱚ ᱠᱟᱜᱼᱟ, ᱢᱚᱴᱟᱢᱩᱴᱤ 10 ᱢᱤᱴᱟᱨ, 15 ᱢᱤᱴᱟᱨ ᱜᱟᱱ ᱨᱮᱧᱡᱽ ᱨᱮ, ᱛᱟᱦᱚᱞᱮ ᱠᱤᱪᱷᱩ ᱠᱷᱟᱡ ᱟᱹᱰᱤ ᱜᱟᱱ ᱜᱮ ᱨᱮᱰᱤᱭᱮᱥᱚᱱ ᱵᱚᱱ ᱠᱚᱢ ᱫᱟᱲᱮᱭᱟᱜᱼᱟ ᱵᱚᱱ᱾ ᱟᱫᱚ ᱚᱱᱟ ᱨᱮᱦᱚᱸ ᱠᱟᱹᱴᱤᱡ ᱴᱨᱮᱰᱤᱥᱚᱱ ᱧᱚᱜ ᱠᱟᱱᱟ ᱵᱚᱱ ᱛᱚ, ᱟᱫᱚᱢ ᱠᱚᱫᱚ ᱢᱟᱱᱮ ᱦᱮᱰᱯᱷᱳᱱ ᱢᱚᱛᱚ ᱛᱟᱦᱮᱱ ᱜᱮ, ᱦᱮᱰᱯᱷᱳᱱ ᱦᱚᱸ ᱛᱟᱦᱮᱱᱟ ᱟᱨ ᱢᱳᱵᱟᱭᱤᱞ ᱦᱚᱸ ᱦᱚᱭᱛᱚ ᱱᱚᱣᱟ ᱯᱚᱠᱮᱴ ᱠᱚᱨᱮ ᱛᱟᱦᱮᱱ ᱜᱮ᱾ ᱛᱟᱦᱚᱞᱮ ᱱᱚᱰᱮ ᱦᱚᱸ ᱨᱮᱰᱤᱭᱮᱥᱚᱱ ᱦᱩᱭᱩᱜ ᱠᱟᱱᱟ, ᱱᱚᱣᱟ ᱛᱮᱦᱚᱸ ᱨᱮᱰᱤᱭᱮᱥᱚᱱ᱾ ᱛᱚ ᱵᱟᱱᱟᱨ ᱫᱚ ᱢᱤᱫ ᱥᱟᱶᱛᱮ ᱤᱭᱟᱹ ᱩᱪᱤᱛ ᱫᱚ ᱵᱟᱝ ᱠᱟᱱᱟ᱾ ᱛᱚ ᱛᱤᱱᱟᱹᱜ ᱴᱟ ᱵᱚᱱ ᱢᱮᱱᱴᱮᱱ ᱫᱟᱲᱮᱭᱟᱜᱼᱟ, ᱤᱱᱟᱹᱜ ᱴᱟ ᱤᱭᱟᱹ ᱞᱮᱠᱷᱟᱡ ᱜᱮ ᱡᱟᱹᱱᱤᱡ ᱠᱷᱟᱡ ᱵᱷᱟᱹᱜᱤᱜᱼᱟ᱾ ᱟᱪᱪᱷᱟ, ᱜᱚᱝᱠᱮ, ᱱᱚᱰᱮ ᱟᱨ ᱢᱤᱫᱴᱮᱱ ᱠᱩᱠᱞᱤ, ᱱᱚᱜᱼᱚᱭ ᱡᱮ ᱞᱩᱛᱩᱨ ᱨᱮ ᱡᱮ ᱦᱮᱰᱯᱷᱳᱱ ᱞᱟᱜᱟᱣ ᱠᱟᱜ ᱦᱩᱭᱩᱜ ᱠᱟᱱᱟ, ᱵᱞᱩᱴᱩᱛᱷ ᱱᱤᱛᱚᱜ ᱡᱟᱹᱥᱛᱤ ᱵᱮᱣᱦᱟᱨᱚᱜ ᱠᱟᱱᱟ, ᱵᱞᱩᱴᱩᱛᱷ ᱦᱮᱰᱯᱷᱳᱱ, ᱛᱚ ᱱᱚᱣᱟ ᱨᱮᱱᱟᱜ ᱯᱨᱚᱵᱷᱟᱵᱽ ᱠᱤ ᱡᱟᱦᱟᱱᱟᱜ ᱢᱮᱱᱟᱜᱼᱟ, ᱚᱱᱠᱟ ᱯᱟᱲᱟᱜᱼᱟ ᱥᱮ ᱛᱤᱱᱟᱹᱜ? ᱯᱟᱲᱟᱣ ᱫᱚ ᱯᱟᱲᱟᱜ ᱜᱮᱭᱟ, ᱛᱚ ᱟᱹᱰᱤ ᱠᱚᱢ᱾ ᱢᱳᱵᱟᱭᱤᱞ ᱯᱷᱳᱱ ᱥᱩᱨ ᱨᱮ ᱛᱟᱦᱮᱸ ᱞᱮᱱᱠᱷᱟᱱ ᱛᱤᱱᱟᱹᱜ ᱜᱟᱱ ᱯᱟᱲᱟᱜᱼᱟ, ᱵᱞᱩᱴᱩᱛᱷ ᱨᱮᱫᱚ ᱚᱱᱟ ᱨᱮᱱᱟᱜ ᱤᱭᱟᱹ ᱫᱚ ᱟᱹᱰᱤ ᱠᱚᱢ ᱜᱮᱭᱟ ᱠᱤᱪᱷᱩᱴᱟ᱾ ᱟᱫᱚ ᱚᱱᱟ ᱠᱷᱟᱹᱛᱤᱨ ᱛᱮ ᱡᱩᱫᱤ ᱥᱚᱢᱵᱷᱚᱵ ᱦᱩᱭᱩᱜᱼᱟ, ᱵᱞᱩᱴᱩᱛᱷ ᱵᱟᱝ ᱠᱟᱛᱮ ᱫᱚ ᱚᱱᱮ ᱱᱤᱝᱠᱟᱹ ᱚᱭᱟᱨ ᱨᱮᱱᱟᱜ ᱤᱭᱟᱹ ᱜᱮ ᱡᱟᱦᱟᱸ ᱛᱟᱦᱮᱱ ᱛᱟᱵᱚᱱᱟ ᱦᱮᱰᱯᱷᱳᱱ, ᱱᱚᱜᱼᱚ ᱱᱟ ᱫᱚ ᱦᱩᱭᱩᱜ ᱠᱟᱱᱟ ᱯᱩᱨᱟᱹ ᱮᱠᱫᱚᱢ ᱨᱮᱰᱤᱭᱮᱥᱚᱱ ᱯᱷᱨᱤ, ᱨᱮᱰᱤᱭᱮᱥᱚᱱ ᱜᱮ ᱵᱟᱝ ᱛᱟᱦᱮᱱᱟ᱾ ᱛᱚ ᱱᱤᱝᱠᱟᱹᱱᱟᱜ ᱵᱮᱵᱚᱦᱟᱨ ᱫᱟᱲᱮᱭᱟᱜ ᱠᱷᱟᱡ ᱫᱚ ᱟᱹᱰᱤ ᱱᱟᱯᱟᱭ᱾ ᱟᱫᱚ ᱡᱚᱛᱚ ᱥᱚᱢᱚᱭ ᱢᱚᱛᱚ ᱵᱟᱝ ᱜᱟᱱᱚᱜ ᱜᱮᱭᱟ, ᱛᱤᱱᱟᱹᱜ ᱴᱟ ᱜᱟᱱᱚᱜᱼᱟ ᱩᱱ ᱥᱚᱢᱚᱭ ᱜᱮ ᱵᱷᱟᱜᱤᱭᱟ᱾ ᱟᱪᱪᱷᱟ ᱜᱚᱝᱠᱮ, ᱟᱨ ᱢᱤᱫᱴᱮᱱ, ᱱᱚᱜᱼᱚᱭ ᱡᱮ ᱱᱚᱰᱮᱢ ᱞᱟᱹᱭ ᱠᱮᱫᱟ ᱡᱮ ᱵᱟᱨ ᱞᱮᱠᱟᱱ ᱨᱮᱰᱤᱭᱮᱥᱚᱱ ᱨᱮᱭᱟᱜ ᱠᱟᱛᱷᱟ, ᱢᱤᱫᱴᱮᱱ ᱫᱚ ᱛᱷᱟᱨᱢᱟᱞ ᱟᱨ ᱢᱤᱫᱴᱮᱱ ᱫᱚ ᱱᱚᱱ ᱛᱷᱟᱨᱢᱟᱞ᱾ ᱦᱳᱭ, ᱦᱳᱭ᱾ ᱦᱮᱸ, ᱛᱚ ᱛᱷᱟᱨᱢᱟᱞ ᱨᱮᱱᱟᱜ ᱛᱚ ᱵᱮᱯᱟᱨᱴᱟ ᱵᱩᱡᱷᱟᱹᱜ ᱠᱟᱱᱟ ᱡᱮ ᱥᱚᱸᱜᱮ ᱥᱚᱸᱜᱮ ᱚᱱᱟ ᱨᱮᱱᱟᱜ ᱤᱯᱷᱮᱠᱴ ᱯᱟᱲᱟᱜ ᱠᱟᱱᱟ ᱦᱚᱲᱢᱚ ᱨᱮ᱾ ᱛᱚ ᱱᱚᱱ ᱛᱷᱟᱨᱢᱟᱞ ᱨᱮᱱᱟᱜ ᱤᱯᱷᱮᱠᱴ, ᱚᱱᱟ ᱫᱚ ᱪᱮᱫ ᱞᱮᱠᱟ ᱦᱚᱲᱢᱚ ᱨᱮ ᱯᱟᱲᱟᱣ ᱫᱟᱲᱮᱭᱟᱜᱼᱟ? ᱟᱪᱪᱷᱟ, ᱱᱚᱱ ᱛᱷᱟᱨᱢᱟᱞ ᱡᱟᱦᱟᱸ ᱦᱩᱭᱩᱜ ᱠᱟᱱᱟ, ᱚᱱᱟ ᱫᱚ ᱦᱩᱭᱱᱟ ᱟᱨᱠᱤ ᱥᱮᱠᱟᱣ ᱞᱮᱠᱟ᱾ ᱛᱤᱦᱤᱧ ᱛᱮ ᱡᱩᱫᱤ ᱯᱤᱴᱷᱟᱹ ᱠᱚᱵᱚᱱ ᱥᱮᱠᱟᱣᱟ, ᱛᱤᱦᱤᱧ ᱥᱮᱠᱟᱣ ᱞᱮᱠᱷᱟᱡ ᱛᱤᱱᱟᱹᱜ ᱴᱟ ᱨᱚᱸᱜᱚᱜᱼᱟ ᱦᱟᱸᱜ ᱯᱤᱴᱷᱟᱹ, ᱛᱤᱦᱤᱧ 1 ᱢᱤᱱᱤᱴ ᱥᱮᱠᱟᱣ ᱠᱟᱛᱮ ᱜᱟᱯᱟ ᱦᱚᱭᱛᱳ ᱟᱨᱦᱚᱸ 1 ᱢᱤᱱᱤᱴ ᱜᱟᱱ ᱵᱚᱱ ᱥᱮᱠᱟᱣᱟ᱾ ᱟᱫᱚ ᱱᱚᱜᱼᱚᱭ ᱡᱮᱵᱚᱱ ᱥᱮᱠᱟᱣ ᱤᱫᱤᱭᱟ, ᱥᱮᱠᱟᱣ ᱤᱫᱤ ᱞᱮᱠᱷᱟᱱ ᱚᱴᱳᱢᱮᱴᱤᱠᱮᱞᱤ ᱪᱤᱠᱟᱹ ᱚᱱᱟ ᱨᱮᱱᱟᱜ ᱠᱟᱞᱟᱨ ᱜᱮ ᱪᱮᱧᱡᱚᱜᱼᱟ᱾ ᱟᱫᱚ ᱟᱵᱚ ᱦᱤᱭᱩᱢᱮᱱ ᱵᱚᱰᱤ ᱨᱮ ᱡᱩᱫᱤ ᱴᱷᱤᱠ ᱴᱷᱟᱠ ᱵᱚᱱ ᱧᱮᱞᱟᱵᱚᱱ, ᱱᱚᱣᱟ ᱨᱮᱱᱟᱜ ᱡᱟᱦᱟᱸ DNA ᱨᱮᱱᱟᱜ ᱯᱷᱚᱨᱢᱮᱥᱚᱱ ᱠᱚ ᱦᱮᱱᱟᱜ ᱠᱟᱜᱼᱟ ᱠᱚ, ᱥᱟᱭᱮᱱᱴᱤᱥᱴ ᱠᱚᱠᱚ ᱧᱮᱞ ᱠᱮᱜᱼᱟ ᱠᱚ, ᱤᱭᱟᱹ ᱠᱟᱛᱮ ᱨᱤᱯᱳᱨᱴ ᱠᱚᱨᱮ ᱦᱚᱸᱠᱚ ᱮᱢ ᱠᱟᱜᱼᱟ ᱠᱚ ᱡᱮ ᱦᱤᱭᱩᱢᱮᱱ ᱨᱮᱱᱟᱜ ᱰᱤᱯᱷᱚᱨᱢᱮᱥᱚᱱ ᱦᱩᱭᱩᱜ ᱠᱟᱱᱟ᱾ ᱡᱮᱢᱚᱱ ᱤᱭᱟᱹᱨᱮ, ᱡᱟᱦᱟᱸ ᱣᱟᱨᱞᱰ ᱣᱟᱨ ᱦᱩᱭ ᱞᱮᱱ ᱫᱚ, ᱵᱤᱥᱥᱚ ᱡᱩᱫᱽᱫᱷᱚ, ᱩᱱ ᱥᱚᱢᱚᱭ ᱡᱮᱢᱚᱱ ᱦᱤᱨᱳᱥᱤᱢᱟ ᱱᱟᱜᱟᱥᱟᱠᱤ ᱨᱮ ᱡᱟᱦᱟᱸ ᱵᱚᱢ ᱵᱞᱟᱥᱴ ᱞᱮᱱ ᱫᱚ, ᱩᱱ ᱥᱚᱢᱚᱭ ᱛᱚ ᱟᱹᱰᱤ ᱜᱟᱱ ᱨᱮᱰᱤᱭᱮᱥᱚᱱ ᱞᱮᱱᱟ᱾ ᱱᱤᱛ ᱦᱚᱸ ᱧᱮᱞᱚᱜ ᱠᱟᱱᱟ ᱚᱸᱰᱮ ᱨᱮᱱ ᱟᱹᱰᱤ ᱜᱟᱱ ᱦᱚᱲ ᱯᱚᱝᱜᱩ ᱠᱟᱛᱮᱫ ᱠᱚ ᱡᱟᱱᱟᱢᱚᱜ ᱠᱟᱱᱟ ᱠᱚ᱾ ᱚᱱᱟ ᱫᱚ ᱨᱮᱰᱤᱭᱮᱥᱚᱱ ᱨᱮᱱᱟᱜ ᱜᱮ ᱢᱤᱫᱴᱤᱡ ᱤᱯᱷᱮᱠᱴ, ᱮᱠᱪᱩᱭᱮᱞᱤ DNA ᱨᱮᱱᱟᱜ ᱯᱷᱚᱨᱢᱮᱥᱚᱱ ᱜᱮ ᱯᱩᱨᱟᱹ ᱮᱠᱫᱚᱢ ᱜᱚᱲᱵᱚᱲ ᱩᱛᱟᱹᱨ ᱟᱠᱟᱱᱟ᱾ ᱟᱫᱚ ᱚᱱᱠᱟ ᱜᱮ ᱱᱚᱜᱼᱚ ᱱᱚᱝᱠᱟ ᱡᱩᱫᱤ ᱱᱚᱣᱟ ᱜᱮᱵᱚᱱ ᱡᱟᱹᱥᱛᱤ ᱵᱚᱱ ᱤᱭᱩᱡᱽ ᱤᱫᱤᱭᱟᱵᱚᱱ, ᱟᱫᱚ ᱱᱤᱭᱟᱨ ᱯᱷᱤᱭᱩᱪᱟᱨ ᱥᱮ ᱦᱤᱡᱩᱜ ᱠᱟᱱ ᱵᱷᱚᱵᱤᱥᱥᱚᱛ ᱨᱮᱫᱚ DNA damage ᱦᱩᱭᱩᱜ ᱨᱮᱱᱟᱜ ᱪᱟᱱᱥ ᱥᱮ ᱤᱭᱟᱹ ᱟᱹᱰᱤ ᱜᱟᱱ ᱜᱮ ᱡᱟᱹᱥᱛᱤ ᱜᱮᱭᱟ᱾ ᱟᱪᱪᱷᱟ᱾ ᱟᱨ ᱜᱚᱝᱠᱮ, ᱡᱟᱦᱟᱸ ᱥᱟᱨᱵᱷᱮ ᱨᱮᱭᱟᱜ ᱠᱟᱛᱷᱟ ᱠᱚᱢ ᱞᱟᱹᱭ ᱠᱮᱫᱟ, ᱡᱟᱦᱟᱸ ᱨᱤᱯᱳᱨᱴ ᱠᱚ ᱨᱮᱭᱟᱜ ᱠᱟᱛᱷᱟᱢ ᱞᱟᱹᱭ ᱠᱮᱫᱟ, ᱚᱱᱟᱨᱮ ᱱᱚᱰᱮ ᱧᱮᱞ ᱧᱟᱢᱚᱜ ᱠᱟᱱᱟ ᱡᱮ ᱵᱷᱟᱨᱚᱛᱵᱚᱨᱥᱚ ᱨᱮᱱᱟᱜ ᱡᱟᱦᱟᱸ ᱱᱤᱭᱚᱢ ᱱᱤᱛᱤ ᱠᱚ, ᱱᱚᱣᱟ ᱫᱚ ᱮᱴᱟᱜ ᱮᱴᱟᱜ ᱫᱤᱥᱚᱢ ᱠᱷᱚᱱᱟᱜ ᱟᱹᱰᱤ ᱜᱮ ᱵᱟᱹᱲᱤᱡ ᱦᱟᱞᱚᱛ ᱨᱮ ᱢᱮᱱᱟᱜᱼᱟ᱾ ᱛᱚ ᱱᱚᱝᱠᱟ ᱜᱮ ᱡᱩᱫᱤ ᱞᱟᱦᱟ ᱪᱟᱞᱟᱜᱼᱟ, ᱛᱟᱦᱚᱞᱮ ᱠᱷᱟᱱ ᱢᱟᱹᱱᱢᱤ ᱠᱚ ᱪᱮᱛᱟᱱ ᱨᱮ ᱱᱚᱣᱟ ᱯᱷᱳᱱ ᱨᱮᱱᱟᱜ ᱵᱟᱹᱲᱤᱡ ᱚᱨᱥᱚᱝ ᱛᱤᱱᱟᱹᱜ ᱴᱟ ᱯᱟᱲᱟᱣ ᱫᱟᱲᱮᱭᱟᱜᱼᱟ? ᱟᱹᱰᱤ ᱜᱟᱡ ᱜᱮ ᱯᱟᱲᱟᱜᱼᱟ᱾ ᱱᱤᱛ ᱫᱚ ᱡᱮᱢᱚᱱ ᱟᱹᱰᱤ ᱰᱮᱧᱡᱟᱨ ᱡᱳᱱ ᱨᱮᱜᱮ ᱦᱮᱱᱟᱜ ᱟᱠᱟᱫ ᱵᱚᱱᱟ᱾ ᱚᱱᱟ ᱪᱮᱛᱟᱱ ᱨᱮ ᱡᱩᱫᱤ ᱟᱨᱦᱚᱸ ᱡᱮᱢᱚᱱ ᱱᱤᱛ ᱫᱚ ᱛᱤᱱᱟᱹᱜ ᱢᱟᱱᱮ ᱚᱞᱨᱮᱰᱤ 3G ᱢᱚᱛᱚ ᱵᱚᱱ ᱦᱤᱲᱤᱧ ᱥᱟᱰᱮᱭᱮᱫ ᱛᱟᱦᱮᱸᱫ, 4G phone, ᱛᱟᱨᱯᱚᱨᱮ 5G phone ᱦᱤᱡᱩᱜ ᱠᱟᱱᱟ, ᱛᱟᱨᱯᱚᱨᱮ ᱟᱨᱦᱚᱸ 6G phone ᱠᱚ ᱦᱤᱡᱩᱜ ᱠᱟᱱᱟ᱾ ᱟᱫᱚ ᱛᱤᱱᱟᱹᱜ ᱟᱨ G G change ᱤᱫᱤᱜ ᱠᱟᱱᱟ, ᱩᱱᱟᱹᱜ ᱜᱮ ᱟᱨᱦᱚᱸ ᱡᱟᱦᱟᱸ ᱨᱮᱰᱤᱭᱮᱥᱚᱱ ᱰᱤᱵᱷᱟᱭᱤᱥ, ᱚᱱᱟ ᱠᱚᱦᱚᱸ ᱡᱟᱹᱥᱛᱤ ᱤᱫᱤᱜ ᱠᱟᱱᱟ᱾ ᱟᱫᱚ ᱚᱱᱠᱟ ᱚᱱᱠᱟᱛᱮ ᱡᱩᱫᱤ ᱡᱟᱹᱥᱛᱤ ᱤᱫᱤᱜᱼᱟ, ᱚᱱᱮ ᱚᱱᱠᱟ 10 ᱵᱚᱪᱷᱚᱨ, 15 ᱵᱚᱪᱷᱚᱨ ᱦᱩᱭ ᱞᱮᱱᱠᱷᱟᱱ ᱫᱚ ᱟᱫᱚ ᱱᱮᱛᱟᱨ ᱡᱟᱦᱟᱸ ᱠᱷᱩᱜ ᱢᱟᱸᱫᱟ ᱠᱚ ᱧᱟᱢᱮᱫ ᱵᱚᱱᱟ, ᱱᱚᱨᱢᱟᱞ ᱨᱳᱜᱽ ᱞᱮᱠᱟ ᱵᱚᱱ ᱢᱚᱱᱮᱭᱟᱵᱚᱱ᱾ ᱟᱫᱚ ᱩᱱ ᱥᱚᱢᱚᱭ ᱫᱚ ᱦᱟᱸᱜ ᱠᱮᱱᱥᱟᱨ ᱫᱚ ᱦᱟᱸᱜ ᱱᱚᱨᱢᱟᱞ ᱞᱮᱠᱟ ᱜᱮ ᱦᱟᱸᱜ ᱦᱤᱡᱩᱜᱼᱟ ᱠᱮᱱᱥᱟᱨ᱾ ᱟᱫᱚ ᱩᱱ ᱥᱚᱢᱚᱭ ᱫᱚ ᱡᱚᱛᱚ ᱱᱤᱛ ᱡᱮᱢᱚᱱ ᱠᱮᱱᱥᱟᱨ ᱦᱚᱥᱯᱤᱴᱟᱞ ᱠᱚ ᱠᱟᱹᱴᱤᱡ ᱠᱚᱢ ᱧᱚᱜ ᱜᱮᱭᱟ, ᱟᱫᱚ 5 ᱠᱷᱚᱱ 10 ᱵᱚᱪᱷᱚᱨ ᱵᱷᱤᱛᱤᱨ ᱨᱮᱫᱚ ᱦᱟᱸᱜ ᱵᱚᱱ ᱧᱮᱞᱟ ᱡᱚᱛᱚ ᱡᱟᱭᱜᱟ ᱨᱮᱜᱮ ᱠᱮᱱᱥᱟᱨ ᱦᱚᱥᱯᱤᱴᱟᱞ ᱮᱠᱫᱚᱢ ᱪᱷᱩᱲᱭᱟᱹᱣ ᱪᱟᱵᱟ ᱟᱠᱟᱱᱟ᱾ ᱛᱚ ᱱᱮ ᱱᱤᱝᱠᱟᱹ ᱥᱤᱪᱩᱭᱮᱥᱚᱱ ᱨᱮᱵᱚᱱ ᱦᱮᱡ ᱫᱟᱲᱮᱭᱟᱜᱼᱟ᱾ ᱟᱫᱚ ᱱᱚᱣᱟ ᱫᱚ ᱮᱠᱢᱟᱛᱨᱚ ᱠᱚᱱᱴᱨᱳᱞ ᱜᱟᱱᱚᱜᱼᱟ ᱡᱩᱫᱤ ᱡᱟᱦᱟᱸ ᱴᱮᱞᱤᱠᱚᱢᱤᱭᱩᱱᱤᱠᱮᱥᱚᱱ ᱨᱮᱱᱟᱜ ᱡᱟᱦᱟᱸ ᱵᱳᱨᱰ ᱦᱮᱱᱟᱜᱼᱟ, ᱩᱱᱠᱩ ᱡᱩᱫᱤ ᱴᱷᱤᱠ ᱴᱷᱟᱠ ᱡᱟᱦᱟᱸ ᱤᱱᱴᱟᱨᱱᱮᱥᱱᱟᱞ ᱜᱟᱭᱤᱰᱞᱟᱭᱤᱱ ᱦᱮᱱᱟᱜ ᱟᱠᱟᱫ ᱤᱠᱱᱤᱯ ᱨᱮᱱᱟᱜ, ᱩᱱᱠᱩ ᱡᱩᱫᱤ ᱴᱷᱤᱠ ᱴᱷᱟᱠ ᱮᱴᱟᱜ ᱫᱤᱥᱚᱢ ᱨᱮ ᱞᱮᱠᱟ ᱠᱚ ᱯᱷᱳᱞᱳ ᱤᱫᱤᱭᱟᱠᱚ, ᱛᱟᱦᱚᱞᱮ ᱥᱮᱯᱷ ᱥᱟᱭᱤᱰ ᱨᱮᱵᱚᱱ ᱛᱟᱦᱮᱸ ᱫᱟᱲᱮᱭᱟᱜᱼᱟ᱾ ᱟᱨ ᱵᱟᱝᱠᱷᱟᱡ ᱫᱚ ᱠᱟᱹᱴᱤᱡ ᱡᱚᱴᱤᱞ ᱯᱚᱨᱤᱥᱛᱷᱤᱛᱤ ᱨᱮᱜᱮ ᱵᱚᱱ ᱯᱟᱲᱟᱜᱼᱟ᱾ ᱟᱫᱚ ᱛᱟᱹᱣ ᱨᱮᱦᱚᱸ ᱟᱹᱛᱩ ᱫᱤᱥᱚᱢ ᱠᱚᱨᱮ ᱫᱚ ᱥᱮᱞ ᱯᱷᱳᱱ, ᱥᱮᱞ ᱴᱟᱣᱟᱨ ᱠᱚ ᱢᱚᱛᱚ ᱩᱱᱟᱹᱜ ᱡᱟᱹᱥᱛᱤ ᱵᱟᱝ ᱛᱟᱦᱮᱱᱟ, ᱚᱱᱟ ᱠᱚᱫᱚ ᱢᱚᱴᱟᱢᱩᱴᱤ ᱥᱮᱯᱷ ᱡᱳᱱ ᱵᱚᱱ ᱥᱟᱵ ᱫᱟᱲᱮᱭᱟᱜᱼᱟ᱾ ᱟᱨ ᱥᱟᱦᱟᱨ ᱵᱟᱡᱟᱨ ᱠᱚᱨᱮ ᱫᱚ ᱟᱹᱰᱤ ᱰᱮᱧᱡᱟᱨ ᱡᱳᱱ ᱞᱮᱠᱟ ᱜᱮ ᱦᱩᱭ ᱫᱟᱲᱮᱭᱟᱜᱼᱟ ᱩᱱ ᱥᱚᱢᱚᱭ ᱫᱚ᱾ ᱛᱚ ᱱᱚᱣᱟ ᱫᱚ ᱟᱵᱚ ᱪᱮᱛᱟᱱ ᱜᱮ᱾ ᱟᱪᱪᱷᱟ, ᱱᱚᱰᱮ ᱡᱩᱫᱤ ᱟᱵᱚ ᱡᱩᱫᱤ ᱠᱤᱯᱮᱰ ᱯᱷᱳᱱ ᱵᱚᱱ ᱵᱮᱵᱚᱦᱟᱨᱟ, ᱛᱟᱦᱚᱞᱮ ᱠᱷᱟᱱ ᱠᱤ ᱱᱚᱣᱟ ᱠᱷᱚᱱᱟᱜ ᱵᱟᱧᱪᱟᱣ ᱨᱮᱭᱟᱜ ᱢᱤᱫᱴᱮᱱ ᱦᱚᱨ ᱦᱩᱭ ᱫᱟᱲᱮᱭᱟᱜᱼᱟ, ᱥᱢᱟᱨᱴ ᱯᱷᱳᱱ ᱵᱟᱝ ᱵᱮᱵᱚᱦᱟᱨ ᱠᱟᱛᱮ? ᱠᱤᱪᱷᱩᱴᱟ ᱵᱚᱱ ᱞᱟᱹᱭ ᱫᱟᱲᱮᱭᱟᱜᱼᱟ ᱵᱚᱱ, ᱠᱟᱨᱚᱱ ᱠᱞᱳᱡᱽ ᱯᱨᱚᱠᱥᱤᱢᱤᱴᱤ ᱡᱟᱦᱟᱸ ᱫᱚᱠᱚ ᱞᱟᱹᱭ ᱦᱚᱪᱚᱭᱮᱫᱟ ᱠᱚ, ᱛᱤᱱᱟᱹᱜ ᱥᱩᱨ ᱥᱩᱯᱩᱨ ᱵᱚᱱ ᱫᱚᱦᱚᱭᱟ ᱩᱱᱟᱹᱜ ᱡᱟᱹᱥᱛᱤ ᱨᱮᱰᱤᱭᱮᱥᱚᱱᱚᱜᱼᱟ᱾ ᱟᱫᱚ ᱛᱤᱱᱟᱹᱜ ᱥᱟᱺᱜᱤᱧ ᱨᱮ ᱦᱟᱸᱜ ᱵᱚᱱ ᱫᱚᱦᱚ ᱫᱟᱲᱮᱭᱟᱜᱼᱟ, ᱚᱱᱟ ᱨᱮᱱᱟᱜ ᱨᱮᱰᱤᱭᱮᱥᱚᱱ ᱞᱮᱵᱮᱞ ᱠᱤᱪᱷᱩᱴᱟ ᱠᱚᱢᱚᱜᱼᱟ, ᱠᱤᱪᱷᱩᱴᱟ ᱫᱚ ᱦᱩᱭ ᱫᱟᱲᱮᱭᱟᱜᱼᱟ᱾ ᱟᱪᱪᱷᱟ᱾ ᱛᱚ ᱟᱨ ᱡᱟᱦᱟᱱᱟᱜ ᱠᱩᱠᱞᱤ ᱠᱚ ᱡᱩᱫᱤ ᱢᱮᱱᱟᱜ ᱠᱷᱟᱱ? ᱥᱟᱨ, ᱢᱤᱫᱴᱟᱝ ᱠᱩᱠᱞᱤᱧ ᱫᱚᱦᱚᱭᱮᱫᱟ᱾ ᱦᱳᱭ, ᱦᱳᱭ, ᱦᱳᱭ᱾ ᱢᱮᱱᱫᱟᱹᱧ, ᱥᱢᱟᱨᱴ ᱯᱷᱳᱱ ᱵᱚᱱ ᱵᱮᱵᱚᱦᱟᱨ ᱜᱮᱭᱟ, ᱛᱚ ᱟᱵᱚ ᱥᱟᱶ ᱥᱟᱶᱛᱮ ᱢᱟᱱᱮ ᱵᱚᱱ ᱛᱟᱦᱮᱱ ᱜᱮᱭᱟ ᱮᱱᱤ ᱴᱟᱭᱤᱢ ᱯᱷᱳᱱ ᱟᱵᱚ ᱥᱟᱛᱮ, ᱛᱚ ᱚᱠᱟᱴᱟᱜ ᱯᱚᱠᱮᱴ ᱨᱮ ᱫᱚᱦᱚ ᱞᱮᱠᱷᱟᱱ ᱥᱩᱵᱤᱫᱷᱟᱜᱼᱟ, ᱯᱮᱱᱴ ᱯᱚᱠᱮᱴ ᱥᱮ ᱡᱟᱢᱟ ᱯᱚᱠᱮᱴ? ᱟᱪᱪᱷᱟ, ᱱᱤᱛ ᱠᱟᱛᱷᱟ ᱦᱩᱭᱩᱜ ᱠᱟᱱᱟ, ᱮᱞᱟᱝ ᱡᱩᱫᱤ ᱦᱚᱭᱛᱳ ᱟᱝᱜᱽᱨᱟ ᱛᱮᱵᱚᱱ ᱮᱞᱟᱝ ᱵᱟᱲᱟᱜᱼᱟ ᱠᱤᱝᱵᱟ ᱪᱷᱮᱸᱠ ᱵᱟᱲᱟᱜᱼᱟ ᱵᱚᱱ, ᱦᱮᱸ ᱥᱮ? ᱟᱫᱚ ᱚᱠᱟ ᱴᱷᱮᱡ ᱵᱚᱱ ᱠᱩᱥᱤᱭᱟᱜᱼᱟ ᱮᱱᱛᱮᱫ, ᱞᱩᱛᱩᱨ ᱨᱮ ᱥᱮ ᱛᱤ ᱨᱮ? ᱚᱱᱟ ᱫᱚ ᱟᱵᱚ ᱪᱮᱛᱟᱱ ᱨᱮ, ᱠᱟᱨᱚᱱ ᱨᱮᱰᱤᱭᱮᱥᱚᱱ ᱢᱟᱛᱚ ᱨᱮᱰᱤᱭᱮᱥᱚᱱ ᱜᱮ᱾ ᱟᱫᱚ ᱦᱩᱭᱩᱜ ᱠᱟᱱᱟ, ᱡᱩᱫᱤ ᱵᱚᱱ ᱫᱚᱦᱚᱭ ᱜᱮᱭᱟ, ᱴᱷᱤᱠ ᱜᱮᱭᱟ, ᱫᱚᱦᱚ ᱫᱚ ᱦᱩᱭᱩᱜ ᱛᱟᱵᱚᱱ ᱜᱮᱭᱟ, ᱠᱟᱨᱚᱱ ᱱᱤᱭᱟᱹ ᱱᱟᱦᱟᱜ ᱡᱩᱜᱽ ᱫᱚ ᱱᱤᱝᱠᱟᱹᱱ ᱜᱮᱭᱟ᱾ ᱟᱫᱚ ᱫᱚᱦᱚ ᱥᱚᱢᱚᱭ ᱡᱩᱫᱤ ᱵᱟᱵᱚᱱ ᱜᱟᱞᱢᱟᱨᱟᱣᱟ, ᱚᱱᱮᱧ ᱞᱟᱹᱭ ᱠᱮᱫ ᱫᱚ, ᱢᱳᱵᱟᱭᱤᱞ ᱨᱮ ᱢᱤᱫᱴᱤᱡ ᱮᱨᱳᱯᱞᱮᱱ ᱨᱮᱱᱟᱜ ᱤᱭᱟᱹ ᱛᱟᱦᱮᱱᱟ, ᱪᱷᱚᱵᱤ ᱛᱟᱦᱮᱱᱟ, ᱯᱷᱞᱟᱭᱤᱴ ᱢᱳᱰ ᱨᱮᱵᱚᱱ ᱞᱤᱱ ᱠᱟᱜ ᱢᱟ ᱟᱨ ᱵᱚᱱ ᱫᱚᱦᱚ ᱠᱟᱜ ᱢᱟ ᱩᱱ ᱥᱚᱢᱚᱭ᱾ ᱠᱟᱨᱚᱱ ᱡᱚᱠᱷᱚᱱ ᱦᱚᱭᱛᱳ ᱜᱟᱹᱰᱤ ᱛᱮᱵᱚᱱ ᱥᱮᱱᱚᱜ ᱠᱟᱱᱟ, ᱩᱱ ᱥᱚᱢᱚᱭ ᱢᱟᱛᱚ ᱨᱚᱲ ᱨᱮᱱᱟᱜ ᱞᱟᱹᱠᱛᱤ ᱵᱟᱹᱱᱩᱜ ᱠᱟᱜᱼᱟ᱾ ᱴᱷᱤᱠ ᱜᱮᱭᱟ, ᱞᱮᱸᱜᱟ ᱯᱚᱠᱮᱴ ᱨᱮᱵᱚᱱ ᱫᱚᱦᱚ ᱠᱮᱜᱼᱟ, ᱥᱮ ᱡᱚᱡᱚᱢ ᱯᱚᱠᱮᱴ ᱨᱮᱵᱚᱱ ᱫᱚᱦᱚ ᱠᱮᱜᱼᱟ, ᱥᱮ ᱛᱟᱭᱚᱢ ᱨᱮᱱᱟᱜ, ᱥᱮ ᱱᱚᱣᱟ ᱥᱟᱢᱟᱝ ᱯᱚᱠᱮᱴ ᱨᱮ, ᱡᱟᱦᱟᱸ ᱨᱮᱜᱮ ᱛᱟᱦᱮᱱ ᱢᱟ, ᱯᱷᱞᱟᱭᱤᱴ ᱢᱳᱰ ᱨᱮ ᱛᱟᱦᱮᱱ ᱢᱟ᱾ ᱛᱟᱦᱚᱞᱮ ᱠᱷᱟᱡ ᱫᱚ ᱪᱤᱠᱟᱹᱭᱮᱱᱟ ᱵᱚᱱ, ᱮᱠᱫᱚᱢ ᱯᱩᱨᱟᱹ ᱤᱭᱟᱹ ᱨᱮᱵᱚᱱ ᱛᱟᱦᱮᱱᱟ, ᱢᱟᱱᱮ ᱵᱟᱝᱵᱚᱱ ᱵᱚᱛᱚᱨ ᱵᱟᱲᱟᱜᱼᱟ, ᱚᱱᱟ ᱨᱮᱱᱟᱜ ᱵᱚᱛᱚᱨ ᱜᱮ ᱵᱟᱝ ᱛᱟᱦᱮᱱᱟ᱾ ᱟᱨ ᱡᱚᱠᱷᱚᱱ ᱫᱚᱨᱠᱟᱨ ᱯᱟᱲᱟᱣᱱᱟ, ᱩᱱ ᱡᱚᱠᱷᱚᱡ ᱫᱚᱵᱚᱱ ᱚᱱᱟ, ᱟᱨ ᱯᱚᱠᱮᱴ ᱨᱮᱫᱚ ᱵᱟᱵᱚᱱ ᱫᱚᱦᱚᱭᱟ, ᱠᱟᱹᱴᱤᱡ ᱥᱟᱺᱜᱤᱧ ᱧᱚᱜ ᱨᱮᱵᱚᱱ ᱫᱚᱦᱚᱭᱟ᱾ ᱱᱤᱭᱟᱹ ᱦᱩᱭᱩᱜᱼᱟ ᱡᱚᱛᱚ ᱠᱷᱚᱡ ᱢᱟᱱᱮ ᱵᱷᱟᱜᱤ ᱡᱤᱱᱤᱥ ᱟᱨᱠᱤ᱾ ᱦᱳᱭ ᱥᱮ? ᱟᱪᱪᱷᱟ ᱜᱚᱝᱠᱮ, ᱚᱱᱟ ᱠᱚᱲᱟᱢ ᱨᱮᱫᱚ ᱛᱚ ᱟᱢᱫᱟ ᱠᱤᱪᱷᱩ ᱦᱚᱲᱢᱚ ᱨᱮᱱᱟᱝ ᱚᱝᱜᱚ ᱯᱨᱚᱛᱚᱝᱜᱚ ᱛᱟᱦᱮᱱᱟ ᱥᱮ, ᱚᱝᱜᱚ ᱡᱤᱱᱤᱥ ᱠᱚ᱾ ᱟᱨ ᱵᱩᱞᱩᱝ ᱨᱮᱫᱚ ᱯᱮᱱᱴ ᱯᱚᱠᱮᱴ ᱨᱮ ᱫᱚᱦᱚ ᱞᱮᱠᱷᱟᱱ ᱚᱸᱰᱮ ᱫᱚ ᱩᱱᱟᱹᱜ ᱠᱷᱚᱛᱤ ᱨᱮᱱᱟᱜ ᱫᱚ ᱥᱚᱢᱵᱷᱚᱵ ᱵᱟᱝ ᱦᱩᱭᱩᱜᱼᱟ ᱡᱟᱹᱱᱤᱡ᱾ ᱯᱮᱱᱴ ᱯᱚᱠᱮᱴ ᱨᱮ᱾ ᱦᱳᱭ, ᱟᱫᱚ ᱯᱮᱱᱴ ᱯᱚᱠᱮᱴ ᱨᱮᱵᱚᱱ ᱫᱚᱦᱚ ᱞᱮᱠᱷᱟᱡ ᱡᱩᱫᱤ ᱤᱱᱴᱟᱨᱱᱟᱞ ᱰᱟᱭᱟᱜᱨᱟᱢ ᱵᱚᱱ ᱧᱮᱞᱟ ᱟᱵᱚ ᱦᱚᱲᱟᱜ, ᱦᱮᱸ ᱵᱟᱝ? ᱟᱫᱚ ᱚᱱᱟ ᱥᱩᱨ ᱠᱚᱨᱮ ᱦᱚᱸ ᱡᱮᱢᱚᱱ ᱤᱭᱟᱹ ᱠᱚ, ᱪᱮᱫ ᱠᱚᱠᱚ ᱞᱟᱹᱭᱟ ᱠᱚ, ᱤᱭᱩᱴᱮᱨᱟᱥ ᱵᱷᱮᱜᱮᱨᱟ, ᱢᱟᱱᱮ ᱡᱟᱦᱟᱸ ᱯᱮᱪᱟᱯ ᱛᱷᱚᱞᱤ ᱠᱚ, ᱤᱭᱟᱹ ᱠᱚ, ᱚᱱᱟ ᱠᱚᱨᱮ ᱦᱚᱸ ᱠᱮᱱᱥᱟᱨ ᱦᱩᱭᱩᱜ ᱨᱮᱱᱟᱜ ᱪᱟᱱᱥ ᱛᱟᱦᱮᱱᱟ᱾ ᱤᱵᱷᱮᱱ ᱠᱤᱰᱱᱤ ᱠᱚᱦᱚᱸ ᱥᱩᱨ ᱥᱩᱯᱩᱨ ᱜᱮ ᱦᱩᱭᱩᱜᱼᱟ, ᱚᱱᱟ ᱥᱩᱨ ᱥᱩᱯᱩᱨ, ᱦᱮᱸ ᱵᱟᱝ? ᱛᱚ ᱦᱮᱸ, ᱡᱩᱫᱤ ᱵᱚᱱ ᱧᱮᱞᱟ, ᱤᱭᱟᱹ, ᱠᱚᱲᱟᱢ ᱨᱮᱵᱚᱱ ᱫᱚᱦᱚᱭᱟ, ᱛᱚ ᱚᱸᱰᱮ ᱫᱚ ᱤᱭᱟᱹ ᱯᱷᱩᱥᱯᱷᱩᱥ ᱥᱮ ᱥᱟᱦᱮᱫ ᱨᱮᱱᱟᱜ ᱤᱭᱟᱹ ᱠᱚ ᱛᱟᱦᱮᱱᱟ, ᱦᱟᱨᱴ ᱠᱚ ᱛᱟᱦᱮᱱᱟ, ᱦᱟᱨᱴ ᱮᱴᱟᱠ ᱨᱮᱱᱟᱜ ᱢᱤᱫᱴᱤᱡ ᱤᱭᱟᱹ, ᱦᱟᱨᱴ ᱮᱴᱟᱠ ᱨᱮᱱᱟᱜ ᱡᱩᱫᱤᱭᱳ ᱟᱹᱰᱤ ᱜᱟᱱ ᱠᱟᱨᱚᱱ ᱠᱚ ᱦᱮᱱᱟᱜ ᱠᱟᱜᱼᱟ, ᱟᱫᱚ ᱛᱟᱹᱣ ᱨᱮᱦᱚᱸ ᱞᱟᱛᱟᱨ ᱥᱮᱫ ᱜᱮ, ᱦᱮᱸ, ᱯᱮᱱᱴ ᱯᱚᱠᱮᱴ ᱠᱚᱨᱮ ᱫᱚᱦᱚ ᱜᱮ ᱵᱷᱟᱜᱮᱭᱟ, ᱵᱩᱠ ᱯᱚᱠᱮᱴ ᱠᱷᱚᱡ ᱫᱚ, ᱡᱩᱫᱤ ᱵᱚᱱ ᱤᱭᱟᱹ ᱞᱟᱹᱜᱤᱫᱚᱜ ᱠᱷᱟᱡ ᱢᱚᱴᱟᱢᱩᱴᱤ᱾ ᱴᱷᱤᱠ ᱟᱪᱷᱮ᱾ ᱟᱪᱪᱷᱟ᱾ ᱟᱨ ᱢᱤᱫᱴᱤᱡ ᱤᱭᱟᱹ, ᱯᱮᱱᱴ ᱯᱚᱠᱮᱴ ᱨᱮᱦᱚᱸ, ᱢᱤᱫᱴᱤᱡ ᱤᱭᱟᱹ, ᱯᱮᱱᱴ ᱯᱚᱠᱮᱴ ᱨᱮᱦᱚᱸ ᱦᱟᱨᱟ ᱡᱩᱣᱟᱹᱱ ᱜᱤᱫᱽᱨᱟᱹ ᱠᱚᱫᱚ ᱵᱟᱝ ᱫᱚᱦᱚ ᱜᱮ ᱵᱷᱟᱹᱜᱤᱭᱟ᱾ ᱠᱟᱨᱚᱱ ᱟᱹᱰᱤ ᱤᱭᱟᱹ ᱠᱚ, ᱵᱮᱯᱟᱨ ᱥᱮᱯᱟᱨ ᱛᱟᱦᱮᱱᱟ, ᱡᱚᱠᱷᱚᱱ ᱡᱩᱫᱤ ᱵᱟᱯᱞᱟ ᱛᱟᱯᱞᱟ ᱯᱚᱨᱮ ᱠᱚ, ᱚᱱᱟ ᱠᱚᱨᱮ ᱟᱨᱚ ᱟᱹᱰᱤ ᱨᱚᱠᱚᱢ ᱰᱤᱡᱤᱡᱽ ᱠᱚ ᱞᱟᱹᱭᱟᱠᱚ, ᱚᱱᱟ ᱫᱚ ᱦᱚᱨᱢᱳᱱ ᱨᱤᱞᱮᱴᱮᱰ ᱥᱮ ᱟᱨᱚ ᱚᱱᱟ ᱠᱚᱨᱮ ᱠᱟᱹᱴᱤᱡ ᱮ ᱤᱯᱷᱮᱠᱴ ᱜᱮᱭᱟᱭ ᱵᱷᱟᱜᱤ ᱜᱮ᱾ ᱟᱫᱚ ᱥᱟᱨᱵᱷᱮ ᱨᱮᱦᱚᱸ ᱧᱮᱞ ᱵᱟᱲᱟ ᱟᱠᱟᱱᱟ, ᱡᱮᱢᱚᱱ ᱟᱹᱰᱤ ᱜᱟᱱ IITian ᱦᱚᱭᱛᱳ ᱟᱹᱰᱤ ᱱᱟᱯᱟᱭ ᱱᱟᱯᱟᱭ ᱠᱚ ᱠᱟᱹᱢᱤ ᱵᱟᱲᱟᱭᱟᱠᱚ, ᱯᱷᱚᱨᱮᱱ ᱠᱚᱨᱮ ᱦᱮᱱᱟᱜ ᱟᱠᱟᱫ ᱠᱚᱣᱟ, ᱟᱫᱚ ᱛᱟᱦᱚᱞᱮ ᱥᱚᱢᱚᱥᱥᱟ ᱫᱚ ᱦᱩᱭᱩᱜ ᱠᱟᱱᱟ ᱜᱤᱫᱟᱹᱨ ᱯᱤᱫᱟᱹᱨ ᱵᱟᱠᱚ ᱦᱩᱭᱩᱜ ᱞᱟᱹᱜᱤᱫᱚᱜᱼᱟ᱾ ᱟᱹᱰᱤ ᱢᱟᱱᱮ ᱱᱟᱦᱟᱜ ᱡᱩᱜᱽ ᱨᱮᱱᱟᱜ ᱢᱤᱫᱴᱤᱡ ᱟᱹᱰᱤ ᱱᱟᱦᱟᱜ, ᱪᱮᱫ ᱠᱚ ᱞᱟᱹᱭᱟ ᱠᱚ, ᱨᱳᱜᱽ ᱟᱡᱟᱨ ᱵᱚᱱ ᱞᱟᱹᱭ ᱫᱟᱲᱮᱭᱟᱜᱼᱟ᱾ ᱱᱚᱣᱟ ᱫᱚ ᱡᱩᱫᱤᱭᱳ ᱠᱟᱹᱴᱤᱡ ᱞᱟᱡᱟᱯᱟᱲᱟ ᱞᱮᱠᱟᱱᱟᱜ ᱫᱚ ᱵᱟᱝ ᱵᱚᱱ ᱠᱚᱱᱥᱤᱰᱟᱨ ᱞᱮᱠᱷᱟᱡ ᱜᱮ ᱵᱷᱟᱜᱮᱭᱟ, ᱠᱤᱱᱛᱩ ᱱᱚᱣᱟ ᱜᱮ ᱥᱤᱱᱟᱨᱤᱭᱳ᱾ ᱟᱫᱚ ᱛᱟᱦᱚᱞᱮ ᱪᱤᱠᱟᱹᱜᱼᱟ? ᱠᱚᱱᱴᱤᱱᱤᱭᱩᱥᱞᱤ ᱟᱹᱰᱤ ᱜᱷᱟᱹᱲᱤᱡ ᱡᱩᱫᱤ ᱵᱚᱱ ᱵᱮᱵᱚᱦᱟᱨᱟ ᱜᱷᱚᱱᱴᱟᱨ ᱯᱚᱨ ᱜᱷᱚᱱᱴᱟ, ᱛᱚ ᱯᱚᱯᱩᱞᱮᱥᱚᱱ ᱨᱮᱴ ᱨᱮ ᱟᱹᱰᱤ ᱜᱟᱱ ᱤᱯᱷᱮᱠᱴ ᱦᱤᱡᱩᱜᱼᱟ᱾ ᱱᱤᱛᱚᱜ ᱡᱟᱦᱟᱸ ᱯᱚᱯᱩᱞᱮᱥᱚᱱ ᱨᱮᱴ ᱟᱵᱚ ᱟᱹᱰᱤ ᱞᱟᱦᱟ ᱨᱮ ᱦᱮᱱᱟᱜ ᱟᱠᱟᱫ ᱵᱚᱱᱟ ᱡᱚᱛᱚ ᱫᱤᱥᱚᱢ ᱠᱷᱚᱡ, ᱟᱨ ᱟᱹᱰᱤ ᱤᱭᱚᱝ ᱡᱮᱱᱟᱨᱮᱥᱚᱱ ᱦᱮᱱᱟᱜ ᱟᱠᱟᱫ ᱵᱚᱱᱟ ᱟᱵᱚ ᱫᱤᱥᱚᱢ ᱨᱮ ᱮᱴᱟᱜ ᱫᱤᱥᱚᱢ ᱠᱷᱚᱡ᱾ ᱛᱚ ᱱᱚᱜᱼᱚ ᱱᱟ ᱠᱚ ᱠᱟᱹᱴᱤᱡ ᱠᱷᱚᱡ ᱵᱚᱱ ᱵᱚᱧᱪᱤᱛᱚᱜᱼᱟ᱾ ᱦᱳᱭ᱾ ᱟᱪᱪᱷᱟ᱾ ᱟᱨ ᱡᱟᱦᱟᱸᱭ ᱠᱚ ᱡᱟᱦᱟᱱᱟᱜ ᱠᱩᱠᱞᱤ ᱠᱚ? ᱡᱟᱹᱱᱤᱡ ᱠᱷᱟᱱ ᱱᱤᱭᱟᱹ ᱜᱷᱟᱹᱲᱤᱡ ᱟᱫᱚ ᱦᱟᱸᱜ ᱠᱩᱠᱞᱤ ᱠᱚ ᱵᱟᱹᱱᱩᱜᱼᱟ᱾ ᱛᱚ ᱟᱹᱰᱤ ᱟᱭᱢᱟ ᱥᱟᱨᱦᱟᱣ ᱢᱟᱱᱚᱛᱟᱱ ᱰᱚᱠᱴᱚᱨ ᱞᱚᱠᱷᱤᱱᱫᱚᱨ ᱢᱩᱨᱢᱩ ᱜᱚᱢᱠᱮ, ᱛᱮᱦᱮᱧ ᱟᱹᱰᱤ ᱢᱤᱫ ᱡᱟᱹᱨᱩᱲᱟᱱ ᱥᱟᱛᱟᱢ ᱵᱟᱵᱚᱛ ᱚᱲᱮ ᱚᱲᱯᱟᱛᱮ ᱞᱟᱹᱭᱟᱫ ᱵᱚᱱᱟᱭ, ᱡᱟᱦᱟᱸ ᱫᱚ ᱦᱚᱭᱛᱳ ᱡᱷᱚᱛᱚ ᱦᱚᱲ ᱜᱮᱵᱚᱱ ᱧᱮᱞ ᱟᱠᱟᱫᱟ, ᱢᱮᱱᱠᱷᱟᱱ ᱚᱱᱟ ᱨᱮᱱᱟᱜ ᱚᱨᱥᱚᱝ, ᱚᱱᱟ ᱨᱮᱱᱟᱜ ᱮᱥᱮᱨ ᱟᱵᱚ ᱠᱚ ᱛᱟᱞᱟᱨᱮ ᱛᱤᱱᱟᱹᱜ ᱯᱟᱲᱟᱜ ᱠᱟᱱᱟ ᱥᱮ ᱯᱟᱲᱟᱣ ᱫᱟᱲᱮᱭᱟᱜᱼᱟ, ᱛᱤᱱᱟᱹᱜ ᱵᱚᱛᱚᱨᱟᱱ ᱡᱤᱱᱤᱥ ᱠᱟᱱᱟ ᱱᱚᱣᱟ ᱢᱳᱵᱟᱭᱤᱞ ᱯᱷᱳᱱ ᱥᱮ ᱡᱟᱦᱟᱸ ᱴᱟᱣᱟᱨ ᱠᱚ ᱦᱩᱭᱩᱜ ᱠᱟᱱᱟ, ᱛᱚ ᱚᱱᱟ ᱵᱟᱵᱚᱛ ᱛᱮ ᱞᱟᱹᱭᱟᱫ ᱵᱚᱱᱟᱭ, ᱚᱱᱟ ᱠᱷᱟᱹᱛᱤᱨ ᱟᱭᱢᱟ ᱥᱟᱨᱦᱟᱣ᱾ ᱟᱨ ᱛᱮᱦᱮᱧᱟᱜ ᱡᱟᱦᱟᱸ ᱜᱟᱞᱢᱟᱨᱟᱣ, ᱚᱱᱟ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱛᱟᱭᱚᱢ ᱫᱟᱨᱟᱢ ᱟᱨᱦᱚᱸ ᱱᱚᱝᱠᱟᱱᱟᱜ ᱱᱟᱣᱟ ᱱᱟᱣᱟ ᱥᱟᱛᱟᱢ ᱵᱟᱵᱚᱛ ᱜᱟᱞᱢᱟᱨᱟᱣ ᱦᱩᱭᱩᱜᱼᱟ, ᱟᱞᱳᱪᱚᱱᱟᱭ ᱦᱩᱭᱩᱜᱼᱟ᱾ ᱢᱟ ᱥᱟᱱᱟᱢ ᱠᱚ ᱡᱚᱦᱟᱨ᱾ ᱡᱚᱦᱟᱨ ᱜᱮ, ᱡᱚᱦᱟᱨ᱾